ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱫᱤᱱᱟᱹᱢ ᱦᱤᱞᱳᱜ ᱜᱮᱵᱚᱱ ᱧᱮᱞ ᱧᱟᱢ ᱮᱫᱟ ᱡᱮ ᱟᱹᱫᱤᱵᱟᱹᱥᱤ ᱠᱚ ᱵᱟᱧᱪᱟᱜ ᱨᱮᱱᱟᱜ ᱞᱟᱹᱲᱦᱟᱹᱭ ᱨᱮ ᱢᱤᱫ ᱞᱮᱛᱟᱲ ᱪᱷᱩᱴᱟᱹᱣ ᱢᱮᱱᱟᱜ ᱟᱠᱟᱫ ᱠᱚᱣᱟ᱾ ᱞᱟᱹᱲᱦᱟᱹᱭ ᱛᱚᱸᱜᱮ ᱜᱮᱭᱟ, ᱠᱷᱟᱹᱞᱤ ᱢᱤᱫᱴᱟᱝ ᱴᱷᱟᱶ ᱨᱮᱫᱚ ᱵᱟᱝ, ᱪᱟᱹᱲᱤᱭᱟᱹ ᱠᱩᱱ ᱨᱮ᱾ ᱢᱮᱱᱫᱚ ᱢᱤᱫᱴᱟᱝ ᱢᱟᱹᱱᱢᱤᱭᱟᱜ ᱵᱟᱧᱪᱟᱜ ᱞᱟᱹᱜᱤᱫ ᱛᱮ ᱡᱟᱦᱟᱸ ᱠᱚ ᱞᱟᱹᱠᱛᱤ ᱠᱟᱱ ᱛᱟᱭᱟ, ᱞᱟᱹᱠᱛᱤ ᱠᱟᱱ ᱛᱟᱭᱟ ᱥᱤᱠᱷᱱᱟᱹᱛᱚᱜ, ᱞᱟᱹᱠᱛᱤ ᱠᱟᱱ ᱛᱟᱭᱟ ᱩᱱᱤᱭᱟᱜ ᱡᱚᱢᱟᱜ ᱧᱩᱣᱟᱜ, ᱛᱟᱦᱮᱱ ᱴᱷᱟᱶ, ᱞᱟᱹᱠᱛᱤ ᱠᱟᱱ ᱛᱟᱭᱟ ᱩᱱᱤᱭᱟᱜ ᱦᱮᱞᱛᱷ ᱨᱮᱱᱟᱜ᱾ ᱢᱮᱱᱠᱷᱟᱱ ᱛᱤᱦᱤᱧ ᱦᱚᱸᱜᱼᱚᱭ ᱱᱚᱣᱟ ᱠᱚ ᱟᱭᱢᱟ ᱫᱩᱨᱤᱵᱽ ᱜᱮ ᱟᱹᱣᱨᱤ ᱠᱚ ᱧᱟᱢᱟ ᱟᱹᱫᱤᱵᱟᱹᱥᱤ ᱠᱚ ᱥᱮ ᱟᱹᱫᱤᱢ ᱜᱟᱛᱟᱠ ᱨᱮᱱ ᱢᱟᱹᱱᱢᱤ ᱠᱚ᱾ ᱟᱨ ᱚᱱᱟ ᱨᱮᱱᱟᱜ ᱞᱟᱹᱲᱦᱟᱹᱭ ᱢᱤᱫ ᱞᱮᱛᱟᱲ ᱛᱚᱸᱜᱮ ᱢᱮᱱᱟᱜ ᱟᱠᱟᱫᱟ ᱱᱚᱣᱟ ᱜᱚᱴᱟ ᱵᱷᱟᱨᱚᱛ ᱫᱤᱥᱚᱢ ᱨᱮᱜᱮ᱾ ᱢᱤᱫ ᱵᱟᱨ ᱵᱷᱟᱨᱚᱛ ᱫᱤᱥᱚᱢ ᱨᱮᱱᱟᱜ ᱠᱤᱪᱷᱤ ᱠᱤᱪᱷᱤ ᱱᱚᱝᱠᱟᱱ ᱡᱟᱭᱜᱟ ᱠᱚᱨᱮ ᱢᱮᱱᱟᱜ ᱟᱠᱟᱫ ᱜᱮᱭᱟ ᱱᱤᱛ ᱦᱚᱸ, ᱡᱟᱦᱟᱸ ᱠᱚᱨᱮ ᱢᱟᱹᱱᱢᱤ ᱠᱚ ᱫᱟᱜ ᱧᱩ ᱞᱟᱹᱜᱤᱫ ᱟᱭᱢᱟ ᱥᱟᱺᱜᱤᱧ ᱪᱟᱞᱟᱜ ᱞᱟᱜᱟᱣ ᱠᱚᱣᱟ ᱧᱩ ᱫᱟᱜ ᱟᱹᱜᱩ ᱞᱟᱹᱜᱤᱫ ᱛᱮ᱾ ᱛᱤᱦᱤᱧ ᱦᱚᱸ ᱱᱚᱝᱠᱟᱱᱟᱜ ᱢᱤᱫᱴᱟᱝ ᱡᱟᱭᱜᱟ ᱢᱮᱱᱟᱜ ᱟᱠᱟᱫ ᱜᱮᱭᱟ, ᱡᱟᱦᱟᱸ ᱨᱮ ᱟᱹᱛᱩ ᱚᱲᱟᱜ ᱥᱮᱱᱚᱜ ᱞᱟᱹᱜᱤᱫ ᱦᱚᱨ ᱰᱟᱦᱟᱨ ᱵᱟᱹᱱᱩᱜ ᱟᱠᱟᱫᱟ᱾ ᱛᱤᱦᱤᱧ ᱦᱚᱸ ᱱᱚᱝᱠᱟᱱᱟᱜ ᱟᱛᱳ ᱢᱮᱱᱟᱜ ᱟᱠᱟᱫ ᱜᱮᱭᱟ ᱡᱮ ᱚᱱᱟ ᱟᱛᱳ ᱥᱮᱱᱚᱜ ᱞᱟᱹᱜᱤᱫ ᱛᱮ, ᱮᱢᱵᱩᱞᱮᱱᱥ ᱥᱮᱱᱚᱜ ᱞᱟᱹᱜᱤᱫ ᱛᱮᱦᱚᱸ ᱰᱟᱦᱟᱨ ᱵᱟᱹᱱᱩᱜ ᱟᱠᱟᱫᱟ᱾ ᱱᱚᱝᱠᱟᱱᱟᱜ ᱟᱭᱢᱟ ᱜᱟᱱ ᱫᱟᱹᱭᱠᱟᱹ ᱢᱮᱱᱟᱜ ᱟᱠᱟᱫᱟ ᱱᱚᱣᱟ ᱵᱷᱟᱨᱚᱛ ᱫᱤᱥᱚᱢ ᱨᱮᱜᱮ ᱟᱹᱫᱤᱢ ᱠᱚᱴᱷᱮᱱ ᱥᱮ ᱟᱹᱫᱤᱵᱟᱹᱥᱤ ᱠᱚᱴᱷᱮᱱ, ᱡᱮ ᱟᱹᱫᱤᱵᱟᱹᱥᱤ ᱠᱚ ᱱᱤᱛ ᱦᱚᱸ ᱛᱤᱱᱟᱹᱜ ᱛᱟᱭᱚᱢ ᱨᱮᱠᱚ ᱫᱚᱦᱚ ᱟᱠᱟᱫ ᱠᱚᱣᱟ, ᱱᱚᱣᱟ ᱨᱮᱱᱟᱜ ᱟᱭᱢᱟ ᱜᱟᱱ ᱫᱟᱹᱭᱠᱟᱹ ᱢᱮᱱᱟᱜ ᱟᱠᱟᱫᱟ᱾ ᱢᱮᱱᱠᱷᱟᱱ ᱛᱤᱦᱤᱧ ᱵᱚᱱ ᱜᱟᱞᱢᱟᱨᱟᱣᱟ ᱴᱷᱤᱠ ᱱᱚᱜᱼᱚᱝᱠᱟᱱᱟᱜ ᱢᱤᱫᱴᱟᱝ ᱞᱟᱹᱲᱦᱟᱹᱭ, ᱢᱤᱫᱴᱟᱝ ᱢᱟᱹᱱᱢᱤᱭᱟᱜ ᱡᱤᱭᱚᱱ ᱠᱷᱟᱸᱰᱟᱣ ᱨᱮ ᱡᱟᱦᱟᱸ ᱠᱚ ᱞᱟᱹᱠᱛᱤ ᱠᱟᱱ ᱛᱟᱭᱟ, ᱚᱱᱟ ᱠᱚ ᱛᱤᱦᱤᱧ ᱦᱚᱸ ᱟᱹᱣᱨᱤ ᱧᱟᱢᱚᱜᱚᱜᱼᱟ᱾ ᱠᱷᱟᱹᱞᱤ ᱟᱹᱛᱩ ᱚᱲᱟᱜ ᱨᱮᱫᱚ ᱵᱟᱝᱟ, ᱵᱟᱡᱟᱨ ᱥᱟᱦᱟᱨ ᱨᱮᱦᱚᱸ ᱡᱩᱫᱤᱢ ᱛᱟᱦᱮᱱᱟ, ᱡᱟᱦᱟᱸ ᱠᱚ ᱡᱤᱱᱤᱥ ᱞᱟᱹᱠᱛᱤᱭᱟ, ᱚᱱᱟ ᱠᱚᱦᱚᱸ ᱛᱤᱦᱤᱧ ᱵᱟᱝ ᱠᱚ ᱧᱟᱢ ᱟᱠᱟᱫᱟ᱾ ᱟᱨ ᱚᱱᱟ ᱨᱮᱱᱟᱜ ᱞᱟᱹᱲᱦᱟᱹᱭ ᱜᱮ ᱧᱮᱞ ᱧᱟᱢ ᱟᱠᱟᱱᱟ ᱟᱥᱟᱱᱥᱳᱞ ᱨᱮ᱾ ᱱᱚᱝᱠᱟᱱᱟᱜ ᱢᱤᱫᱴᱟᱝ ᱪᱤᱛᱟᱹᱨ, ᱡᱟᱦᱟᱸ ᱨᱮᱫᱚ ᱟᱹᱫᱤᱵᱟᱹᱥᱤ ᱥᱴᱩᱰᱮᱱᱴ ᱮᱱᱰ ᱭᱩᱛᱷ ᱯᱷᱳᱨᱟᱢ ᱯᱟᱦᱴᱟ ᱥᱮᱫ ᱠᱷᱚᱱ ᱢᱤᱫ ᱫᱟᱢᱟᱱ ᱨᱟᱸᱜᱟᱣᱱᱟ ᱠᱟᱹᱢᱤ ᱦᱚᱨᱟ ᱠᱚ ᱩᱪᱷᱟᱹᱱ ᱟᱠᱟᱫ ᱛᱟᱦᱮᱸᱫ ᱥᱮ ᱥᱚᱫᱚᱨ ᱟᱠᱟᱫ ᱛᱟᱦᱮᱸᱫ ᱠᱚ᱾ ᱟᱨ ᱦᱚᱸᱜᱼᱚᱭ ᱱᱚᱣᱟ ᱨᱟᱸᱜᱟᱣᱱᱟ ᱠᱟᱹᱢᱤ ᱦᱚᱨᱟ ᱛᱟᱞᱟᱛᱮ ᱟᱭᱢᱟ ᱜᱚᱴᱟᱝ ᱫᱟᱹᱵᱤ ᱥᱟᱠᱟᱢ ᱥᱮ ᱟᱭᱢᱟ ᱜᱚᱴᱟᱝ ᱫᱟᱹᱵᱤ ᱠᱚ ᱥᱟᱢᱟᱝ ᱟᱠᱟᱫᱟ, ᱰᱤᱮᱢ ᱴᱷᱮᱱ ᱱᱚᱣᱟ ᱫᱟᱹᱵᱤ ᱥᱟᱠᱟᱢ ᱠᱚ ᱪᱟᱞ ᱟᱠᱟᱫᱟ᱾ ᱜᱟᱞᱢᱟᱨᱟᱣ ᱟᱵᱚᱱ ᱚᱱᱟ ᱵᱟᱵᱚᱛ ᱛᱮᱜᱮ, ᱡᱮ ᱛᱤᱦᱤᱧ ᱞᱮᱠᱟᱱ ᱫᱤᱱ ᱨᱮ ᱱᱩᱠᱩ ᱥᱴᱩᱰᱮᱱᱴᱥ ᱠᱚ ᱥᱮ ᱡᱩᱣᱟᱹᱱ ᱠᱚ ᱡᱟᱦᱟᱸ ᱞᱟᱹᱲᱦᱟᱹᱭ ᱨᱮᱠᱚ ᱟᱬᱜᱚ ᱟᱠᱟᱱᱟ, ᱚᱱᱟ ᱠᱚᱫᱚ ᱪᱮᱫ ᱪᱮᱫ ᱫᱟᱹᱵᱤ ᱠᱚ ᱠᱟᱱᱟ, ᱪᱮᱫ ᱪᱮᱫ ᱫᱟᱹᱵᱤ ᱠᱚ ᱠᱟᱱᱟ, ᱚᱱᱟ ᱵᱟᱵᱚᱛ ᱛᱮᱵᱚᱱ ᱜᱟᱞᱢᱟᱨᱟᱣᱟ᱾ ᱟᱨ ᱱᱤᱛ ᱚᱱᱟ ᱵᱟᱵᱚᱛ ᱛᱮᱜᱮ ᱧᱮᱞ ᱞᱮᱜᱮ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ᱾ ᱯᱚᱥᱪᱤᱢ ᱵᱚᱨᱫᱷᱚᱢᱟᱱ ᱨᱮᱭᱟᱜ ᱰᱤᱮᱢ ᱚᱯᱷᱤᱥ ᱨᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱰᱮᱯᱩᱴᱮᱥᱚᱱ ᱠᱚ ᱮᱢ ᱠᱮᱫᱟ᱾ ᱚᱱᱟ ᱰᱮᱯᱩᱴᱮᱥᱚᱱ ᱮᱢ ᱠᱟᱹᱢᱤ ᱦᱚᱨᱟ ᱨᱮᱫᱚ ᱟᱹᱰᱤᱜᱟᱱ ᱟᱹᱫᱤᱵᱟᱹᱥᱤ ᱥᱚᱝᱜᱚᱴᱷᱚᱱ ᱥᱮᱞᱮᱫ ᱠᱚ ᱛᱟᱦᱮᱸ ᱠᱟᱱᱟ᱾ ᱢᱮᱱᱠᱷᱟᱱ Adivasi Student and Youth Forum ᱦᱟᱜ ᱯᱮᱰ ᱨᱮ ᱥᱮ ᱥᱟᱠᱟᱢ ᱨᱮ ᱚᱞ ᱠᱟᱛᱮ ᱫᱟᱹᱵᱤ ᱠᱚᱫᱚ ᱠᱚ ᱥᱚᱫᱚᱨ ᱞᱮᱫᱼᱟ᱾ ᱚᱠᱟ ᱚᱠᱛᱚ ᱰᱮᱯᱩᱴᱮᱥᱚᱱ ᱦᱩᱭᱮᱱ, ᱤᱱ ᱚᱠᱛᱚ ᱨᱮᱫᱚ ᱰᱤᱮᱢ ᱵᱟᱝᱢᱟ ᱵᱟᱭ ᱛᱟᱦᱮᱸ ᱠᱟᱱᱟ᱾ ᱰᱤᱮᱢ ᱵᱟᱝ ᱮ ᱛᱟᱦᱮᱸ ᱠᱟᱱᱛᱮ ᱚᱱᱟ ᱦᱚᱱᱚᱛ ᱨᱮᱱ ᱮᱰᱤᱮᱢ ᱰᱮᱯᱩᱴᱮᱥᱚᱱ ᱠᱚ ᱮᱢᱟᱫᱮᱭᱟ᱾ ᱯᱚᱥᱪᱤᱢ ᱵᱚᱨᱫᱷᱚᱢᱟᱱ ᱨᱮᱱ ᱥᱟᱱᱛᱟᱲ ᱦᱚᱲ ᱠᱚᱣᱟᱜ ᱫᱚ ᱟᱹᱰᱤ ᱞᱮᱠᱟᱱᱟᱜ ᱫᱟᱹᱵᱤ ᱠᱚ ᱛᱟᱦᱮᱸ ᱠᱟᱱᱟ, ᱡᱟᱦᱟᱸ ᱫᱚ ᱵᱟᱰᱟᱭᱚᱜ ᱠᱟᱱᱟ ᱥᱟᱱᱛᱟᱲ ᱥᱮ ᱟᱹᱫᱤᱵᱟᱹᱥᱤ ᱜᱤᱫᱽᱨᱟᱹ ᱠᱚᱫᱚ ᱟᱹᱰᱤ ᱠᱚᱥᱴᱚ ᱛᱮᱠᱚ ᱚᱞᱚᱜ ᱯᱟᱲᱦᱟᱜ ᱠᱟᱱᱟ᱾ ᱩᱱᱠᱩ ᱛᱟᱦᱮᱱ ᱞᱟᱹᱜᱤᱫ ᱛᱮ ᱢᱤᱫᱴᱟᱝ ᱦᱳᱥᱴᱮᱞ ᱡᱟᱹᱨᱩᱲ ᱢᱮᱱᱟᱜ ᱟᱠᱟᱫᱟ᱾ ᱚᱱᱟ ᱦᱳᱥᱴᱮᱞ ᱡᱟᱛᱮ ᱟᱹᱰᱤ ᱞᱚᱜᱚᱱ ᱜᱮ ᱦᱩᱭᱩᱜ ᱢᱟ᱾ ᱚᱱᱟ ᱦᱚᱱᱚᱛ ᱨᱮᱜᱮ ᱠᱟᱡᱤ ᱱᱚᱡᱨᱩᱞ ᱵᱤᱥᱥᱚᱵᱤᱫᱽᱫᱟᱞᱚᱭ ᱢᱮᱱᱟᱜ ᱟᱠᱟᱫᱟ᱾ ᱚᱱᱟᱨᱮ ᱟᱹᱰᱤ ᱞᱚᱜᱚᱱ ᱥᱟᱹᱦᱤᱡ ᱛᱮ ᱚᱞᱪᱤᱠᱤ ᱛᱮ ᱚᱞᱚᱜ ᱯᱟᱲᱦᱟᱣ ᱪᱟᱹᱞᱩᱭ ᱦᱩᱭᱩᱜᱼᱟ᱾ ᱚᱠᱟ ᱠᱚ ᱴᱷᱟᱶ ᱨᱮ ᱡᱟᱹᱥᱛᱤ ᱠᱟᱭᱛᱮ ᱟᱹᱫᱤᱵᱟᱹᱥᱤ ᱜᱤᱫᱽᱨᱟᱹ ᱠᱚ ᱢᱮᱱᱟᱜ ᱟᱠᱟᱫ ᱠᱚᱣᱟ, ᱚᱱᱟ ᱠᱚ ᱴᱷᱟᱶ ᱨᱮᱫᱚ ᱚᱞᱪᱤᱠᱤ ᱛᱮ ᱚᱞᱚᱜ ᱯᱟᱲᱦᱟᱣ ᱨᱮᱭᱟᱜ ᱵᱮᱵᱚᱥᱛᱟᱭ ᱦᱩᱭᱩᱜᱼᱟ᱾ ᱥᱤᱠᱷᱱᱟᱹᱛ ᱠᱟᱹᱢᱤ ᱦᱚᱨᱟ ᱪᱟᱞᱟᱣ ᱞᱟᱹᱜᱤᱫ ᱛᱮ ᱢᱟᱫᱽᱨᱟᱥᱟ ᱵᱳᱨᱰ ᱞᱮᱠᱟ ᱵᱷᱮᱜᱟᱨ ᱛᱮ ᱥᱟᱱᱛᱟᱞᱤ ᱵᱳᱨᱰ ᱦᱚᱸ ᱛᱮᱭᱟᱨ ᱨᱮᱭᱟᱜ ᱥᱚᱨᱠᱟᱨᱮ ᱠᱩᱨᱩᱢᱩᱴᱩᱭ ᱢᱟ᱾ ᱚᱠᱟ ᱠᱚ ᱴᱷᱟᱶ ᱨᱮ ᱥᱚᱨᱠᱟᱨ ᱯᱟᱦᱴᱟ ᱠᱷᱚᱱᱟᱜ ᱦᱚᱲᱟᱜ ᱥᱩᱡᱳᱜᱽ ᱥᱩᱵᱤᱫᱷᱟ ᱠᱚ ᱛᱟᱦᱮᱱ ᱠᱟᱱᱟ, ᱚᱱᱟ ᱠᱚ ᱴᱷᱟᱶ ᱨᱮ ᱡᱟᱛᱮ ᱮᱥᱴᱤ ᱥᱮ ᱦᱚᱲ ᱠᱚ ᱱᱤᱭᱳᱜᱚᱜ ᱢᱟ᱾ ᱛᱮᱦᱮᱧ ᱯᱚᱥᱪᱤᱢ ᱵᱚᱨᱫᱷᱚᱢᱟᱱ ᱛᱚᱨᱚᱯ ᱠᱷᱚᱱ ᱰᱮᱯᱩᱴᱮᱥᱚᱱ ᱮᱢ ᱦᱮᱡ ᱞᱮᱱᱟ ᱰᱤᱮᱢ ᱚᱯᱷᱤᱥ ᱨᱮ᱾ ᱛᱚ ᱰᱤᱮᱢ ᱫᱚ ᱛᱮᱦᱮᱧ ᱫᱚ ᱵᱟᱭ ᱛᱟᱦᱮᱸ ᱠᱟᱱᱟ, ᱮᱰᱤᱮᱢ ᱟᱞᱮ ᱡᱚᱛᱚ ᱟᱞᱮ 16 ᱫᱚᱯᱷᱟ ᱫᱟᱹᱵᱤ ᱞᱮ ᱞᱟᱹᱭ ᱟᱫᱮᱭᱟ᱾ ᱚᱱᱟ ᱢᱚᱫᱽᱫᱷᱮ ᱫᱟᱹᱵᱤ ᱢᱚᱫᱽᱫᱷᱮ ᱨᱮ ᱢᱮᱱ ᱡᱟᱦᱟᱸ ᱵᱟᱨᱭᱟ ᱠᱟᱛᱷᱟ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱠᱟᱡᱤ ᱱᱚᱡᱨᱩᱞ ᱵᱤᱥᱥᱚᱵᱤᱫᱽᱫᱟᱞᱚᱭ ᱟᱵᱚᱣᱟᱜ ᱥᱟᱶᱛᱟᱞ ᱵᱤᱵᱷᱟᱜᱽ ᱪᱟᱹᱞᱩ ᱡᱟᱛᱮ, ᱟᱨ ᱫᱤᱛᱤᱭᱚ ᱫᱚ ᱦᱩᱭᱩᱜ ᱠᱟᱱᱟ ᱡᱮ ᱟᱵᱚᱣᱟᱜ ᱡᱟᱦᱟᱸ ᱥᱟᱶᱛᱟᱞᱤ ᱮᱞᱟᱠᱟ ᱨᱮ ᱡᱟᱦᱟᱸ ᱟᱹᱫᱤᱵᱟᱹᱥᱤ ᱥᱠᱩᱞ ᱠᱚ ᱢᱮᱱᱟᱜ ᱟᱠᱟᱫᱟ, ᱥᱠᱩᱞ ᱮᱢᱱᱤ ᱱᱚᱨᱢᱟᱞ ᱥᱠᱩᱞ ᱠᱚ ᱢᱮᱱᱟᱜ ᱟᱠᱟᱫᱟ, ᱚᱱᱟ ᱥᱠᱩᱞ ᱨᱮ ᱯᱨᱟᱛᱷᱚᱢᱤᱠ ᱥᱛᱚᱨ ᱠᱷᱚᱱ ᱜᱮ ᱡᱟᱛᱮ ᱥᱟᱶᱛᱟᱞᱤ ᱵᱤᱵᱷᱟᱜᱽ ᱨᱮᱱᱟᱜ ᱯᱚᱴᱷᱚᱱ ᱯᱟᱴᱷᱚᱱ ᱥᱩᱨᱩᱜ ᱢᱟ᱾ ᱮᱵᱚᱝ ᱚᱸᱰᱮ ᱜᱮ ᱥᱟᱶᱛᱟᱞᱤ ᱵᱤᱵᱷᱟᱜᱽ, ᱡᱟᱦᱟᱸᱭ ᱥᱟᱶᱛᱟᱞᱤ ᱵᱤᱵᱷᱟᱜᱽ ᱪᱟᱹᱞᱩ ᱠᱷᱮᱛᱨᱮ ᱡᱟᱦᱟᱸ ᱛᱚᱠᱷᱚᱱ ᱤᱧ ᱫᱚ ᱵᱟᱹᱧ ᱞᱟᱹᱭ ᱫᱟᱲᱮᱭᱟᱜᱼᱟ᱾ ᱦᱮᱸ ᱢᱟ᱾ ᱟᱹᱫᱤᱵᱟᱹᱥᱤ ᱮᱞᱟᱠᱟ ᱨᱮ ᱛᱤᱱᱟᱹᱜ ᱜᱟᱱ ᱥᱠᱩᱞ ᱢᱮᱱᱟᱜ ᱟᱠᱟᱫᱟ, ᱥᱟᱱᱟᱢ ᱥᱠᱩᱞ ᱠᱚᱨᱮ ᱜᱮ ᱯᱨᱟᱛᱷᱚᱢᱤᱠ ᱥᱛᱚᱨ ᱠᱷᱚᱱ ᱥᱟᱶᱛᱟᱞᱤ ᱵᱷᱟᱥᱟ ᱨᱮᱱᱟᱜ ᱟᱵᱚᱣᱟᱜ ᱡᱟᱦᱟᱸ ᱦᱮᱱᱟᱜ ᱟᱠᱟᱫ, ᱚᱱᱟ ᱯᱟᱴᱷᱚᱱ ᱥᱩᱨᱩ ᱦᱩᱭᱩᱜ᱾ ᱟᱨ ᱥᱚᱸᱜᱮ ᱛᱮ ᱡᱟᱦᱟᱸᱭ ᱠᱚ ᱥᱟᱶᱛᱟᱞᱤ ᱢᱟᱱᱮ ᱚᱞᱪᱤᱠᱤ ᱡᱟᱱᱟᱣ ᱥᱤᱠᱠᱷᱚᱠ ᱢᱮᱱᱟᱜ ᱠᱟᱜ ᱠᱚ, ᱩᱱᱠᱩ ᱡᱟᱛᱮ ᱚᱱᱟ ᱥᱠᱩᱞ ᱠᱚ ᱱᱤᱭᱳᱜᱽ ᱠᱚ᱾ ᱟᱨ ᱥᱚᱸᱜᱮ ᱛᱮ ᱟᱭᱢᱟ 16 ᱫᱚᱯᱷᱟ ᱫᱟᱹᱵᱤ ᱛᱚ ᱟᱭᱢᱟ ᱢᱮᱱᱟᱜ ᱠᱟᱫᱟ᱾ ᱟᱨ ᱥᱚᱸᱜᱮ ᱛᱮ ᱟᱨ ᱢᱤᱫᱴᱮᱱ ᱦᱚᱸ ᱢᱮᱱᱟᱜ ᱠᱟᱫᱟ, ᱡᱟᱦᱟᱸ ᱦᱩᱭᱩᱜ ᱠᱟᱱᱟ ᱠᱟᱠᱥᱟ ᱵᱞᱚᱠ ᱚᱱᱛᱚᱨᱜᱚᱛᱚ, ᱜᱳᱯᱟᱞᱯᱩᱨ ᱚᱧᱪᱚᱞ ᱨᱮ ᱚᱱᱛᱚᱨᱜᱚᱛᱚ ᱜᱳᱯᱟᱞᱯᱩᱨ ᱢᱤᱛᱟᱞᱤ ᱢᱟᱴᱷ ᱠᱷᱚᱱ ᱵᱷᱟᱞᱩᱠᱚᱱᱫᱟ ᱯᱚᱨᱡᱚᱱᱛᱚ ᱡᱟᱦᱟᱸ ᱨᱟᱥᱛᱟ ᱢᱤᱫᱴᱮᱱ ᱠᱷᱟᱨᱟᱯ ᱜᱮᱭᱟ, ᱚᱱᱟ ᱨᱟᱥᱛᱟ ᱱᱤᱨᱢᱟᱱ ᱡᱚᱱᱱᱮ ᱦᱚᱸ ᱞᱟᱹᱭ ᱦᱩᱭᱱᱟ᱾ ᱟᱹᱰᱤ ᱟᱭᱢᱟ ᱫᱤᱱ ᱠᱷᱚᱱ ᱵᱷᱩᱣᱟᱹ ᱟᱹᱫᱤᱵᱟᱹᱥᱤ ᱠᱚ ᱛᱮᱭᱟᱨᱚᱜ ᱠᱟᱱᱟ, ᱡᱟᱦᱟᱸ ᱫᱚ ᱰᱩᱯᱞᱤᱠᱮᱴ ᱥᱟᱨᱴᱤᱯᱷᱤᱠᱮᱴ ᱟᱛᱮ ᱠᱚ ᱪᱟᱹᱠᱨᱤ ᱠᱟᱱᱟ᱾ ᱚᱱᱟ ᱡᱟᱛᱮ ᱟᱹᱰᱤ ᱩᱥᱟᱹᱨᱟ ᱠᱚ ᱵᱚᱱᱫ ᱦᱚᱪᱚᱭ ᱢᱟ ᱟᱨ ᱡᱟᱦᱟᱸᱭ ᱠᱚ ᱥᱟᱨᱴᱤᱯᱷᱤᱠᱮᱴ ᱛᱮᱭᱟᱨ ᱠᱟᱛᱮ ᱠᱚ ᱪᱟᱹᱠᱨᱤ ᱠᱟᱱᱟ, ᱩᱱᱠᱩ ᱮᱨᱮᱥᱴ ᱠᱟᱛᱮ ᱴᱷᱤᱠ ᱥᱟᱹᱦᱤᱡ ᱥᱟᱥᱮᱛ ᱠᱚ ᱮᱢᱟ ᱠᱚᱢᱟ᱾ ᱟᱹᱫᱤᱵᱟᱹᱥᱤ ᱴᱚᱴᱷᱟ ᱨᱮ ᱡᱩᱫᱤ ᱠᱳᱢᱯᱟᱱᱤ ᱥᱮ ᱡᱟᱦᱟᱱ ᱠᱟᱹᱢᱤ ᱦᱩᱭ ᱞᱮᱱ ᱠᱷᱟᱱ, ᱛᱟᱦᱞᱮ ᱚᱱᱟ ᱴᱚᱴᱷᱟ ᱨᱮᱱ ᱦᱚᱲ ᱜᱮ ᱡᱟᱛᱮ ᱯᱩᱭᱞᱩ ᱫᱟᱣ ᱠᱚ ᱧᱟᱢ ᱢᱟ᱾ ᱚᱠᱟ ᱠᱚ ᱟᱹᱫᱤᱵᱟᱹᱥᱤ ᱟᱛᱳ ᱨᱮ ᱱᱤᱛ ᱦᱚᱸ ᱵᱤᱡᱽᱞᱤ ᱵᱟᱹᱛᱤ ᱵᱟᱝ ᱪᱟᱞᱟᱣ ᱟᱠᱟᱱᱟ ᱟᱨ ᱰᱟᱦᱟᱨ ᱠᱚ ᱨᱮᱭᱟᱜ ᱮᱴᱠᱮᱴᱚᱬᱮ ᱢᱮᱱᱟᱜ ᱟᱠᱟᱫᱟ, ᱚᱱᱟ ᱠᱚ ᱡᱟᱛᱮ ᱥᱚᱨᱠᱟᱨ ᱨᱮᱱ ᱦᱚᱲ ᱧᱮᱞ ᱠᱟᱛᱮ ᱟᱹᱰᱤ ᱩᱥᱟᱹᱨᱟ ᱚᱱᱟ ᱨᱮᱭᱟᱜ ᱵᱮᱵᱚᱥᱛᱷᱟ ᱠᱚ ᱦᱟᱛᱟᱣ ᱢᱟ᱾ ᱚᱠᱟ ᱠᱚ ᱴᱷᱟᱶ ᱨᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱵᱚᱸᱜᱟ ᱵᱩᱨᱩᱭᱮᱫ ᱠᱟᱱᱟ ᱥᱮ ᱡᱟᱝ ᱵᱟᱦᱟ ᱵᱚᱦᱮᱞ, ᱱᱚᱝᱠᱟᱱ ᱜᱷᱟᱴ ᱠᱚ ᱛᱮᱭᱟᱨ ᱞᱟᱹᱜᱤᱫ ᱛᱮ ᱥᱚᱨᱠᱟᱨ ᱯᱟᱦᱴᱟ ᱠᱷᱚᱱ ᱟᱹᱰᱤ ᱩᱥᱟᱹᱨᱟ ᱠᱚ ᱠᱩᱨᱩᱢᱩᱴᱩᱭ ᱢᱟ᱾ ᱟᱹᱫᱤᱵᱟᱹᱥᱤ ᱥᱮ ᱥᱟᱱᱛᱟᱲ ᱦᱚᱲ ᱠᱚ ᱞᱟᱹᱜᱤᱫ ᱛᱮ ᱯᱚᱥᱪᱤᱢ ᱵᱚᱨᱫᱷᱚᱢᱟᱱ ᱦᱚᱱᱚᱛ ᱨᱮ ᱮᱱᱮᱡ ᱥᱮᱨᱮᱧ, ᱞᱟᱭᱼᱞᱟᱠᱪᱟᱨ ᱞᱟᱹᱜᱤᱫ ᱛᱮ ᱢᱤᱫᱴᱟᱝ ᱥᱟᱝᱥᱠᱨᱤᱛ ᱪᱚᱨᱪᱟ ᱠᱮᱱᱫᱨᱚ ᱠᱚ ᱛᱮᱭᱟᱨ ᱢᱟ᱾ ᱱᱚᱝᱠᱟ ᱜᱮ ᱟᱹᱰᱤᱜᱟᱱ ᱫᱟᱹᱵᱤ ᱫᱟᱵᱟ ᱱᱤᱭᱟᱹᱛᱮ ᱯᱚᱥᱪᱤᱢ ᱵᱚᱨᱫᱷᱚᱢᱟᱱ ᱨᱮᱱ ᱥᱟᱱᱛᱟᱲ ᱥᱮ ᱟᱹᱫᱤᱵᱟᱹᱥᱤ ᱦᱚᱲ ᱠᱚᱫᱚ ᱰᱤᱮᱢ ᱴᱷᱮᱱ ᱰᱮᱯᱩᱴᱮᱥᱚᱱ ᱠᱚ ᱮᱢ ᱠᱮᱜᱼᱟ᱾ ᱚᱱᱟ ᱰᱮᱯᱩᱴᱮᱥᱚᱱ ᱠᱟᱹᱢᱤ ᱦᱚᱨᱟ ᱨᱮᱠᱚ ᱧᱮᱞ ᱞᱮᱱᱟ ᱥᱟᱭ ᱜᱮ ᱥᱟᱭ ᱦᱚᱲ, ᱡᱟᱦᱟᱸ ᱫᱚ ᱠᱩᱲᱤ, ᱠᱚᱲᱟ, ᱦᱟᱲᱟᱢ, ᱵᱩᱰᱷᱤ, ᱡᱚᱛᱚ ᱞᱮᱠᱟᱱ ᱦᱚᱲ ᱚᱱᱟ ᱢᱤᱪᱷᱤᱞ ᱨᱮᱠᱚ ᱥᱮᱞᱮᱫ ᱞᱮᱱᱟ, ᱡᱟᱦᱟᱸ ᱫᱚ ᱥᱟᱱᱛᱟᱲ ᱦᱚᱲᱟᱜ ᱥᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱡᱟᱦᱟᱸ ᱠᱟᱱᱟ, ᱚᱱᱟ ᱵᱟᱝ ᱠᱚ ᱧᱟᱢᱮᱫ ᱠᱟᱱᱛᱮ ᱡᱷᱚᱛᱚ ᱦᱚᱲ ᱜᱮ ᱨᱟᱹᱜᱤ ᱛᱮ ᱚᱲᱟᱜ ᱠᱷᱚᱱ ᱰᱤᱮᱢ ᱚᱯᱷᱤᱥ ᱦᱟᱹᱵᱤᱡ ᱠᱚ ᱥᱮᱴᱮᱨ ᱞᱮᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ, ᱱᱚᱣᱟ ᱨᱮ ᱟᱭᱢᱟ ᱠᱤᱪᱷᱩ ᱫᱟᱹᱵᱤ ᱠᱚ ᱥᱟᱢᱟᱝ ᱟᱠᱟᱱᱟ ᱥᱮ ᱥᱟᱢᱟᱝ ᱨᱮ ᱦᱮᱡ ᱟᱠᱟᱱᱟ᱾ ᱚᱱᱟ ᱠᱚ ᱫᱟᱹᱵᱤ ᱛᱤᱥ ᱠᱚᱛᱮ ᱯᱩᱨᱟᱹᱜᱚᱜᱼᱟ, ᱚᱱᱟ ᱦᱚᱸ ᱧᱮᱞ ᱨᱮᱱᱟᱜ ᱢᱮᱱᱟᱜ ᱟᱠᱟᱫᱟ᱾ ᱢᱮᱱᱠᱷᱟᱱ ᱱᱤᱛ ᱡᱟᱦᱟᱸ ᱫᱟᱹᱵᱤ ᱠᱚᱠᱚ ᱨᱟᱠᱟᱵ ᱟᱠᱟᱫᱟ ᱡᱩᱣᱟᱹᱱ ᱠᱚ, ᱢᱮᱱᱫᱚ ᱟᱹᱫᱤᱵᱟᱹᱥᱤ ᱥᱴᱩᱰᱮᱱᱴ ᱮᱱᱰ ᱭᱩᱛᱷ, ᱱᱩᱠᱩ ᱡᱟᱦᱟᱸ ᱠᱚ ᱨᱟᱠᱟᱵ ᱟᱠᱟᱫᱟ ᱱᱚᱣᱟ ᱫᱟᱹᱵᱤ, ᱱᱚᱣᱟ ᱫᱟᱹᱵᱤ ᱵᱟᱵᱚᱫ ᱛᱮᱜᱮ ᱟᱭᱢᱟ ᱠᱤᱪᱷᱩ ᱠᱟᱛᱷᱟ ᱜᱟᱯᱟᱞᱢᱟᱨᱟᱣ ᱨᱮᱱᱟᱜ ᱢᱮᱱᱟᱜ ᱟᱠᱟᱫᱟ᱾ ᱟᱨ ᱚᱱᱟ ᱞᱟᱹᱜᱤᱫ ᱛᱮ ᱱᱤᱛ ᱟᱹᱫᱤᱵᱟᱹᱥᱤ ᱥᱴᱩᱰᱮᱱᱴ ᱮᱱᱰ ᱭᱩᱛᱷ ᱯᱷᱳᱨᱟᱢ ᱨᱮᱱ ᱮᱠᱡᱤᱠᱤᱭᱩᱴᱤᱵᱷ ᱢᱮᱢᱵᱟᱨ ᱞᱮᱠᱟᱛᱮ ᱱᱚᱰᱮ ᱡᱚᱯᱲᱟᱣ ᱠᱟᱛᱮ ᱢᱮᱱᱟᱭ ᱠᱟᱫᱮᱭᱟ ᱨᱟᱢᱞᱟᱞ ᱴᱩᱰᱩ ᱟᱨ ᱥᱟᱶᱨᱮ ᱢᱮᱱᱟᱭ ᱠᱟᱫᱮᱭᱟ ᱯᱨᱮᱥᱤᱰᱮᱱᱴ ᱦᱤᱨᱟᱞᱟᱞ ᱥᱚᱨᱮᱱ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱮᱱᱠᱷᱟᱱ ᱟᱵᱚ ᱛᱤᱦᱤᱧ ᱵᱚᱱ ᱜᱟᱞᱢᱟᱨᱟᱣᱟ, ᱛᱤᱦᱤᱧᱟᱜ ᱡᱟᱦᱟᱸ ᱜᱟᱞᱢᱟᱨᱟᱣ ᱨᱮᱱᱟᱜ ᱥᱟᱛᱟᱢ ᱠᱟᱱ ᱛᱟᱵᱚᱱᱟ, ᱦᱚᱸᱜᱼᱚᱭ ᱡᱮ ᱢᱤᱫᱴᱟᱝ ᱞᱟᱹᱲᱦᱟᱹᱭ ᱛᱚᱸᱜᱮ ᱢᱮᱱᱟᱜ ᱟᱠᱟᱫᱟ, ᱪᱟᱦᱮ ᱚᱱᱟ ᱫᱚ ᱢᱤᱫᱴᱟᱝ ᱜᱟᱶᱛᱟ ᱟᱛᱮᱫ ᱫᱚ ᱵᱟᱝ ᱥᱮ ᱵᱟᱝ ᱦᱩᱭᱮᱱ, ᱵᱷᱮᱜᱟᱨ ᱵᱷᱮᱜᱟᱨ ᱜᱟᱶᱛᱟ ᱠᱚᱜᱮ ᱢᱤᱫᱴᱟᱝ ᱞᱟᱹᱲᱦᱟᱹᱭ ᱠᱚ ᱛᱚᱸᱜᱮ ᱟᱠᱟᱫᱟ᱾ ᱢᱩᱪᱟᱹᱫ ᱨᱮ ᱡᱚᱥ ᱡᱚᱛᱚ ᱦᱚᱲᱟᱜ ᱜᱮ ᱟᱹᱫᱤᱵᱟᱹᱥᱤᱭᱟᱜ ᱦᱚᱠ ᱞᱟᱹᱜᱤᱫ ᱜᱮ ᱠᱟᱱᱟ, ᱟᱹᱫᱤᱵᱟᱹᱥᱤᱭᱟᱜ ᱦᱤᱛ ᱨᱮᱜᱮ ᱠᱟᱱᱟ᱾ ᱟᱨ ᱛᱤᱦᱤᱧ ᱟᱥᱟᱱᱥᱳᱞ ᱨᱮᱦᱚᱸ ᱱᱚᱝᱠᱟᱱᱟᱜ ᱢᱤᱫᱴᱟᱝ ᱟᱸᱫᱳᱲ ᱮᱛᱚᱦᱚᱵ ᱟᱠᱟᱱᱟ᱾ ᱢᱮᱱᱠᱷᱟᱱ ᱚᱱᱟ ᱵᱟᱵᱚᱫ ᱛᱮᱜᱮ ᱠᱩᱠᱞᱤᱧ ᱫᱚᱦᱚᱭᱟ ᱦᱤᱨᱟᱞᱟᱞ ᱜᱚᱢᱠᱮ ᱴᱷᱮᱱ᱾ ᱜᱚᱢᱠᱮ, ᱦᱚᱸᱜᱼᱚᱭ ᱡᱮ ᱢᱤᱫᱴᱟᱝ ᱟᱸᱫᱳᱲ ᱱᱤᱛ ᱟᱥᱟᱱᱥᱳᱞ ᱨᱮ ᱮᱛᱚᱦᱚᱵ ᱟᱠᱟᱱᱟ, ᱛᱟᱭᱚᱢ ᱧᱚᱜ ᱮᱛᱚᱦᱚᱵ ᱟᱠᱟᱱ ᱞᱮᱠᱟ ᱵᱟᱝ ᱢᱚᱱᱮ ᱦᱩᱭᱩᱜ ᱠᱟᱱᱟ? ᱡᱚᱦᱟᱨ ᱜᱮ᱾ ᱱᱚᱣᱟ ᱞᱟᱹᱲᱦᱟᱹᱭ ᱫᱚ ᱟᱹᱰᱤ ᱯᱟᱹᱦᱤᱞ ᱠᱷᱚᱱ ᱜᱮ ᱟᱨᱟᱢᱵᱷᱚ ᱟᱠᱟᱱᱟ᱾ ᱟᱞᱮ 2011 ᱨᱮ ᱱᱚᱣᱟ ᱟᱹᱫᱤᱵᱟᱹᱥᱤ ᱥᱴᱩᱰᱮᱱᱴ ᱭᱩᱛᱷ ᱯᱷᱳᱨᱟᱢ ᱞᱮ ᱵᱮᱱᱟᱣ ᱟᱠᱟᱫᱼᱟ᱾ ᱚᱱᱟ ᱯᱚᱨᱮ ᱠᱷᱚᱱ ᱜᱮ ᱠᱤᱱᱛᱩ ᱱᱚᱣᱟ ᱵᱤᱥᱮᱥ ᱠᱟᱛᱮ ᱦᱟᱸᱜ ᱤᱭᱟᱹ ᱨᱮ ᱢᱮᱱᱟᱜᱼᱟ, ᱥᱟᱱᱛᱟᱞᱤ ᱰᱤᱯᱟᱨᱴᱢᱮᱱᱴ ᱤᱭᱩᱱᱤᱵᱷᱟᱨᱥᱤᱴᱤ ᱨᱮ ᱦᱩᱭᱩᱜ ᱢᱟ᱾ ᱟᱨ 2012 ᱨᱮ ᱮᱦᱚᱵ ᱟᱠᱟᱱᱟ ᱚᱱᱟ ᱤᱭᱩᱱᱤᱵᱷᱟᱨᱥᱤᱴᱤ᱾ ᱚᱱᱟ ᱯᱚᱨᱮ ᱜᱮ ᱠᱤᱱᱛᱩ ᱟᱞᱮ ᱫᱚ ᱨᱤᱴᱤᱱ ᱫᱚ ᱚᱸᱰᱮ ᱫᱚᱞᱮ ᱞᱟᱹᱲᱦᱟᱹᱭ ᱫᱚᱞᱮ ᱟᱨᱟᱢᱵᱷᱚ ᱟᱠᱟᱫ ᱛᱟᱦᱮᱸ ᱠᱟᱱᱟ, ᱨᱤᱴᱤᱱ ᱞᱮ ᱮᱢᱟᱫ ᱛᱟᱦᱮᱱᱟ᱾ ᱢᱩᱠᱷᱭᱚᱢᱚᱱᱛᱨᱤ ᱴᱷᱮᱱ ᱦᱚᱸᱞᱮ ᱠᱩᱞ ᱞᱮᱫᱟ, ᱵᱷᱤᱥᱤ ᱦᱚᱸᱞᱮ ᱮᱢᱟᱫᱮ ᱛᱟᱦᱮᱸ ᱠᱟᱱᱟ᱾ ᱟᱨ ᱥᱤᱠᱠᱷᱟ ᱢᱚᱱᱛᱨᱤ ᱴᱷᱮᱱ ᱞᱮ ᱮᱢ ᱞᱮᱜᱼᱟ᱾ ᱟᱫᱚ ᱱᱚᱣᱟ ᱞᱟᱹᱲᱦᱟᱹᱭ ᱫᱚ ᱠᱤᱱᱛᱩ ᱞᱟᱦᱟ ᱧᱚᱜ ᱜᱮ ᱟᱨᱟᱢᱵᱷᱚ ᱟᱠᱟᱱᱟ, ᱱᱚᱣᱟ ᱞᱮᱴ ᱫᱚ ᱵᱟᱝ ᱠᱟᱱᱟ᱾ ᱟᱨ 2017 ᱨᱮᱦᱚᱸ ᱟᱹᱰᱤ ᱢᱟᱨᱟᱝ ᱢᱤᱫ ᱫᱷᱟᱣ ᱱᱚᱝᱠᱟ ᱜᱮ ᱰᱮᱯᱩᱴᱮᱥᱚᱱ ᱞᱮ ᱮᱢ ᱞᱮᱜᱼᱟ᱾ ᱩᱱ ᱫᱚ ᱰᱤᱮᱢ ᱫᱚ ᱱᱚᱰᱮ ᱫᱚ ᱵᱟᱝ ᱛᱟᱦᱮᱸ ᱞᱮᱱᱟ, ᱮᱥᱰᱤᱳ ᱛᱟᱦᱮᱸ ᱞᱮᱱᱟ, ᱮᱥᱰᱤᱮᱢ ᱴᱷᱮᱱ ᱞᱮ ᱮᱢ ᱞᱮᱜᱼᱟ᱾ ᱮᱠᱟᱞ᱾ ᱟᱨ ᱦᱚᱸᱜᱼᱚᱭ ᱡᱮ ᱱᱤᱛ ᱰᱮᱯᱩᱴᱮᱥᱚᱱ ᱯᱮ ᱮᱢ ᱫᱟ ᱦᱟᱸᱜ ᱡᱮ ᱥᱟᱱᱛᱟᱲᱤ ᱛᱮ ᱚᱞ ᱯᱟᱲᱦᱟᱣ ᱦᱩᱭᱩᱜᱚᱜ ᱢᱟ, ᱪᱮᱫ ᱱᱤᱭᱟᱹ ᱫᱚ ᱠᱷᱟᱹᱞᱤ ᱤᱭᱩᱱᱤᱵᱷᱟᱨᱥᱤᱴᱤ ᱞᱮᱵᱮᱞ ᱨᱮᱜᱮ? ᱵᱟᱝ, ᱵᱟᱝ, ᱱᱚᱣᱟ ᱫᱚ ᱤᱭᱩᱱᱤᱵᱷᱟᱨᱥᱤᱴᱤ ᱞᱮᱵᱮᱞ ᱫᱚ ᱵᱟᱝ, ᱯᱨᱟᱭᱢᱟᱨᱤ ᱥᱮᱠᱥᱚᱱ ᱠᱷᱚᱱ ᱜᱮ ᱠᱚᱞᱮᱡᱽ ᱦᱟᱹᱵᱤᱡ᱾ ᱟᱨ ᱱᱚᱣᱟ ᱡᱟᱦᱟᱸ ᱱᱚᱰᱮ ᱡᱟᱦᱟᱸ ᱤᱭᱟᱹ ᱠᱚ, ᱱᱚᱣᱟ ᱡᱟᱦᱟᱸ ᱤᱭᱩᱱᱤᱵᱷᱟᱨᱥᱤᱴᱤ ᱨᱮ ᱡᱟᱦᱟᱸ ᱥᱟᱱᱛᱟᱲᱤ ᱰᱤᱯᱟᱨᱴᱢᱮᱱᱴ ᱦᱩᱭ ᱫᱚᱨᱠᱟᱨ ᱠᱟᱱᱟ, ᱟᱨ ᱱᱚᱣᱟ ᱢᱟ ᱡᱟᱹᱨᱩᱲ ᱜᱮ᱾ ᱟᱫᱚ ᱯᱨᱟᱭᱢᱟᱨᱤ ᱥᱮᱠᱥᱚᱱ ᱠᱷᱚᱱ ᱮᱠᱫᱚᱢ ᱤᱭᱟᱹ ᱦᱟᱹᱵᱤᱡ ᱱᱚᱣᱟ ᱫᱚ, ᱠᱚᱞᱮᱡᱽ ᱦᱟᱹᱵᱤᱡ ᱛᱮ ᱱᱚᱣᱟ ᱨᱮᱱᱟᱜ ᱰᱤᱢᱟᱱᱰ ᱫᱚ ᱦᱮᱱᱟᱜᱼᱟ᱾ ᱮᱠᱟᱞ, ᱞᱟᱹᱠᱛᱤ ᱦᱚᱸ ᱠᱟᱱ ᱜᱮᱭᱟ, ᱪᱮᱫᱟᱜ ᱥᱮ ᱦᱚᱭᱛᱳ ᱟᱥᱟᱱᱥᱳᱞ ᱨᱮᱜᱮ ᱵᱟᱝ ᱮᱛᱚᱦᱚᱵ ᱟᱠᱟᱱᱟ, ᱵᱟᱠᱷᱟᱱ ᱮᱴᱟᱜ ᱥᱮᱫ ᱡᱩᱫᱤ ᱧᱮᱞ ᱦᱩᱭᱩᱜᱚᱜᱼᱟ, ᱵᱮᱝᱜᱚᱞ ᱨᱮᱱᱟᱜ ᱜᱮ ᱠᱤᱪᱷᱩ ᱡᱟᱭᱜᱟ ᱠᱚ ᱢᱮᱱᱟᱜ ᱟᱠᱟᱫᱟ, ᱡᱟᱦᱟᱸ ᱫᱚ 2008 ᱥᱟᱞ ᱠᱷᱚᱱᱟᱜ ᱟᱨᱠᱤ ᱥᱟᱱᱛᱟᱲᱤ ᱛᱮ ᱚᱞ ᱯᱟᱲᱦᱟᱣ ᱯᱩᱨᱟᱹᱯᱩᱨᱤ ᱮᱛᱚᱦᱚᱵ ᱟᱠᱟᱱᱟ᱾ ᱦᱚᱭᱛᱳ ᱟᱥᱟᱱᱥᱳᱞ ᱱᱟᱥᱮᱱᱟᱜ ᱮ ᱛᱟᱭᱚᱢ ᱧᱚᱜ ᱟᱠᱟᱱᱟ ᱱᱚᱣᱟ ᱞᱮᱠᱟᱨᱮ᱾ ᱤᱧ ᱪᱟᱞᱟᱜ ᱟᱹᱧ, ᱨᱟᱢᱞᱟᱞ ᱜᱚᱢᱠᱮ ᱴᱷᱮᱱᱤᱧ ᱪᱟᱞᱟᱜᱼᱟ᱾ ᱦᱚᱸᱜᱼᱚᱭ ᱡᱮ ᱛᱤᱦᱤᱧ ᱟᱯᱮᱭᱟᱜ ᱡᱟᱦᱟᱸ ᱞᱟᱹᱲᱦᱟᱹᱭ ᱱᱤᱛ ᱛᱚᱸᱜᱮ ᱢᱮᱱᱟᱜ ᱟᱠᱟᱫᱟ, ᱱᱚᱣᱟ 16 ᱜᱚᱴᱟᱝ, ᱢᱮᱱᱫᱚ 16 ᱜᱚᱴᱟᱝ ᱫᱟᱹᱵᱤ ᱥᱟᱠᱟᱢ ᱯᱮ ᱥᱟᱢᱟᱝ ᱟᱠᱟᱫᱟ᱾ ᱱᱚᱣᱟ ᱨᱮ ᱟᱭᱢᱟ ᱠᱤᱪᱷᱩ ᱦᱚᱭᱛᱳ ᱢᱤᱫᱴᱟᱝ ᱢᱤᱫᱴᱟᱝ ᱯᱚᱭᱮᱱᱴ ᱠᱟᱛᱮ ᱚᱞ ᱢᱮᱱᱟᱜ ᱟᱠᱟᱫᱟ, ᱚᱱᱟ ᱠᱚ ᱢᱩᱫᱽᱨᱮ ᱠᱤᱪᱷᱩ ᱠᱤᱪᱷᱩ ᱠᱩᱠᱞᱤ ᱛᱤᱦᱤᱧ ᱦᱚᱸ ᱢᱟᱹᱱᱢᱤ ᱢᱚᱱᱮ ᱨᱮ ᱟᱹᱣᱨᱤ ᱠᱞᱤᱭᱟᱨᱚᱜᱼᱟ᱾ ᱟᱨ ᱚᱱᱟ ᱞᱮᱠᱟᱨᱮ ᱚᱱᱟ ᱠᱩᱠᱞᱤ ᱠᱚ ᱟᱵᱮᱱ ᱴᱷᱮᱱ ᱫᱚᱦᱚ ᱥᱟᱱᱟᱧᱟ, ᱩᱱᱠᱩᱣᱟᱜ ᱢᱚᱱᱮ ᱨᱮᱦᱚᱸ ᱠᱞᱤᱭᱟᱨᱚᱜ ᱢᱟ᱾ ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱥᱟᱱᱛᱟᱲᱤ ᱛᱮ ᱯᱟᱲᱦᱟᱜ, ᱚᱞ ᱪᱤᱠᱤ ᱨᱮᱱᱟᱜ ᱵᱮᱣᱦᱟᱨ, ᱚᱞ ᱪᱤᱠᱤ ᱵᱟᱫᱽᱫᱷᱚᱛᱟᱢᱩᱞᱚᱠ, ᱱᱚᱣᱟ ᱠᱚ ᱪᱮᱫᱟᱜ ᱞᱟᱹᱠᱛᱤ ᱠᱟᱱᱟ, ᱦᱤᱨᱟᱞᱟᱞ ᱜᱚᱢᱠᱮ? ᱦᱤᱨᱟᱞᱟᱞ ᱜᱚᱢᱠᱮ, ᱨᱟᱢᱞᱟᱞ ᱜᱚᱢᱠᱮ, ᱱᱚᱣᱟ ᱫᱚ ᱨᱟᱢᱞᱟᱞ᱾ ᱦᱳᱭ ᱜᱚᱢᱠᱮ, ᱨᱟᱢᱞᱟᱞ ᱜᱚᱢᱠᱮ᱾ ᱡᱚᱦᱟᱨ ᱜᱮ᱾ ᱡᱟᱠ, ᱟᱫᱚ ᱯᱳᱭᱞᱳ ᱵᱚᱱ ᱩᱯᱨᱩᱢᱚᱜ ᱠᱟᱱᱟ ᱥᱮ, ᱧᱩᱛᱩᱢ ᱨᱮ ᱟᱫᱚ ᱵᱟᱱᱟᱨ ᱜᱮ ᱞᱟᱞ ᱞᱟᱜᱟᱣ ᱢᱮᱱᱟᱜᱼᱟ, ᱚᱱᱟ ᱠᱷᱟᱹᱛᱤᱨ ᱛᱮ ᱟᱫᱚ ᱧᱩᱛᱩᱢ ᱦᱚᱸ ᱢᱮᱱᱛᱮ ᱛᱷᱚᱲᱟ ᱠᱟᱹᱴᱤᱡ ᱦᱟᱱᱛᱮ ᱱᱟᱛᱮᱜ ᱠᱟᱱᱟ᱾ ᱛᱚ ᱛᱮᱦᱮᱧ ᱚᱞᱪᱤᱠᱤ ᱦᱚᱨᱚᱯ ᱥᱮ ᱥᱟᱶᱛᱟᱞᱤ ᱵᱷᱟᱥᱟ ᱛᱮ ᱯᱟᱲᱦᱟᱜ ᱞᱟᱹᱠᱛᱤ ᱠᱟᱱᱟ᱾ ᱱᱚᱣᱟ ᱫᱚ ᱡᱟᱦᱟᱸ ᱛᱤᱱᱟᱹᱜ ᱟᱵᱚ ᱥᱟᱱᱛᱟᱲ ᱢᱮᱱᱟᱜ ᱵᱚᱱᱟ, ᱥᱟᱱᱟᱢ ᱜᱮᱵᱚᱱ ᱵᱟᱲᱟᱭᱟ, ᱡᱟᱦᱟᱸ ᱫᱚ ᱜᱩᱨᱩ ᱜᱚᱢᱠᱮ ᱦᱚᱸᱭ ᱢᱮᱱ ᱦᱚᱴᱚ ᱟᱠᱟᱫᱟᱭ ᱥᱮ ᱨᱚᱵᱤᱱᱫᱨᱚᱱᱟᱛᱷ ᱴᱷᱟᱠᱩᱨ ᱦᱚᱸᱭ ᱢᱮᱱ ᱦᱚᱴᱚ ᱟᱠᱟᱫᱟᱭ ᱡᱮ ᱢᱟᱛᱨᱤ ᱫᱩᱜᱽᱫᱷᱚ, ᱡᱟᱦᱟᱸ ᱫᱚ ᱛᱚᱣᱟ ᱥᱚᱢᱟᱱ, ᱡᱟᱦᱟᱸ ᱞᱮᱠᱟ ᱥᱮ ᱜᱩᱨᱩ ᱜᱚᱢᱠᱮ ᱢᱮᱱ ᱠᱟᱫᱟᱭ ᱡᱮ ᱟᱢᱟᱜ ᱡᱟᱦᱟᱸ ᱟᱲᱟᱝ, ᱢᱟᱱᱮ, ᱪᱮᱫ ᱠᱚ ᱢᱮᱛᱟᱜ ᱠᱟᱱᱟ, ᱟᱭᱳ ᱟᱲᱟᱝ, ᱟᱢᱟᱜ ᱛᱚᱣᱟ ᱥᱚᱢᱟᱱ᱾ ᱛᱚ ᱥᱮᱨᱚᱠᱚᱢ ᱦᱩᱭᱩᱜ ᱠᱟᱱᱟ ᱱᱤᱛᱚᱜ ᱟᱵᱚ ᱥᱟᱱᱛᱟᱲ ᱯᱟᱹᱴᱷᱩᱣᱟᱹ ᱠᱚ ᱡᱟᱦᱟᱸᱭ ᱠᱚ ᱯᱟᱲᱦᱟᱜ ᱠᱟᱱᱟ, ᱢᱟᱱᱮ ᱛᱤᱱᱟᱹᱜ ᱥᱴᱨᱟᱭᱤᱠ, ᱢᱟᱱᱮ ᱢᱤᱫᱴᱮᱱ, ᱡᱮᱢᱚᱱ ᱠᱟᱹᱴᱤᱡ ᱜᱤᱫᱽᱨᱟᱹᱣᱟᱜ ᱠᱟᱛᱷᱟ ᱜᱤᱧ ᱥᱟᱵᱟ, ᱛᱚ ᱢᱤᱫᱴᱮᱱ ᱜᱤᱫᱽᱨᱟᱹ ᱡᱚᱠᱷᱚᱱ ᱥᱟᱱᱛᱟᱲᱤ ᱛᱮ ᱨᱚᱲᱮ ᱪᱮᱫ ᱮᱫᱟᱭ, ᱟᱫᱚ ᱦᱩᱭᱩᱜ ᱠᱟᱱᱟ ᱪᱮᱫ, ᱥᱠᱩᱞ ᱨᱮᱵᱚᱱ ᱵᱷᱚᱨᱛᱤ ᱠᱟᱱᱟ, ᱦᱳᱭ, ᱡᱟᱦᱟᱸ ᱫᱚ ᱦᱤᱱᱫᱤ ᱮᱞᱟᱠᱟ ᱨᱮ ᱢᱮᱱᱟᱜ ᱠᱚᱣᱟ ᱛᱚ ᱦᱤᱱᱫᱤ ᱛᱮ ᱯᱟᱲᱦᱟᱜ ᱠᱟᱱᱟᱭ, ᱟᱨ ᱵᱟᱝᱞᱟ ᱮᱞᱟᱠᱟ ᱨᱮ ᱠᱷᱟᱡ ᱵᱟᱝᱞᱟ ᱛᱮ ᱯᱟᱲᱦᱟᱣ ᱦᱩᱭᱩᱜ ᱠᱟᱱᱟ᱾ ᱢᱟᱱᱮ ᱟᱡ ᱥᱟᱱᱛᱟᱲᱤ ᱵᱷᱟᱥᱟ ᱢᱤᱫᱴᱮᱱ ᱜᱤᱫᱽᱨᱟᱹ ᱥᱟᱱᱛᱟᱲᱤ ᱵᱷᱟᱥᱟ ᱛᱮ ᱟᱡ ᱪᱮᱫ ᱮᱫᱟᱭ, ᱚᱞᱮ ᱪᱮᱫ ᱮᱫᱟᱭ, ᱚᱛᱷᱚᱪᱚ ᱟᱡ ᱡᱚᱠᱷᱚᱱ ᱯᱟᱲᱦᱟᱜ ᱠᱟᱱᱟ ᱛᱚᱠᱷᱚᱱ ᱵᱟᱝᱞᱟ ᱛᱮ, ᱵᱟᱠᱷᱟᱡ ᱫᱚ ᱦᱤᱱᱫᱤ ᱛᱮ᱾ ᱩᱱᱤ ᱡᱮ ᱟᱭᱟᱜ ᱠᱟᱹᱴᱤᱡ ᱯᱟᱨᱟᱝ ᱵᱚᱦᱚᱜ, ᱢᱟᱱᱮ ᱛᱤᱱᱟᱹᱜ ᱜᱟᱱ ᱯᱮᱥᱟᱨ ᱦᱟᱛᱟᱣ ᱠᱟᱛᱮ ᱚᱛᱷᱚᱪᱚ ᱩᱱᱤ ᱯᱟᱲᱦᱟᱜ ᱮ ᱪᱮᱫ ᱮᱫᱟᱭ᱾ ᱟᱨ ᱛᱮᱦᱮᱧ ᱡᱩᱫᱤ ᱟᱵᱚ ᱥᱟᱱᱛᱟᱞᱤ ᱵᱤᱵᱷᱟᱜᱽ ᱛᱮ ᱥᱮ ᱵᱷᱟᱥᱟ ᱛᱮᱵᱚᱱ ᱯᱟᱲᱦᱟᱣ ᱠᱚᱜᱼᱟ, ᱛᱟᱦᱚᱞᱮ ᱠᱷᱟᱱ ᱩᱱᱤ ᱤᱡᱤ ᱦᱩᱭ ᱠᱚᱜ ᱛᱮ ᱠᱷᱩᱵ ᱥᱚᱦᱚᱡ ᱛᱮᱜᱮ ᱩᱱᱤ ᱠᱤᱱᱛᱩ ᱯᱟᱲᱦᱟᱜ ᱪᱮᱫ ᱠᱮᱭᱟᱭ ᱢᱤᱫᱴᱮᱱ ᱠᱟᱹᱴᱤᱡ ᱩᱢᱮᱨ ᱨᱮᱜᱮ᱾ ᱟᱨ ᱱᱤᱛᱚᱜ ᱦᱩᱭᱩᱜ ᱠᱟᱱᱟ ᱟᱵᱚ ᱠᱟᱹᱴᱤᱡ ᱠᱷᱚᱡ ᱜᱮ ᱟᱵᱚᱨᱮᱱ ᱥᱟᱱᱛᱟᱲ ᱠᱚ ᱠᱷᱩᱵ ᱥᱴᱨᱟᱜᱚᱞ ᱠᱟᱛᱮ, ᱢᱮᱱᱢᱮ ᱦᱤᱱᱫᱤ, ᱢᱮᱱᱢᱮ ᱤᱝᱨᱮᱡᱤ, ᱢᱮᱱᱢᱮ ᱱᱚᱣᱟ ᱠᱚ ᱠᱤᱱᱛᱩ ᱠᱚ ᱥᱮᱬᱟᱭᱮᱫᱟ᱾ ᱡᱟᱦᱟᱸ ᱫᱚ ᱪᱷᱟᱹᱛᱤᱠ ᱡᱟᱹᱛᱤ ᱠᱤᱱᱛᱩ ᱚᱱᱟ ᱫᱚ ᱠᱷᱩᱵ ᱥᱚᱦᱚᱡ ᱛᱮᱜᱮ ᱠᱚ ᱥᱮᱬᱟ ᱫᱟᱲᱮᱭᱟᱜ ᱠᱟᱱᱟ᱾ ᱡᱮᱦᱮᱛᱩ ᱢᱤᱫᱴᱮᱱ ᱵᱟᱝᱜᱟᱞᱤ ᱜᱤᱫᱽᱨᱟᱹ ᱡᱩᱫᱤ ᱟᱭᱟᱜ ᱵᱟᱝᱞᱟ ᱵᱷᱟᱥᱟ ᱛᱮ ᱯᱟᱲᱦᱟᱜ ᱥᱮᱬᱟᱭᱮᱫᱟ, ᱛᱟᱦᱚᱞᱮ ᱫᱚ ᱩᱱᱤ ᱫᱚ ᱢᱟᱱᱮ ᱡᱟᱦᱟᱸ ᱠᱚᱥᱴᱚ, ᱚᱱᱟ ᱫᱚ ᱩᱱᱤ ᱫᱚ ᱵᱟᱭ ᱵᱩᱡᱽ ᱧᱟᱢ᱾ ᱟᱨ ᱢᱤᱫᱴᱮᱱ ᱥᱟᱱᱛᱟᱲᱤ ᱜᱤᱫᱽᱨᱟᱹ, ᱠᱟᱹᱴᱤᱡ ᱯᱟᱨᱟ ᱜᱤᱫᱽᱨᱟᱹ ᱡᱚᱠᱷᱚᱱ ᱯᱟᱲᱦᱟᱜ ᱪᱟᱞᱟᱜ ᱠᱟᱱᱟ, ᱩᱱᱤ ᱫᱚ ᱛᱚᱠᱷᱚᱱ ᱚᱲᱟᱜ ᱨᱮᱫᱚ ᱥᱟᱱᱛᱟᱲᱤ ᱛᱮ ᱨᱚᱲ ᱮᱫᱟᱭ, ᱥᱠᱩᱞ ᱨᱮ ᱪᱟᱞᱟᱜ ᱠᱟᱱᱟ ᱡᱚᱠᱷᱚᱱ ᱵᱟᱝᱞᱟ ᱛᱮ ᱯᱟᱲᱦᱟᱣ ᱦᱩᱭᱩᱜ ᱠᱟᱱ ᱛᱟᱦᱮᱸᱫ, ᱚᱴᱳᱢᱮᱴᱤᱠᱞᱤ ᱩᱱᱤ ᱠᱤᱱᱛᱩ ᱢᱟᱭᱤᱱᱰ ᱨᱮ ᱢᱤᱫᱴᱮᱱ ᱯᱨᱮᱥᱟᱨ ᱠᱨᱤᱭᱮᱴ ᱟᱭ ᱠᱟᱱᱟ᱾ ᱴᱷᱤᱠ ᱟᱪᱷᱮ, ᱱᱚᱣᱟ ᱛᱮ ᱡᱮᱢᱚᱱ ᱜᱩᱨᱩ ᱜᱚᱢᱠᱮᱭᱟᱜ ᱢᱤᱫᱴᱮᱱ ᱠᱩᱠᱢᱩ ᱛᱟᱦᱮᱸ ᱞᱮᱱ ᱛᱟᱭᱟ ᱡᱮ 2025 ᱛᱮ ᱡᱟᱛᱮ ᱯᱨᱚᱛᱛᱮᱠᱴᱤ ᱚᱲᱟᱜ ᱨᱮ, ᱥᱟᱱᱛᱟᱲ ᱚᱲᱟᱜ ᱨᱮ ᱡᱟᱛᱮ ᱪᱤᱠᱤ ᱦᱮᱞᱟᱜ ᱢᱟ, ᱥᱮ ᱪᱤᱠᱤᱭᱟᱜ 100 ᱵᱚᱪᱷᱚᱨ ᱯᱩᱨᱟᱹᱜ ᱠᱟᱱ ᱛᱟᱭᱟ᱾ ᱱᱚᱣᱟ ᱠᱷᱟᱹᱛᱤᱨ ᱛᱮᱦᱚᱸ ᱟᱞᱮ ᱥᱴᱩᱰᱮᱱᱴ ᱭᱩᱛᱷ ᱯᱷᱳᱨᱟᱢ ᱯᱟᱦᱴᱟ ᱠᱷᱚᱱ ᱢᱤᱫᱴᱮᱱ ᱫᱟᱹᱵᱤ ᱞᱮ ᱫᱚᱦᱚ ᱟᱠᱟᱫᱟ, ᱥᱮ ᱟᱞᱮ ᱠᱚᱦᱚᱸ ᱢᱤᱫᱴᱮᱱ ᱩᱫᱽᱫᱳᱜᱽ ᱢᱮᱱᱟᱜ ᱛᱟᱞᱮᱭᱟ ᱡᱟᱛᱮ 2025 ᱯᱚᱨᱡᱚᱱᱛᱚ ᱯᱨᱚᱛᱛᱮᱠᱴᱤ ᱮᱞᱟᱠᱟ ᱨᱮᱜᱮ ᱡᱟᱛᱮ ᱚᱞᱪᱤᱠᱤ ᱵᱚᱱ ᱵᱟᱲᱟᱭ ᱦᱚᱪᱚ ᱫᱟᱲᱮᱭᱟᱠᱚ, ᱥᱟᱶᱛᱮ ᱟᱵᱚ ᱡᱟᱦᱟᱸ ᱥᱠᱩᱞ ᱠᱚᱞᱮᱡᱽ ᱠᱚ ᱦᱩᱭᱩᱜ ᱠᱟᱱᱟ, ᱚᱱᱟ ᱨᱮᱦᱚᱸ ᱡᱟᱛᱮ ᱥᱟᱱᱛᱟᱲᱤ ᱵᱤᱵᱷᱟᱜᱽ ᱛᱟᱦᱮᱱ ᱢᱟ, ᱥᱟᱱᱛᱟᱲᱤ ᱛᱮᱜᱮ ᱯᱚᱴᱷᱚᱱ ᱯᱟᱴᱷᱚᱱ ᱦᱩᱭᱩᱜ ᱛᱟᱵᱚᱱ ᱢᱟ᱾ ᱚᱱᱟ ᱦᱚᱛᱮᱡ ᱛᱮ ᱟᱨᱚ ᱢᱤᱫᱴᱮᱱ ᱟᱞᱮ ᱯᱚᱭᱮᱱᱴ ᱢᱮᱱᱟᱜ ᱛᱟᱞᱮᱭᱟ, ᱡᱟᱦᱟᱸ ᱫᱚ ᱦᱚᱭᱛᱳ ᱟᱢ ᱵᱟᱢ ᱥᱟᱵ ᱫᱟᱲᱮᱭᱟᱫᱟ, ᱡᱮ ᱟᱹᱫᱤᱵᱟᱹᱥᱤ ᱵᱚᱦᱩᱞ ᱮᱞᱟᱠᱟ ᱨᱮ ᱡᱟᱦᱟᱸ ᱠᱚ ᱥᱠᱩᱞ ᱢᱮᱱᱟᱜᱼᱟ, ᱯᱨᱟᱭᱢᱟᱨᱤ ᱥᱠᱩᱞ ᱠᱚ ᱢᱮᱱᱟᱜᱼᱟ, ᱡᱮ ᱚᱱᱟ ᱥᱠᱩᱞ ᱠᱚᱨᱮ ᱚᱞᱪᱤᱠᱤ ᱵᱟᱲᱟᱭ ᱜᱤᱫᱽᱨᱟᱹ ᱜᱮ ᱥᱮ ᱚᱞᱪᱤᱠᱤ ᱵᱟᱲᱟᱭ ᱥᱤᱠᱠᱷᱚᱠ ᱜᱮ ᱚᱱᱟ ᱥᱠᱩᱞ ᱠᱚᱨᱮ ᱱᱤᱭᱳᱜᱽ ᱠᱚᱯᱮ᱾ ᱱᱚᱝᱠᱟ ᱢᱤᱫᱴᱮᱱ ᱯᱚᱭᱮᱱᱴ ᱢᱮᱱᱟᱜ, ᱵᱟᱹᱧ ᱵᱟᱲᱟᱭᱟ, ᱢᱤᱫᱴᱮᱱ ᱢᱮᱱᱟᱜᱼᱟ ᱠᱤᱱᱛᱩ, ᱴᱷᱤᱠ ᱟᱪᱷᱮ᱾ ᱟᱨ ᱱᱚᱜᱼᱚᱭ ᱡᱮᱢᱚᱱ ᱡᱟᱦᱟᱸ ᱫᱚ ᱵᱳᱨᱰ, ᱢᱟᱱᱮ ᱥᱤᱠᱠᱷᱟ ᱠᱷᱮᱛᱨᱮ ᱡᱟᱦᱟᱸ ᱨᱟᱡᱽᱡᱚ ᱨᱮᱱᱟᱜ ᱵᱳᱨᱰ, ᱡᱮᱢᱚᱱ ᱵᱳᱨᱰ ᱢᱮᱱᱟᱜ ᱛᱟᱠᱚᱣᱟ ᱥᱤᱠᱠᱷᱟ ᱠᱷᱮᱛᱨᱮ ᱟᱞᱟᱫᱟ, ᱠᱤᱱᱛᱩ ᱟᱵᱚ ᱥᱟᱱᱛᱟᱲ ᱠᱚᱫᱚ ᱯᱚᱨᱡᱚᱱᱛᱚ ᱦᱚᱸ ᱪᱤᱠᱤ ᱟᱵᱚ ᱢᱟᱱᱮ ᱯᱚᱥᱪᱤᱢ ᱵᱚᱝᱜᱚ ᱨᱮ ᱢᱤᱫᱴᱮᱱ, ᱪᱮᱫ ᱠᱚ ᱢᱮᱛᱟᱜᱼᱟ, ᱥᱚᱝᱵᱤᱫᱷᱟᱱ ᱨᱮ ᱚᱫᱷᱤᱠᱟᱨ ᱵᱚᱱ ᱧᱟᱢ ᱟᱠᱟᱫ ᱨᱮᱦᱚᱸ, ᱚᱥᱴᱚᱢ ᱛᱚᱯᱚᱥᱤᱞ ᱡᱟᱦᱟᱸ ᱵᱷᱟᱥᱟ, ᱠᱤᱱᱛᱩ ᱟᱵᱚ ᱱᱤᱛ ᱯᱚᱨᱡᱚᱱᱛᱚ ᱯᱚᱥᱪᱤᱢ ᱵᱚᱝᱜᱚ ᱨᱟᱡᱽᱡᱚ ᱨᱮ ᱥᱟᱱᱛᱟᱞᱤ ᱵᱳᱨᱰ ᱠᱤᱱᱛᱩ ᱵᱟᱵᱚᱱ ᱵᱮᱱᱟᱣ ᱦᱚᱪᱚ ᱫᱟᱲᱮ ᱟᱠᱟᱫ ᱠᱚᱣᱟ ᱥᱮ ᱵᱟᱵᱚᱱ ᱵᱮᱱᱟᱣ ᱫᱟᱲᱮᱭᱟᱜ ᱠᱟᱱᱟ᱾ ᱢᱟᱱᱮ ᱟᱹᱰᱤ ᱠᱟᱹᱴᱤᱡ ᱱᱟᱥᱮᱭᱟᱜ ᱢᱟᱱᱮ ᱪᱮᱫ ᱞᱮᱠᱟ ᱪᱚ ᱟᱹᱭᱠᱟᱹᱜ ᱠᱟᱱᱟ ᱡᱮ ᱟᱵᱚ ᱪᱤᱠᱤ ᱜᱩᱨᱩ ᱜᱚᱢᱠᱮ ᱮᱢ ᱟᱠᱟᱫ ᱵᱚᱱ ᱨᱮᱦᱚᱸ, ᱥᱟᱱᱛᱟᱞᱤ ᱵᱷᱟᱥᱟ ᱛᱚᱯᱚᱥᱤᱞ ᱵᱷᱩᱠᱛᱚ ᱟᱠᱟᱱ ᱛᱟᱵᱚᱱ ᱨᱮᱦᱚᱸ, ᱠᱤᱱᱛᱩ ᱱᱤᱛ ᱯᱚᱨᱡᱚᱱᱛᱚ ᱟᱵᱚ ᱥᱤᱠᱠᱷᱟ ᱠᱷᱮᱛᱨᱮ ᱢᱤᱫᱴᱮᱱ ᱥᱟᱱᱛᱟᱞᱤ ᱵᱳᱨᱰ ᱵᱟᱵᱚᱱ ᱵᱮᱱᱟᱣ ᱫᱟᱲᱮ ᱟᱠᱟᱫᱟ᱾ ᱛᱟᱦᱚᱞᱮ ᱟᱵᱚ ᱟᱹᱫᱤᱵᱟᱹᱥᱤ ᱠᱚ ᱢᱟᱱᱮ ᱚᱠᱟ ᱥᱮᱫ ᱞᱮᱠᱟᱛᱮ ᱵᱚᱱ ᱞᱟᱦᱟᱜᱼᱟ ᱥᱮ ᱛᱤᱱᱟᱹᱜ ᱜᱟᱱ ᱵᱚᱱ ᱞᱟᱦᱟ ᱫᱟᱲᱮᱭᱟᱜᱼᱟ, ᱱᱚᱣᱟ ᱜᱮ ᱢᱤᱫᱴᱮᱱ ᱯᱨᱚᱥᱱᱚ ᱪᱤᱱᱦᱟᱹ ᱛᱤᱸᱜᱩᱱ ᱠᱟᱱᱟ᱾ ᱚᱱᱟ ᱠᱷᱟᱹᱛᱤᱨ ᱛᱮᱜᱮ ᱟᱞᱮ ᱥᱴᱩᱰᱮᱱᱴ ᱭᱩᱛᱷ ᱯᱷᱳᱨᱟᱢ ᱫᱚ ᱱᱚᱣᱟ ᱨᱮᱞᱮ ᱩᱫᱽᱜᱟᱹᱣ ᱟᱠᱟᱱᱟ ᱡᱮ ᱡᱚᱛᱚᱠᱷᱚᱱ ᱱᱚᱣᱟ ᱠᱟᱡᱤ ᱱᱚᱡᱨᱩᱞ ᱤᱥᱞᱟᱢ ᱡᱟᱦᱟᱸ ᱠᱟᱡᱤ ᱱᱚᱡᱨᱩᱞ ᱵᱤᱥᱥᱚᱵᱤᱫᱽᱫᱟᱞᱚᱭ ᱢᱮᱱᱟᱜ, ᱱᱚᱣᱟ ᱨᱮᱢᱟ ᱡᱮᱢᱚᱱ ᱵᱤᱵᱷᱟᱜᱽ ᱪᱟᱹᱞᱩ ᱟᱞᱮ ᱡᱚᱠᱷᱚᱱ ᱠᱷᱚᱱ ᱮᱦᱚᱵ ᱟᱠᱟᱱᱟ ᱟᱥᱟᱱᱥᱳᱞ ᱨᱮ, ᱛᱚᱠᱷᱚᱱ ᱠᱷᱚᱱ ᱜᱮ ᱠᱤᱱᱛᱩ ᱫᱟᱵᱤ ᱮᱢ ᱤᱫᱤᱭᱮᱫ ᱜᱮᱭᱟ, ᱠᱤᱱᱛᱩ ᱱᱤᱛ ᱯᱚᱨᱡᱚᱱᱛᱚ ᱚᱱᱟ ᱨᱮᱱᱟᱜ ᱚᱫᱷᱤᱠᱟᱨ ᱠᱤᱱᱛᱩ ᱵᱟᱞᱮ ᱧᱟᱢ ᱟᱠᱟᱫᱟ᱾ ᱟᱨ ᱥᱟᱶᱛᱮ ᱡᱟᱦᱟᱸ ᱯᱚᱭᱮᱱᱴ ᱜᱮ ᱠᱟᱱ ᱛᱟᱞᱮᱭᱟ, ᱚᱱᱟ ᱥᱮᱠᱮᱱᱰ ᱯᱚᱭᱮᱱᱴ ᱛᱟᱦᱮᱸ ᱞᱮᱱᱟ ᱡᱟᱹᱱᱤᱡ, ᱵᱟᱝ, ᱯᱨᱚᱛᱷᱚᱢ ᱯᱚᱭᱮᱱᱴ ᱛᱟᱦᱮᱸ ᱠᱟᱱᱟ ᱟᱞᱮ ᱜᱚᱨᱤᱵ ᱚᱥᱚᱦᱟᱭ, ᱢᱟᱱᱮ ᱵᱟᱝᱞᱟ ᱛᱮᱜᱮ ᱡᱮᱦᱮᱛᱩ ᱰᱨᱟᱯᱷᱴ ᱠᱚᱨᱟᱣ ᱦᱩᱭ ᱞᱮᱱᱟ, ᱡᱮ ᱨᱮᱸᱜᱮᱡ ᱚᱨᱮᱡ ᱥᱴᱩᱰᱮᱱᱴ ᱠᱚ ᱢᱮᱱᱟᱜ ᱠᱚᱣᱟ, ᱡᱟᱦᱟᱸᱭ ᱫᱚ ᱟᱡ ᱜᱚ ᱵᱟᱵᱟ ᱛᱮ ᱠᱟᱹᱢᱤ ᱠᱤᱱ ᱦᱮᱞᱟᱜ ᱠᱟᱱᱟ, ᱜᱤᱫᱽᱨᱟᱹ ᱵᱷᱚᱨᱥᱟ ᱚᱲᱟᱜ ᱠᱤᱱ ᱵᱟᱹᱜᱤ ᱦᱚᱴᱚᱣᱟᱜ ᱠᱟᱱᱟ, ᱟᱨ ᱠᱤᱱ ᱢᱮᱱ ᱦᱚᱴᱚ ᱠᱟᱜ ᱠᱟᱱᱟ, "ᱫᱩ ᱵᱮᱴᱟ ᱦᱟᱸᱜ ᱥᱠᱩᱞ ᱵᱮᱱ ᱦᱮᱞᱟᱜᱼᱟ᱾" ᱟᱫᱚ ᱩᱱᱠᱤᱱ ᱥᱠᱩᱞ ᱠᱤᱱ ᱦᱮᱞᱟᱜ ᱠᱟᱱᱟ ᱥᱮ ᱵᱟᱝ, ᱜᱚ ᱵᱟᱵᱟ ᱡᱚᱠᱷᱚᱱ ᱟᱹᱭᱩᱵ ᱥᱚᱢᱚᱭ ᱠᱤᱱ ᱨᱩᱣᱟᱹᱲ ᱦᱤᱡᱩᱜ ᱠᱟᱱᱟ, ᱦᱮᱡ ᱠᱟᱛᱮ ᱠᱤᱱ ᱧᱮᱞᱮᱫ ᱠᱤᱱᱟ ᱚᱲᱟᱜ ᱨᱮᱜᱮ ᱢᱮᱱᱟᱜ ᱠᱤᱱᱟ᱾ ᱟᱫᱚ ᱠᱤᱱ ᱠᱩᱞᱤᱭᱮᱫ ᱠᱤᱱᱟ, "ᱵᱟᱹᱵᱩ, ᱥᱠᱩᱞ ᱵᱮᱱ ᱦᱮᱞᱟᱣ ᱞᱮᱱᱟ?" "ᱦᱮᱸ, ᱞᱤᱧ ᱦᱮᱞᱟᱣ ᱞᱮᱱᱟ᱾" ᱟᱫᱚ ᱠᱤᱱ ᱦᱮᱞᱟᱣ ᱞᱮᱱᱟ ᱥᱮ ᱵᱟᱹᱠᱤᱱ ᱦᱮᱞᱟᱣ ᱞᱮᱱᱟ? ᱟᱫᱚ ᱥᱮᱭ ᱠᱷᱮᱛᱨᱮ ᱦᱩᱭᱩᱜ ᱠᱟᱱᱟ ᱪᱮᱫ, ᱡᱮ ᱩᱱᱠᱩ ᱠᱤᱱᱛᱩ ᱯᱚᱨᱚᱵᱚᱨᱛᱤ ᱟᱥᱛᱮ ᱟᱥᱛᱮ ᱯᱨᱟᱭᱢᱟᱨᱤ ᱠᱷᱚᱱ ᱦᱚᱭᱛᱳ ᱡᱟᱦᱟᱸ ᱞᱮᱠᱟ ᱦᱟᱭ ᱥᱠᱩᱞ ᱠᱚ ᱵᱷᱚᱨᱛᱤᱭᱮᱫ ᱠᱚ ᱨᱮᱦᱚᱸ, ᱠᱤᱱᱛᱩ ᱠᱞᱟᱥ 8 ᱱᱤᱛ ᱫᱷᱟᱹᱵᱤᱡ ᱠᱚ ᱯᱟᱲᱦᱟᱜ ᱠᱟᱱᱟ, ᱟᱨ ᱠᱤᱱᱛᱩ ᱯᱟᱲᱦᱟᱜ ᱥᱮᱫ ᱫᱷᱮᱭᱟᱱ ᱫᱚ ᱵᱟᱝ ᱛᱟᱦᱮᱱ ᱠᱟᱱ ᱛᱟᱠᱚᱣᱟ᱾ ᱡᱩᱫᱤ ᱟᱵᱟᱥᱤᱠ ᱵᱤᱫᱽᱫᱟᱞᱚᱭ ᱱᱚᱰᱮ ᱛᱟᱦᱮᱱ ᱠᱟᱱᱟ, ᱛᱟᱦᱚᱞᱮ ᱠᱷᱟᱱ ᱦᱩᱭᱩᱜ ᱠᱟᱱᱟ ᱪᱮᱫ, ᱟᱡ ᱜᱚ ᱵᱟᱵᱟ ᱚᱸᱰᱮ ᱵᱷᱚᱨᱛᱤ ᱞᱟᱭ ᱠᱷᱟᱡ ᱟᱹᱠᱤᱱ ᱠᱤᱱ ᱱᱚᱛᱮ ᱦᱟᱹᱡᱨᱤ ᱛᱮ ᱠᱟᱹᱢᱤ ᱠᱤᱱ ᱦᱮᱞᱟᱜ ᱨᱮᱦᱚᱸ ᱜᱤᱫᱽᱨᱟᱹ ᱠᱤᱱᱛᱩ ᱯᱟᱲᱦᱟᱜ ᱜᱮᱭᱟᱭ᱾ ᱟᱨ ᱱᱚᱜᱼᱚ ᱱᱚᱣᱟ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮ ᱠᱷᱩᱵ ᱜᱮ ᱚᱵᱷᱟᱵ ᱢᱮᱱᱟᱜᱼᱟ, ᱜᱟᱭᱤᱰ ᱡᱟᱦᱟᱸ ᱫᱚ, ᱢᱟᱱᱮ ᱯᱚᱲᱟᱥᱩᱱᱟ ᱠᱷᱮᱛᱨᱮ ᱡᱟᱦᱟᱸ ᱜᱟᱭᱤᱰ᱾ ᱮᱠᱟᱞ, ᱜᱟᱭᱤᱰ ᱨᱮᱱᱟᱜ ᱚᱵᱷᱟᱵ ᱢᱟ ᱢᱤᱫᱴᱟᱝ ᱢᱮᱱᱟᱜ ᱟᱠᱟᱫ ᱜᱮᱭᱟ, ᱱᱚᱣᱟ ᱫᱚ ᱚᱥᱤᱠᱟᱨ ᱨᱮᱱᱟᱜ ᱫᱚ ᱵᱟᱝ ᱠᱟᱱᱟ᱾ ᱢᱮᱱᱠᱷᱟᱱ ᱡᱟᱦᱟᱸ ᱠᱚ ᱱᱚᱰᱮ ᱯᱚᱭᱮᱱᱴ ᱯᱮ ᱥᱟᱵ ᱫᱚᱦᱚ ᱟᱠᱟᱫᱟ ᱥᱮ ᱥᱟᱵ ᱨᱟᱠᱟᱵ ᱟᱠᱟᱫᱟ ᱯᱮ, ᱡᱟᱦᱟᱸ ᱞᱮᱠᱟ ᱯᱳᱭᱞᱳ 1 ᱱᱚᱢᱵᱚᱨ ᱨᱮᱜᱮ ᱯᱮ ᱫᱚᱦᱚ ᱟᱠᱟᱫᱟ ᱡᱮ ᱟᱵᱟᱥᱤᱠ ᱥᱠᱩᱞ ᱵᱮᱨᱮᱫ ᱢᱟ, ᱱᱚᱣᱟ ᱢᱟ ᱟᱹᱰᱤ ᱞᱟᱦᱟ ᱠᱷᱚᱱ ᱜᱮ ᱵᱮᱨᱮᱫᱚᱜ ᱨᱮᱱᱟᱜ ᱮᱛᱚᱦᱚᱵ ᱦᱩᱭ ᱟᱠᱟᱱ ᱛᱟᱦᱮᱸᱫ᱾ ᱟᱵᱟᱥᱤᱠ ᱥᱠᱩᱞ ᱦᱚᱭᱛᱳ ᱟᱥᱟᱱᱥᱳᱞ ᱨᱮ ᱵᱟᱹᱱᱩᱜ ᱟᱠᱟᱫᱟ, ᱮᱴᱟᱜ ᱠᱚᱨᱮ ᱫᱚ ᱢᱮᱱᱟᱜ ᱟᱠᱟᱫ ᱜᱮᱭᱟ, ᱢᱮᱱᱠᱷᱟᱱ ᱚᱱᱟ ᱦᱚᱸ ᱦᱤᱥᱟᱹᱵ ᱨᱮᱫᱚ ᱠᱚᱢ ᱜᱮᱭᱟ᱾ ᱱᱚᱰᱮ ᱟᱨᱦᱚᱸ ᱡᱟᱦᱟᱸ 2, 3 ᱟᱨ 4 ᱨᱮ ᱡᱟᱦᱟᱸ ᱯᱚᱭᱮᱱᱴ ᱢᱮᱱᱟᱜ ᱟᱠᱟᱫ ᱛᱟᱯᱮᱭᱟ, ᱡᱮ ᱡᱟᱦᱟᱸ ᱟᱹᱫᱤᱵᱟᱹᱥᱤ ᱮᱞᱟᱠᱟ ᱠᱟᱱᱟ, ᱚᱱᱟ ᱠᱚᱨᱮ ᱥᱟᱱᱛᱟᱲᱤ ᱛᱮ ᱚᱞ ᱯᱟᱲᱦᱟᱣ ᱮᱛᱚᱦᱚᱵ ᱢᱟ ᱟᱨ ᱚᱞ ᱪᱤᱠᱤ ᱛᱮ ᱦᱩᱭᱩᱜᱚᱜ ᱢᱟ ᱥᱮ ᱚᱞ ᱪᱤᱠᱤ ᱵᱟᱰᱟᱭᱟᱱ ᱦᱚᱲ ᱜᱮᱠᱚ ᱦᱟᱛᱟᱜ ᱢᱟ, ᱡᱟᱦᱟᱸ ᱠᱟᱛᱷᱟ ᱟᱢᱮᱢ ᱞᱟᱹᱭᱮᱫ ᱛᱟᱦᱮᱸᱫ ᱱᱤᱛᱚᱜ ᱜᱮ᱾ ᱟᱨ ᱚᱱᱟ ᱥᱟᱶ ᱥᱟᱶᱛᱮ ᱡᱟᱦᱟᱸ ᱞᱮᱠᱟ ᱢᱟᱫᱽᱨᱟᱥᱟ ᱵᱳᱨᱰ ᱢᱮᱱᱟᱜ ᱟᱠᱟᱫᱟ, ᱚᱱᱠᱟ ᱞᱮᱠᱟ ᱜᱮ ᱥᱟᱱᱛᱟᱲᱤ ᱵᱳᱨᱰ ᱦᱚᱸ ᱦᱩᱭᱩᱜᱚᱜ ᱢᱟ᱾ ᱥᱟᱹᱨᱤᱜᱮ ᱟᱹᱰᱤ ᱞᱟᱹᱠᱛᱤ ᱢᱮᱱᱟᱜ ᱟᱠᱟᱫᱟ᱾ ᱱᱚᱣᱟ ᱵᱟᱵᱚᱫ ᱛᱮ ᱡᱟᱣᱜᱮ ᱪᱟᱨᱪᱟ ᱦᱩᱭᱩᱜ ᱠᱟᱱᱟ, ᱥᱮ ᱥᱟᱱᱛᱟᱲᱤ ᱵᱳᱨᱰ ᱦᱩᱭ ᱦᱚᱪᱚᱱᱤᱡ, ᱥᱤᱞᱮᱵᱟᱥ ᱠᱚᱢᱤᱴᱤ ᱜᱚᱴᱷᱚᱱ ᱦᱩᱭ ᱦᱚᱪᱚᱱᱤᱡ, ᱱᱤᱛ ᱦᱚᱸ ᱱᱚᱣᱟ ᱠᱚᱨᱮᱱᱟᱜ ᱟᱱᱟᱴ ᱢᱮᱱᱟᱜ ᱟᱠᱟᱫ ᱜᱮᱭᱟ᱾ ᱟᱫᱚ ᱦᱚᱸᱜᱼᱚᱭ ᱱᱚᱰᱮ ᱜᱮ ᱠᱩᱠᱞᱤ ᱛᱮᱫ ᱫᱚ ᱨᱟᱢᱞᱟᱞ ᱜᱚᱢᱠᱮ, ᱟᱢ ᱴᱷᱮᱱ ᱟᱨᱦᱚᱸ ᱢᱤᱫ ᱫᱷᱟᱣ ᱱᱚᱣᱟ ᱠᱩᱠᱞᱤᱧ ᱫᱚᱦᱚᱭᱮᱫ ᱜᱮᱭᱟ ᱡᱮ ᱢᱤᱫ ᱥᱮᱫ ᱳᱭᱮᱥᱴ ᱵᱮᱝᱜᱚᱞ ᱥᱟᱱᱛᱟᱲ ᱴᱤᱪᱟᱨᱥ ᱮᱥᱳᱥᱤᱭᱮᱥᱚᱱ ᱦᱚᱸᱜᱼᱚᱭ ᱱᱚᱣᱟ ᱫᱟᱹᱵᱤ ᱥᱟᱢᱟᱝ ᱠᱟᱛᱮ ᱮ ᱞᱟᱹᱲᱦᱟᱹᱭ ᱠᱟᱱᱟᱭ ᱡᱮ ᱚᱞᱪᱤᱠᱤ ᱵᱟᱰᱟᱭᱟᱱ ᱦᱚᱲ ᱜᱮᱠᱚ ᱦᱟᱛᱟᱜ ᱢᱟ, ᱟᱨ ᱥᱟᱶ ᱥᱟᱶᱛᱮ ᱥᱟᱱᱛᱟᱲᱤ ᱵᱳᱨᱰ ᱛᱮᱭᱟᱨᱚᱜ ᱢᱟ᱾ ᱟᱫᱚ ᱦᱚᱸᱜᱼᱚᱭ ᱡᱮ ᱢᱤᱫᱴᱟᱝ ᱞᱟᱹᱲᱦᱟᱹᱭ, ᱡᱟᱦᱟᱸ ᱞᱮᱠᱟ ᱥᱟᱱᱛᱟᱲᱤ ᱴᱤᱪᱟᱨᱥ ᱮᱥᱳᱥᱤᱭᱮᱥᱚᱱ ᱮ ᱞᱟᱹᱲᱦᱟᱹᱭ ᱠᱟᱱᱟ, ᱟᱯᱮ ᱦᱚᱸᱯᱮ ᱞᱟᱹᱲᱦᱟᱹᱭ ᱠᱟᱱᱟ, ᱟᱫᱚ ᱪᱮᱫᱟᱜ ᱵᱷᱤᱱᱟᱹ ᱵᱷᱤᱱᱟᱹ ᱫᱚ, ᱢᱮᱥᱟ ᱛᱮᱫᱚ ᱪᱮᱫᱟᱜ ᱵᱟᱝᱟ? ᱤᱧ ᱜᱤᱧ ᱞᱟᱹᱭᱟ? ᱦᱳᱭ, ᱨᱟᱢᱞᱟᱞ ᱜᱚᱢᱠᱮ᱾ ᱵᱟᱝ, ᱵᱟᱝ, ᱤᱧ ᱫᱚ ᱠᱟᱱᱮᱠᱥᱚᱱ ᱱᱚᱰᱮ ᱦᱟᱸᱜ ᱛᱷᱚᱲᱟ ᱰᱤᱥᱴᱟᱵ ᱟᱠᱟᱱᱟ᱾ ᱚ, ᱦᱮᱸ᱾ ᱦᱮᱸ, ᱢᱟᱱᱮ ᱵᱟᱝ᱾ ᱟᱫᱚ ᱱᱚᱣᱟ ᱠᱩᱠᱞᱤ ᱫᱚ ᱚᱠᱚᱭ ᱞᱟᱹᱜᱤᱫ ᱛᱮ? ᱨᱟᱢᱞᱟᱞ ᱜᱚᱢᱠᱮ ᱞᱟᱹᱜᱤᱫ, ᱨᱟᱢᱞᱟᱞ᱾ ᱟᱪᱪᱷᱟ, ᱴᱷᱤᱠ, ᱴᱷᱤᱠ᱾ ᱟᱫᱚ ᱱᱚᱣᱟ ᱫᱚ ᱵᱷᱤᱱᱟᱹ ᱵᱷᱤᱱᱟᱹ ᱯᱨᱚᱥᱱᱚ ᱫᱚ ᱵᱟᱝ ᱦᱤᱡᱩᱜ ᱠᱟᱱᱟ, ᱡᱟᱦᱟᱸ ᱯᱳᱭᱞᱳ ᱨᱮᱜᱮᱢ ᱢᱮᱱ ᱞᱮᱫᱟ ᱡᱮ ᱡᱟᱦᱟᱸᱭ ᱵᱷᱤᱱᱟᱹ ᱵᱷᱤᱱᱟᱹ ᱞᱟᱹᱲᱦᱟᱹᱭ ᱠᱟᱱ ᱨᱮᱦᱚᱸ ᱠᱤᱱᱛᱩ ᱩᱫᱽᱫᱮᱥᱥᱚ ᱫᱚ ᱚᱱᱟ ᱡᱟᱭᱜᱟ ᱨᱮ ᱛᱟᱵᱚᱱᱟ᱾ ᱮᱠᱟᱞ᱾ ᱦᱚᱭᱛᱳ ᱡᱳᱜᱟᱡᱳᱜᱽ ᱠᱷᱮᱛᱨᱮ, ᱠᱚᱢᱤᱭᱩᱱᱤᱠᱮᱥᱚᱱ ᱠᱷᱮᱛᱨᱮ ᱦᱚᱭᱛᱳ ᱚᱥᱩᱵᱤᱫᱷᱟ ᱦᱩᱭᱩᱜ ᱠᱟᱱ ᱛᱟᱵᱚᱱᱟ, ᱚᱸᱰᱮ ᱦᱟᱹᱵᱤᱡ ᱛᱮ ᱦᱚᱭᱛᱳ ᱡᱳᱜᱟᱡᱳᱜᱽ ᱫᱟᱲᱮᱭᱟᱜ ᱠᱟᱱᱟ ᱵᱚᱱ ᱱᱤᱡᱮ ᱢᱚᱫᱽᱫᱷᱮ᱾ ᱚᱱᱟ ᱠᱷᱟᱹᱛᱤᱨ ᱛᱮ ᱦᱚᱭᱛᱳ ᱪᱤᱱᱛᱟᱹᱜ ᱠᱟᱱᱟ ᱡᱮ ᱵᱟᱝ, ᱟᱞᱟᱫᱟ ᱟᱞᱟᱫᱟ ᱵᱷᱤᱱᱟᱹ ᱵᱷᱤᱱᱟᱹ ᱜᱮᱵᱚᱱ ᱞᱟᱹᱲᱦᱟᱹᱭ ᱮᱫᱟ, ᱠᱤᱱᱛᱩ ᱩᱫᱽᱫᱮᱥᱥᱚ ᱫᱚ ᱢᱤᱫᱴᱮᱱ ᱜᱮ᱾ ᱱᱚᱜᱼᱚᱭ ᱡᱮᱢᱚᱱ ᱜᱚᱝᱠᱮᱢ ᱞᱟᱹᱭ ᱡᱮ ᱱᱩᱠᱩ ᱡᱟᱦᱟᱸ ᱴᱤᱪᱟᱨ ᱮᱥᱳᱥᱤᱭᱮᱥᱚᱱ ᱡᱟᱦᱟᱸᱭ ᱠᱚ ᱛᱟᱯᱟᱢ ᱠᱟᱱᱟ ᱡᱮ ᱥᱟᱱᱛᱟᱞᱤ ᱵᱳᱨᱰ ᱡᱟᱛᱮ ᱦᱩᱭᱩᱜ ᱢᱟ, ᱟᱨ ᱚᱞᱪᱤᱠᱤ ᱛᱮ ᱡᱟᱦᱟᱸᱭ ᱠᱚ ᱵᱟᱲᱟᱭᱟ ᱚᱱᱠᱟᱱ ᱥᱤᱠᱠᱷᱚᱠ ᱜᱮ ᱡᱟᱛᱮ ᱱᱤᱭᱳᱜ ᱦᱩᱭᱩᱜ ᱢᱟ᱾ ᱱᱚᱣᱟ ᱦᱚᱸ ᱠᱤᱱᱛᱩ ᱥᱟᱠᱟᱢ ᱨᱮ ᱢᱮᱱᱟᱜ ᱜᱮᱭᱟ᱾ ᱠᱤᱱᱛᱩ ᱩᱫᱽᱫᱮᱥᱥᱚ ᱫᱚ ᱢᱤᱫᱴᱮᱱ ᱜᱮᱭᱟ᱾ ᱟᱫᱚ ᱦᱚᱭᱛᱳ ᱟᱵᱚ ᱢᱤᱫᱴᱮᱱ ᱠᱚᱢᱤᱭᱩᱱᱤᱠᱮᱥᱚᱱ ᱚᱠᱟᱴᱷᱮᱡ ᱪᱚ ᱡᱟᱦᱟᱸ ᱞᱮᱠᱟ ᱜᱮᱯᱚᱜ ᱠᱟᱱᱟ, ᱦᱚᱭᱛᱳ ᱵᱟᱝ ᱵᱚᱱ ᱦᱩᱭ ᱫᱟᱲᱮᱭᱟᱜ ᱠᱟᱱᱟ, ᱟᱞᱮ ᱠᱚᱦᱚᱸ ᱦᱚᱭᱛᱳ ᱥᱮᱨᱚᱠᱚᱢ ᱵᱟᱞᱮ ᱡᱳᱜᱟᱡᱳᱜᱽ ᱫᱟᱲᱮᱭᱟᱜ ᱠᱟᱱᱟ, ᱱᱚᱣᱟ ᱜᱮ᱾ ᱠᱤᱱᱛᱩ ᱩᱫᱽᱫᱮᱥᱥᱚ ᱫᱚ ᱢᱤᱫᱴᱮᱱ ᱜᱮ᱾ ᱮᱠᱟᱞ, ᱮᱠᱟᱞ᱾ ᱩᱫᱽᱫᱮᱥᱥᱚ ᱫᱚ ᱢᱤᱫᱴᱟᱝ ᱜᱮᱭᱟ, ᱦᱚᱭᱛᱳ ᱠᱚᱢᱤᱭᱩᱱᱤᱠᱮᱥᱚᱱ ᱵᱟᱝ ᱦᱩᱭ ᱠᱟᱱᱟ᱾ ᱟᱨ ᱦᱚᱸᱜᱼᱚᱭ ᱱᱚᱣᱟ ᱠᱚᱢᱤᱭᱩᱱᱤᱠᱮᱥᱚᱱ ᱜᱮᱯ ᱠᱷᱟᱹᱛᱤᱨ ᱜᱮ ᱯᱟᱞᱮᱱ ᱟᱹᱰᱤ ᱥᱚᱢᱚᱭ ᱱᱚᱝᱠᱟ ᱦᱚᱸ ᱧᱮᱞᱚᱜᱚᱜᱼᱟ ᱡᱮ ᱡᱟᱦᱟᱸ ᱡᱚᱥ ᱥᱟᱢᱟᱝ ᱠᱟᱛᱮ ᱛᱟᱲᱟᱢ ᱦᱩᱭᱩᱜᱚᱜ ᱠᱟᱱᱟ, ᱡᱟᱦᱟᱸ ᱡᱚ ᱵᱤᱞᱤ ᱠᱚᱭᱚᱜ ᱠᱟᱛᱮ ᱛᱟᱲᱟᱢ ᱦᱩᱭᱩᱜᱚᱜ ᱠᱟᱱᱟ, ᱚᱱᱟ ᱵᱟᱝ ᱧᱟᱢᱚᱜᱼᱟ᱾ ᱟᱹᱰᱤ ᱥᱚᱢᱚᱭ ᱱᱚᱝᱠᱟ ᱧᱮᱞ ᱟᱠᱟᱱᱟ᱾ ᱟᱨᱦᱚᱸ ᱢᱤᱫᱴᱟᱝ ᱠᱟᱛᱷᱟ ᱱᱚᱰᱮ ᱟᱯᱮᱭᱟᱜ ᱡᱟᱦᱟᱸ 6 ᱱᱚᱢᱵᱚᱨ ᱯᱚᱭᱮᱱᱴ ᱢᱮᱱᱟᱜ ᱟᱠᱟᱫ ᱛᱟᱯᱮᱭᱟ, ᱡᱟᱦᱟᱸ ᱵᱷᱩᱣᱟᱹ ᱟᱹᱫᱤᱵᱟᱹᱥᱤ ᱥᱚᱝᱥᱟᱯᱚᱛᱨᱚ ᱨᱮᱱᱟᱜ ᱡᱟᱦᱟᱸ ᱠᱟᱛᱷᱟ ᱦᱤᱡᱩᱜᱚᱜ ᱠᱟᱱᱟ, ᱥᱮ ᱯᱷᱮᱠ ST certificate ᱵᱚᱱ ᱞᱟᱹᱭ ᱫᱟᱲᱮᱭᱟᱜᱼᱟ, ᱱᱚᱣᱟ ᱨᱮᱱᱟᱜ ᱦᱚᱸ ᱢᱤᱫᱴᱟᱝ ᱞᱟᱹᱲᱦᱟᱹᱭ ᱡᱟᱦᱟᱸ ᱞᱮᱠᱟ ᱢᱤᱫ ᱥᱮᱫ ᱮᱛᱚᱦᱚᱵ ᱟᱠᱟᱫᱟ ᱠᱚ ᱟᱹᱫᱤᱵᱟᱹᱥᱤ ᱠᱚᱞᱭᱟᱱ ᱥᱚᱢᱤᱛᱤ, ᱴᱷᱤᱠ ᱱᱚᱣᱟ ᱦᱚᱸ ᱟᱯᱮᱭᱟᱜ ᱯᱚᱭᱮᱱᱴ ᱨᱮ ᱢᱮᱱᱟᱜ ᱟᱠᱟᱫᱟ᱾ ᱛᱚ ᱦᱚᱸᱜᱼᱚᱭ ᱡᱮ ᱪᱷᱚᱱᱱᱚ ᱪᱷᱟᱲᱟ ᱵᱷᱮᱜᱟᱨ ᱵᱷᱮᱜᱟᱨ ᱵᱷᱤᱱᱟᱹ ᱵᱷᱤᱱᱤ ᱮᱠᱞᱟ ᱮᱠᱞᱟ ᱢᱤᱫᱴᱟᱝ ᱞᱟᱹᱲᱦᱟᱹᱭ ᱪᱟᱞᱟᱜ ᱠᱟᱱᱟ, ᱱᱚᱣᱟ ᱮᱠᱞᱟ ᱮᱠᱞᱟ ᱵᱟᱝ ᱠᱟᱛᱮᱫ ᱡᱚᱛᱚ ᱦᱚᱲᱟᱜ ᱜᱚᱲᱚ ᱥᱚᱯᱚᱦᱚᱫ ᱛᱮ ᱢᱮᱥᱟ ᱟᱛᱮᱫ ᱡᱩᱫᱤ ᱞᱟᱹᱲᱦᱟᱹᱭ ᱦᱩᱭ ᱠᱚᱜᱼᱟ, ᱵᱟᱝ ᱱᱟᱯᱟᱭ ᱠᱚᱜᱼᱟ ᱠᱤ? ᱤᱧ ᱱᱚᱣᱟ ᱦᱤᱨᱟᱞᱟᱞ ᱜᱚᱢᱠᱮ ᱴᱷᱮᱱ ᱱᱚᱣᱟ ᱠᱩᱠᱞᱤ ᱨᱮᱱᱟᱜ ᱛᱮᱞᱟ ᱜᱤᱧ ᱫᱚᱦᱚᱭᱮᱫᱟ᱾ ᱦᱮᱸ, ᱢᱤᱫ ᱫᱷᱟᱣ ᱛᱮᱢᱟ ᱱᱟᱯᱟᱭ ᱠᱚᱜ ᱜᱮ᱾ ᱱᱚᱣᱟ ᱠᱚ ᱧᱮᱞᱚᱜ ᱠᱟᱱᱟ, ᱵᱤᱵᱷᱤᱱᱱᱚ ᱥᱚᱝᱜᱚᱴᱷᱚᱱ ᱡᱟᱦᱟᱸ ᱠᱚ ᱢᱮᱱᱟᱜᱼᱟ, ᱡᱚᱛᱚ ᱜᱮ ᱟᱯᱚᱱ ᱟᱯᱚᱱ ᱟᱭᱰᱤᱭᱳᱞᱚᱡᱤ ᱛᱮᱠᱚ ᱞᱟᱦᱟᱜ ᱠᱟᱱᱟ᱾ ᱮᱠᱟᱞ᱾ ᱚᱱᱮᱠᱴᱟ ᱥᱟᱢᱟᱡᱤᱠ ᱵᱮᱥ ᱛᱮ ᱱᱚᱣᱟ ᱠᱚ ᱡᱩᱫᱤ ᱟᱱᱫᱳᱞᱚᱱ ᱦᱩᱭ ᱠᱚᱜᱼᱟ, ᱥᱚᱢᱟᱡᱽ ᱨᱮᱱᱟᱜ ᱥᱤᱥᱴᱮᱢ ᱛᱮ ᱡᱩᱫᱤ ᱢᱤᱫ ᱵᱚ ᱛᱟᱦᱮᱸ ᱠᱚᱜᱼᱟ, ᱤᱧ ᱫᱚ ᱦᱟᱱᱟ ᱟᱵᱚᱣᱟᱜ ᱢᱟᱹᱡᱷᱤ ᱟᱹᱨᱤ, ᱡᱟᱦᱟᱸ ᱢᱟᱹᱡᱷᱤ ᱥᱤᱥᱴᱮᱢ ᱤᱧ ᱞᱟᱹᱭᱟ, ᱡᱮ ᱢᱟᱹᱡᱷᱤ ᱟᱹᱨᱤ ᱥᱤᱥᱴᱮᱢ ᱛᱮ ᱡᱟᱦᱟᱸ ᱯᱩᱨᱟᱹ ᱥᱟᱱᱛᱟᱞ ᱢᱤᱫ ᱵᱚ ᱛᱟᱦᱮᱸ ᱞᱮᱱᱟ, ᱡᱟᱦᱟᱸ ᱫᱚ ᱥᱟᱱᱛᱟᱞ ᱦᱩᱞ ᱦᱚᱸ ᱟᱵᱚ ᱵᱚ ᱦᱩᱞ ᱞᱮᱫᱟ, ᱟᱨ ᱛᱤᱞᱠᱟᱹ ᱵᱟᱵᱟ ᱦᱚᱸᱭ ᱦᱩᱞ ᱞᱮᱫᱟ᱾ ᱱᱚᱝᱠᱟ ᱟᱹᱰᱤ ᱟᱹᱰᱤ ᱟᱱᱫᱳᱞᱚᱱ ᱡᱟᱦᱟᱸ ᱠᱚ ᱧᱮᱞ ᱟᱠᱟᱱᱟ, ᱥᱟᱢᱟᱡᱤᱠ ᱵᱮᱥ ᱛᱮ ᱱᱚᱣᱟ ᱫᱚ ᱦᱩᱭ ᱟᱠᱟᱱᱟ᱾ ᱠᱤᱱᱛᱩ ᱚᱱᱟ ᱠᱷᱚᱡ ᱧᱮᱞᱚᱜ ᱠᱟᱱᱟ, ᱱᱚᱣᱟ ᱠᱚᱫᱚ ᱠᱤᱪᱷᱩ ᱥᱟᱢᱟᱡᱤᱠ ᱵᱮᱥ ᱨᱮᱫᱚ ᱵᱟᱝ ᱛᱟᱦᱮᱱ ᱠᱟᱱᱟ᱾ ᱱᱚᱣᱟ ᱠᱚᱫᱚ ᱥᱳᱥᱟᱭᱴᱤ ᱮᱠᱴ ᱨᱮ ᱱᱚᱣᱟ ᱥᱚᱝᱜᱚᱴᱷᱚᱱ ᱠᱚ ᱛᱮᱭᱟᱨ ᱠᱟᱛᱮ ᱟᱯᱚᱱ ᱟᱯᱚᱱ ᱟᱭᱰᱤᱭᱳᱞᱚᱡᱤ ᱛᱮᱠᱚ ᱪᱟᱞᱟᱜ ᱠᱟᱱᱟ᱾ ᱟᱨ ᱚᱱᱮᱠᱴᱟ ᱵᱮᱠᱛᱤ ᱢᱚᱛᱚᱵᱟᱫ ᱦᱚᱸ ᱱᱚᱣᱟ ᱡᱟᱭᱜᱟ ᱨᱮ ᱠᱤᱱᱛᱩ ᱧᱮᱞ ᱧᱟᱢᱚᱜ ᱠᱟᱱᱟ᱾ ᱥᱟᱢᱟᱡᱤᱠ ᱵᱮᱥ ᱛᱮ ᱡᱩᱫᱤ ᱱᱚᱣᱟ ᱦᱩᱭ ᱠᱚᱜᱼᱟ, ᱟᱥᱟ ᱠᱚᱨᱤ ᱱᱩᱱᱟᱹᱜ ᱜᱟᱱ ᱫᱚ ᱵᱟᱵᱚ ᱵᱷᱮᱜᱟᱨ ᱠᱚᱜᱼᱟ᱾ ᱢᱤᱫ ᱛᱚ ᱞᱟᱹᱠᱛᱤ ᱠᱟᱱᱟ, ᱱᱤᱛᱚᱜ ᱡᱟᱦᱟᱸ ᱯᱚᱡᱤᱥᱚᱱ ᱦᱮᱱᱟᱜ ᱛᱟᱵᱚᱱᱟ, ᱡᱮ ᱠᱳᱱᱳ ᱡᱤᱱᱤᱥ ᱜᱮ ᱧᱮᱞ ᱢᱟ, ᱟᱵᱚ ᱱᱚᱛᱮ ᱚᱡᱳᱫᱤᱭᱟᱹ ᱨᱮᱱᱟᱜ ᱞᱟᱹᱲᱦᱟᱹᱭ ᱧᱮᱞ ᱢᱟ, ᱚᱡᱳᱫᱤᱭᱟᱹ ᱨᱮ ᱚᱱᱟ ᱢᱤᱫᱴᱟᱝ ᱯᱨᱚᱠᱚᱞᱯᱚ ᱦᱩᱭᱩᱜ ᱠᱟᱱᱟ, ᱚᱱᱟ ᱞᱟᱹᱭᱛᱮ ᱚᱸᱰᱮᱱ ᱠᱚ ᱞᱟᱹᱲᱦᱟᱹᱭ ᱠᱟᱱᱟ᱾ ᱫᱮᱣᱪᱟ ᱯᱟᱪᱟᱢᱮ ᱨᱮᱠᱚ ᱞᱟᱹᱲᱦᱟᱹᱭ ᱠᱟᱱᱟ᱾ ᱢᱮᱱᱠᱷᱟᱱ ᱥᱟᱢᱟᱡᱤᱠ ᱚᱵᱚᱥᱛᱷᱟᱱ ᱟᱵᱚᱣᱟᱜ ᱪᱮᱫ ᱦᱩᱭ ᱫᱚᱨᱠᱟᱨ ᱠᱟᱱᱟ? ᱥᱟᱱᱛᱟᱲ ᱡᱟᱹᱛᱤᱭᱟᱜ ᱢᱤᱫᱴᱟᱝ ᱤᱛᱤᱦᱟᱥ ᱦᱮᱱᱟᱜᱼᱟ, ᱟᱵᱚ ᱞᱟᱹᱲᱦᱟᱹᱭ ᱨᱮᱱᱟᱜ ᱢᱤᱫᱴᱟᱝ ᱟᱞᱟᱫᱟ ᱯᱞᱟᱴᱯᱷᱚᱨᱢ ᱦᱮᱱᱟᱜᱼᱟ᱾ ᱚᱱᱟ ᱯᱞᱟᱴᱯᱷᱚᱨᱢ ᱠᱷᱚᱱ ᱡᱚᱛᱚ ᱜᱮ ᱠᱤᱱᱛᱩ ᱟᱵᱚᱱ ᱥᱟᱝᱜᱚᱴᱷᱚᱱᱤᱠ ᱞᱮᱵᱮᱞ ᱛᱮᱠᱚ ᱪᱟᱞᱟᱜ ᱠᱟᱱᱟ, ᱯᱷᱚᱞᱮ ᱢᱤᱫ ᱛᱮ ᱟᱹᱰᱤ ᱚᱥᱩᱵᱤᱫᱷᱟ ᱦᱩᱭᱩᱜ ᱠᱟᱱᱟ᱾ ᱟᱨ ᱱᱚᱣᱟ ᱢᱤᱫ ᱫᱚ ᱟᱹᱰᱤ ᱢᱩᱥᱠᱤᱞ ᱜᱮᱭᱟ, ᱛᱚ ᱢᱤᱫ ᱞᱮᱱᱠᱷᱟᱱ ᱟᱵᱚᱣᱟᱜ ᱠᱟᱹᱢᱤ ᱫᱚ ᱵᱷᱟᱞᱮ ᱠᱚᱜᱼᱟ᱾ ᱮᱠᱟᱞ, ᱵᱷᱟᱜᱮ ᱠᱷᱟᱱ ᱟᱹᱰᱤ ᱜᱮ ᱵᱷᱟᱜᱮ ᱠᱚᱜᱼᱟ᱾ ᱱᱚᱣᱟ ᱢᱟ ᱡᱚᱛᱚ ᱦᱚᱲ ᱜᱮᱠᱚ ᱵᱩᱡᱽ ᱫᱟᱲᱮᱭᱟᱜ ᱠᱟᱱᱟ ᱠᱚ ᱥᱮ ᱵᱟᱲᱟᱭ ᱫᱟᱲᱮᱭᱟᱜ ᱠᱟᱱᱟ ᱠᱚ, ᱢᱮᱱᱠᱷᱟᱱ ᱱᱚᱰᱮ ᱵᱮᱠᱛᱤ ᱢᱚᱛᱚᱵᱟᱫ ᱠᱟᱛᱷᱟ ᱦᱚᱸ ᱦᱮᱡ ᱞᱮᱱᱟ ᱟᱨ ᱥᱟᱶ ᱥᱟᱶᱛᱮ ᱟᱭᱰᱤᱭᱳᱞᱚᱡᱤ ᱨᱮᱱᱟᱜ ᱠᱟᱛᱷᱟ ᱦᱚᱸ ᱦᱮᱡ ᱞᱮᱱᱟ᱾ ᱟᱫᱚ ᱚᱱᱟ ᱵᱟᱵᱚᱫ ᱛᱮᱜᱮ ᱦᱤᱨᱟᱞᱟᱞ ᱜᱚᱢᱠᱮ ᱴᱷᱮᱱ ᱠᱩᱠᱞᱤ ᱦᱚᱸᱧ ᱫᱚᱦᱚᱭᱟ ᱦᱟᱸᱜ, ᱡᱮ ᱦᱚᱸᱜᱼᱚᱭ ᱡᱟᱦᱟᱸ ᱟᱭᱰᱤᱭᱳᱞᱚᱡᱤ ᱨᱮᱱᱟᱜ ᱠᱟᱛᱷᱟ ᱠᱟᱱᱟ, ᱱᱚᱣᱟ ᱵᱟᱵᱚᱫ ᱛᱮᱦᱚᱸ ᱵᱟᱲᱟᱭ ᱥᱟᱱᱟᱧᱟ ᱡᱮ ᱟᱹᱫᱤᱵᱟᱹᱥᱤ ᱥᱴᱩᱰᱮᱱᱴ ᱟᱨ ᱭᱩᱛᱷ ᱯᱷᱳᱨᱟᱢ ᱟᱭᱰᱤᱭᱳᱞᱚᱡᱤ ᱪᱮᱫ ᱠᱟᱱᱟ, ᱱᱚᱣᱟ ᱠᱩᱠᱞᱤ ᱨᱮᱱᱟᱜ ᱛᱮᱞᱟᱧ ᱦᱟᱛᱟᱣᱟ᱾ ᱢᱮᱱᱠᱷᱟᱱ ᱚᱱᱟ ᱢᱟᱲᱟᱝ ᱚᱠᱛᱚ ᱢᱤᱫᱴᱟᱝ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱤᱧ ᱦᱟᱸᱜ ᱡᱤᱨᱟᱹᱣ ᱠᱷᱚᱱ ᱨᱩᱣᱟᱹᱲ ᱠᱟᱛᱮ ᱱᱚᱣᱟ ᱠᱩᱠᱞᱤ ᱨᱮᱱᱟᱜ ᱛᱮᱞᱟᱧ ᱦᱟᱛᱟᱣᱟ, ᱢᱮᱱᱠᱷᱟᱱ ᱱᱤᱛ ᱡᱮ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱮ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱵᱟᱧᱪᱟᱜ ᱞᱟᱹᱜᱤᱫ ᱛᱮ ᱟᱭᱢᱟ ᱞᱮᱠᱟᱱᱟᱜ ᱞᱟᱹᱲᱦᱟᱹᱭ ᱛᱚᱸᱜᱮ ᱢᱮᱱᱟᱜ ᱟᱠᱟᱫᱟ ᱥᱟᱱᱟᱢ ᱥᱚᱝᱜᱚᱴᱷᱚᱱ ᱯᱟᱦᱴᱟ ᱥᱮᱫ ᱠᱷᱚᱱᱟᱜ ᱜᱮ᱾ ᱟᱨ ᱱᱚᱰᱮ ᱜᱟᱞᱢᱟᱨᱟᱣ ᱜᱟᱞᱢᱟᱨᱟᱣ ᱛᱮ ᱟᱭᱢᱟ ᱠᱤᱪᱷᱩ ᱠᱟᱛᱷᱟ ᱨᱚᱯᱚᱲ ᱦᱩᱭᱩᱜ ᱠᱟᱱ ᱛᱟᱦᱮᱸᱫ᱾ ᱥᱟᱶᱨᱮ ᱢᱮᱱᱟᱜ ᱟᱠᱟᱫ ᱠᱤᱱᱟᱹ ᱦᱤᱨᱟᱞᱟᱞ ᱜᱚᱢᱠᱮ ᱢᱮᱱᱟᱭ ᱠᱟᱫᱮᱭᱟ, ᱨᱟᱢᱞᱟᱞ ᱜᱚᱢᱠᱮ ᱢᱮᱱᱟᱭ ᱠᱟᱫᱮᱭᱟ, ᱵᱟᱱᱟᱨ ᱜᱚᱢᱠᱮ ᱥᱟᱞᱟᱜ ᱜᱮ ᱨᱚᱯᱚᱲ ᱦᱩᱭᱩᱜ ᱠᱟᱱ ᱛᱟᱦᱮᱸᱫ᱾ ᱱᱚᱰᱮ ᱢᱤᱫᱴᱟᱝ ᱠᱟᱛᱷᱟ ᱥᱮ ᱡᱤᱨᱟᱹᱣ ᱥᱮᱱᱚᱜ ᱢᱟᱲᱟᱝ ᱨᱮ ᱢᱤᱫᱴᱟᱝ ᱠᱩᱠᱞᱤᱧ ᱫᱚᱦᱚ ᱞᱮᱫᱟ ᱦᱤᱨᱟᱞᱟᱞ ᱜᱚᱢᱠᱮ ᱴᱷᱮᱱ ᱡᱮ ᱱᱚᱜᱼᱚᱭ ᱟᱭᱰᱤᱭᱳᱞᱚᱡᱤ ᱨᱮᱱᱟᱜ ᱡᱟᱦᱟᱸ ᱠᱟᱛᱷᱟ ᱦᱮᱡ ᱮᱱᱟ, ᱱᱚᱣᱟ ᱵᱟᱵᱚᱫ ᱛᱮᱵᱚᱱ ᱨᱚᱯᱚᱲᱟ ᱦᱟᱸᱜ ᱡᱮ ᱱᱚᱰᱮ ᱟᱹᱫᱤᱵᱟᱹᱥᱤ ᱥᱴᱩᱰᱮᱱᱴ ᱟᱨ ᱭᱩᱛᱷ ᱯᱷᱳᱨᱟᱢᱟᱜ ᱚᱠᱟ ᱟᱭᱰᱤᱭᱳᱞᱚᱡᱤ ᱢᱮᱱᱟᱜ ᱟᱠᱟᱫ ᱛᱟᱭᱟ᱾ ᱢᱮᱱᱠᱷᱟᱱ ᱚᱱᱟ ᱢᱟᱲᱟᱝ ᱨᱮ ᱱᱟᱥᱮᱱᱟᱜ ᱱᱚᱣᱟ ᱵᱮᱠᱛᱤᱵᱟᱫ ᱨᱮᱱᱟᱜ ᱡᱟᱦᱟᱸ ᱠᱟᱛᱷᱟ ᱦᱮᱡ ᱞᱮᱱᱟ, ᱵᱮᱠᱛᱤ ᱢᱚᱛᱚᱵᱟᱫ ᱨᱮᱱᱟᱜ ᱠᱟᱛᱷᱟ, ᱵᱮᱠᱛᱤ ᱢᱚᱛᱚᱵᱟᱫ ᱥᱟᱹᱨᱤᱜᱮ ᱟᱹᱰᱤ ᱵᱟᱨ ᱦᱤᱡᱩᱜᱚᱜᱼᱟ ᱡᱮ ᱢᱤᱫᱴᱟᱝ ᱜᱟᱶᱛᱟᱭ ᱢᱮᱱ ᱠᱮᱫᱟ, ᱦᱮᱸ, ᱩᱱᱤ ᱜᱟᱶᱛᱟ ᱪᱮᱫ ᱵᱟᱭ ᱠᱟᱹᱢᱤ ᱠᱟᱱ, ᱪᱮᱫ ᱦᱚᱸ ᱵᱟᱭ ᱠᱟᱹᱢᱤ ᱠᱟᱱᱟ, ᱦᱮᱸ, ᱥᱩᱫᱷᱩ ᱜᱮ ᱢᱮᱱᱟᱜ ᱟᱠᱟᱫ ᱠᱚᱣᱟ, ᱱᱚᱝᱠᱟᱱᱟᱜ ᱟᱭᱢᱟ ᱠᱤᱪᱷᱩ ᱠᱟᱛᱷᱟ ᱥᱟᱢᱟᱝ ᱨᱮ ᱦᱤᱡᱩᱜᱚᱜᱼᱟ᱾ ᱱᱚᱝᱠᱟᱱᱟᱜ ᱚᱠᱛᱚ ᱨᱮ ᱥᱮ ᱱᱚᱝᱠᱟᱱᱟᱜ ᱦᱟᱞᱚᱛ ᱨᱮ ᱠᱤ ᱯᱷᱮᱥ ᱞᱟᱜᱟᱣ ᱟᱠᱟᱫᱮᱭᱟ ᱟᱹᱫᱤᱵᱟᱹᱥᱤ ᱥᱴᱩᱰᱮᱱᱴ ᱮᱱᱰ ᱭᱩᱛᱷ ᱯᱷᱳᱨᱟᱢ, ᱦᱤᱨᱟᱞᱟᱞ ᱜᱚᱢᱠᱮ? ᱦᱤᱨᱟᱞᱟᱞ ᱜᱚᱢᱠᱮ, ᱨᱚᱲ ᱵᱟᱝ ᱟᱸᱡᱚᱢᱚᱜ ᱠᱟᱱ ᱛᱟᱢᱟ᱾ ᱟᱱᱢᱤᱭᱩᱴ ᱢᱮ, ᱢᱤᱭᱩᱴ ᱢᱮᱱᱟᱜ ᱛᱟᱢᱟ, ᱟᱱᱢᱤᱭᱩᱴ ᱢᱮ᱾ ᱦᱮᱸ, ᱴᱷᱤᱠ ᱜᱮᱭᱟ, ᱢᱟ᱾ ᱜᱚᱢᱠᱮ, ᱟᱢᱟᱜ ᱨᱚᱲ ᱥᱟᱹᱨᱤᱜᱮ ᱵᱟᱝ ᱟᱸᱡᱚᱢᱚᱜ ᱠᱟᱱ ᱛᱟᱢᱟ᱾ ᱯᱟᱞᱮᱱ ᱡᱟᱦᱟᱱᱟᱜ ᱟᱱᱟᱴ ᱮᱴᱠᱮᱴᱚᱬᱮ ᱟᱢ ᱴᱷᱮᱱ ᱦᱩᱭᱩᱜᱚᱜ ᱠᱟᱱᱟ, ᱴᱮᱠᱱᱤᱠᱮᱞᱤ ᱦᱚᱭᱛᱳ ᱱᱮᱴᱣᱟᱨᱠ ᱵᱟᱭ ᱧᱟᱢ ᱮᱫᱟ, ᱡᱟᱦᱟᱸ ᱠᱷᱟᱹᱛᱤᱨ ᱨᱚᱲ ᱵᱟᱵᱚᱱ ᱟᱸᱡᱚᱢ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱮᱱ ᱨᱮᱦᱚᱸ ᱦᱚᱸᱜᱼᱚᱭ ᱱᱚᱣᱟ ᱞᱟᱹᱲᱦᱟᱹᱭ ᱢᱤᱫᱴᱟᱝ ᱞᱮᱛᱟᱲ ᱢᱮᱱᱟᱜ ᱟᱠᱟᱫ ᱜᱮᱭᱟ᱾ ᱟᱫᱚ ᱱᱚᱣᱟ ᱠᱩᱠᱞᱤ ᱟᱛᱮ ᱜᱮ ᱤᱧᱤᱧ ᱪᱟᱞᱟᱜᱼᱟ, ᱨᱟᱢᱞᱟᱞ ᱜᱚᱢᱠᱮ ᱴᱷᱮᱱᱤᱧ ᱪᱟᱞᱟᱜᱼᱟ᱾ ᱨᱟᱢᱞᱟᱞ ᱜᱚᱢᱠᱮ, ᱦᱚᱸᱜᱼᱚᱭ ᱡᱮ ᱵᱮᱠᱛᱤ ᱢᱚᱛᱚᱵᱟᱫ ᱨᱮᱱᱟᱜ ᱡᱟᱦᱟᱸ ᱠᱟᱛᱷᱟ ᱠᱟᱱᱟ, ᱱᱚᱝᱠᱟᱱᱟᱜ ᱦᱟᱞᱚᱛ ᱥᱮ ᱥᱤᱪᱩᱭᱮᱥᱚᱱ ᱠᱤ ᱯᱷᱮᱥ ᱞᱟᱜᱟᱣ ᱟᱠᱟᱫᱮᱭᱟ ᱟᱹᱫᱤᱵᱟᱹᱥᱤ ᱥᱴᱩᱰᱮᱱᱴ ᱮᱱᱰ ᱭᱩᱛᱷ ᱯᱷᱳᱨᱟᱢ? ᱨᱚᱲ ᱠᱟᱴᱟᱣ ᱠᱟᱴᱟᱣ ᱦᱮᱡ ᱮᱱᱛᱮ ᱤᱧ ᱦᱚᱸ ᱵᱟᱹᱧ ᱵᱩᱡᱽ ᱧᱟᱢ ᱞᱮᱫᱮᱭᱟ᱾ ᱮᱠᱟᱞ᱾ ᱢᱚᱡᱽ ᱛᱮ ᱵᱟᱹᱧ ᱟᱸᱡᱚᱢ ᱞᱮᱫᱟ ᱪᱮᱫ ᱪᱚᱢ ᱢᱮᱱ ᱠᱮᱫ᱾ ᱪᱚᱞᱚ, ᱱᱚᱣᱟ ᱠᱩᱠᱞᱤ ᱜᱮ ᱟᱨ ᱢᱤᱫ ᱫᱷᱟᱣ ᱤᱧ ᱞᱟᱹᱭᱫᱟ, ᱢᱮᱱᱫᱚ ᱡᱟᱦᱟᱸ ᱠᱩᱠᱞᱤ ᱤᱧᱤᱧ ᱫᱚᱦᱚ ᱞᱮᱫ ᱛᱟᱦᱮᱸᱫ ᱦᱤᱨᱟᱞᱟᱞ ᱜᱚᱢᱠᱮ ᱴᱷᱮᱱ, ᱦᱤᱨᱟᱞᱟᱞ ᱜᱚᱢᱠᱮ ᱴᱷᱮᱱ ᱱᱚᱣᱟ ᱠᱩᱠᱞᱤ ᱜᱤᱧ ᱫᱚᱦᱚ ᱞᱮᱫ ᱛᱟᱦᱮᱸᱫ ᱡᱮ ᱵᱮᱠᱛᱤ ᱢᱚᱛᱚᱵᱟᱫ, ᱡᱮ ᱩᱱᱤ ᱜᱟᱶᱛᱟ ᱫᱚ ᱵᱟᱭ ᱠᱟᱹᱢᱤ ᱠᱟᱱᱟ ᱪᱮᱫ ᱦᱚᱸ, ᱥᱮ ᱚᱱᱟ ᱜᱟᱶᱛᱟ ᱨᱮ ᱱᱩᱭ ᱢᱮᱱᱟᱭᱟ, ᱩᱱᱤ ᱵᱮᱠᱟᱨ ᱜᱮᱭᱟᱭ, ᱩᱱᱤ ᱜᱟᱶᱛᱟᱭ ᱪᱟᱵᱟᱭᱮᱫᱟ, ᱥᱮ ᱱᱚᱣᱟ ᱜᱟᱶᱛᱟ ᱫᱚ ᱯᱷᱟᱞᱛᱩ ᱜᱮᱭᱟ, ᱱᱤᱝᱠᱟᱹᱱᱟᱜ ᱟᱭᱢᱟ ᱠᱤᱪᱷᱩ ᱠᱟᱛᱷᱟ ᱟᱸᱡᱚᱢ ᱦᱤᱡᱩᱜᱚᱜᱼᱟ, ᱜᱟᱶᱛᱟ ᱧᱩᱛᱩᱢ ᱛᱮ ᱟᱸᱡᱚᱢ ᱦᱤᱡᱩᱜᱚᱜᱼᱟ, ᱥᱟᱶ ᱥᱟᱶᱛᱮ ᱚᱱᱟ ᱨᱮᱱ ᱜᱟᱶᱛᱟ ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱵᱟᱵᱚᱫ ᱛᱮ ᱱᱚᱝᱠᱟᱱᱟᱜ ᱦᱮᱡ ᱜᱚᱫᱚᱜ ᱜᱮᱭᱟ, ᱦᱩᱭ ᱜᱚᱫᱚᱜ ᱜᱮᱭᱟ ᱡᱮ ᱮᱴᱟᱜ ᱜᱟᱛᱮ ᱜᱟᱶᱛᱟ ᱥᱟᱞᱟᱜ ᱟᱫᱚ ᱜᱟᱛᱮ ᱥᱟᱹᱜᱟᱹᱭ ᱛᱮᱫ ᱵᱟᱝ ᱛᱟᱦᱮᱱᱟ, ᱚᱱᱟ ᱜᱟᱛᱮ ᱥᱟᱹᱜᱟᱹᱭ ᱛᱮᱫ ᱟᱫᱚ ᱵᱟᱯᱟᱜᱚᱜᱼᱟ᱾ ᱱᱚᱝᱠᱟᱱᱟᱜ ᱥᱤᱪᱩᱭᱮᱥᱚᱱ ᱠᱤ ᱯᱷᱮᱥ ᱵᱟᱲᱟᱣ ᱟᱠᱟᱫᱟ ᱟᱹᱫᱤᱵᱟᱹᱥᱤ ᱥᱴᱩᱰᱮᱱᱴ ᱮᱱᱰ ᱭᱩᱛᱷ ᱯᱷᱳᱨᱟᱢ? ᱠᱩᱠᱞᱤ ᱫᱚ ᱱᱚᱣᱟ ᱠᱟᱱᱟ᱾ ᱦᱮᱸ, ᱟᱫᱚ ᱤᱧ ᱴᱷᱮᱱ ᱥᱮ ᱦᱤᱨᱟᱞᱟᱞ ᱜᱚᱢᱠᱮ? ᱦᱤᱨᱟᱞᱟᱞ ᱜᱚᱢᱠᱮ ᱵᱟᱭ ᱛᱟᱦᱮᱸ ᱠᱟᱱᱟ, ᱚᱱᱟ ᱠᱷᱟᱹᱛᱤᱨ ᱛᱮ ᱟᱢ ᱴᱷᱮᱱ ᱠᱩᱠᱞᱤᱧ ᱫᱚᱦᱚᱭᱮᱫ ᱛᱟᱦᱮᱸᱫ, ᱢᱮᱱᱠᱷᱟᱱ ᱦᱤᱨᱟᱞᱟᱞ ᱜᱚᱢᱠᱮ ᱦᱮᱡ ᱮᱱ ᱠᱷᱟᱱ ᱠᱩᱠᱞᱤ ᱫᱚ ᱩᱱᱤ ᱴᱷᱮᱱ ᱜᱮ ᱟᱨᱦᱚᱸᱧ ᱤᱫᱤ ᱠᱮᱫᱟ᱾ ᱦᱤᱨᱟᱞᱟᱞ ᱜᱚᱢᱠᱮ᱾ ᱨᱚᱲ ᱵᱟᱝ ᱟᱸᱡᱚᱢᱚᱜ ᱠᱟᱱ ᱛᱟᱭ ᱫᱚ᱾ ᱦᱮᱸ, ᱦᱤᱨᱟᱞᱟᱞ ᱜᱚᱢᱠᱮᱭᱟᱜ ᱨᱚᱲ ᱫᱚ ᱵᱟᱝ ᱟᱸᱡᱚᱢᱚᱜ ᱠᱟᱱᱟ, ᱱᱚᱣᱟ ᱟᱹᱰᱤ ᱢᱟᱨᱟᱝ ᱟᱱᱟᱴ ᱠᱟᱱ ᱜᱮᱭᱟ᱾ ᱛᱟᱭᱚᱢ ᱫᱟᱨᱟᱢ ᱨᱚᱯᱚᱲ ᱦᱩᱭᱩᱜᱼᱟ ᱦᱤᱨᱟᱞᱟᱞ ᱜᱚᱢᱠᱮ ᱴᱷᱮᱱ, ᱢᱮᱱᱠᱷᱟᱱ ᱨᱟᱢᱞᱟᱞ ᱜᱚᱢᱠᱮ, ᱟᱢ ᱡᱩᱫᱤ ᱠᱩᱠᱞᱤᱢ ᱟᱸᱡᱚᱢ ᱟᱠᱟᱫᱟ, ᱮᱸᱰᱮᱠᱷᱟᱱ ᱱᱚᱣᱟ ᱨᱮᱱᱟᱜ ᱛᱮᱞᱟ ᱟᱢ ᱴᱷᱮᱱ ᱜᱤᱧ ᱟᱥᱚᱜᱼᱟ᱾ ᱨᱟᱢᱞᱟᱞ ᱜᱚᱢᱠᱮ, ᱡᱩᱫᱤ ᱤᱧᱟᱹᱜ ᱨᱚᱲᱮᱢ ᱟᱸᱡᱚᱢ ᱛᱤᱭᱳᱜ ᱮᱫᱟ, ᱡᱮ ᱡᱟᱦᱟᱸ ᱠᱩᱠᱞᱤ ᱦᱤᱨᱟᱞᱟᱞ ᱜᱚᱢᱠᱮ ᱴᱷᱮᱱᱤᱧ ᱫᱚᱦᱚ ᱠᱮᱫᱟ, ᱚᱱᱟ ᱠᱩᱠᱞᱤ ᱟᱢ ᱴᱷᱮᱱᱤᱧ ᱤᱫᱤᱭᱮᱫᱟ ᱥᱮ ᱚᱱᱟ ᱠᱩᱠᱞᱤ ᱜᱮ ᱟᱢ ᱴᱷᱮᱱᱤᱧ ᱫᱚᱦᱚᱭᱮᱫᱟ, ᱚᱱᱟ ᱨᱮᱱᱟᱜ ᱛᱮᱞᱟᱧ ᱟᱥᱚᱜ ᱠᱟᱱᱟ᱾ ᱵᱟᱝ, ᱚᱱᱟ ᱨᱮᱱᱟᱜ ᱛᱮᱞᱟ ᱫᱚ ᱦᱟᱹᱱᱤ ᱦᱤᱨᱟᱞᱟᱞ ᱜᱚᱢᱠᱮ ᱜᱮ ᱮᱢ ᱞᱮᱠᱷᱟᱡ ᱵᱷᱟᱜᱮ ᱦᱩᱭᱩᱜᱼᱟ, ᱡᱮᱦᱮᱛᱩ ᱥᱮᱴᱮᱨ ᱢᱮᱱᱟᱭᱟ᱾ ᱮᱠᱟᱞ, ᱮᱠᱟᱞ, ᱮᱠᱟᱞ᱾ ᱢᱮᱱᱠᱷᱟᱱ ᱩᱱᱤᱭᱟᱜ ᱥᱟᱣᱩᱱᱰ ᱵᱟᱭ ᱠᱟᱹᱢᱤᱭᱮᱫ ᱠᱷᱟᱹᱛᱤᱨ ᱛᱮᱜᱮ ᱱᱟᱥᱮᱱᱟᱜ ᱮᱴᱠᱮᱴᱚᱬᱮ ᱦᱩᱭᱩᱜᱚᱜ ᱠᱟᱱᱟ᱾ ᱢᱟᱱᱮ ᱱᱮᱴᱣᱟᱨᱠ ᱨᱮᱱᱟᱜ ᱦᱚᱭᱛᱳ ᱯᱨᱚᱵᱞᱮᱢ ᱦᱩᱭᱩᱜᱚᱜ ᱠᱟᱱ ᱛᱟᱭᱟ, ᱵᱟᱝ ᱵᱩᱡᱽ ᱧᱟᱢᱚᱜᱚᱜ ᱠᱟᱱᱟ᱾ ᱟᱨ ᱚᱱᱟ ᱠᱷᱟᱹᱛᱤᱨ ᱛᱮ ᱟᱨᱠᱤ ᱟᱢᱤᱧ ᱢᱮᱛᱟᱢ ᱠᱟᱱᱟ ᱡᱮ ᱚᱱᱟ ᱨᱮᱱᱟᱜ ᱛᱮᱞᱟ ᱛᱮ ᱮᱢ ᱞᱮᱠᱷᱟᱱ ᱱᱟᱯᱟᱭᱚᱜᱼᱟ᱾ ᱚᱱᱟ ᱫᱚ ᱩᱱᱤ ᱞᱟᱹᱜᱤᱫ ᱜᱮ ᱛᱟᱦᱮᱸ ᱦᱚᱪᱚᱣᱟᱜ, ᱞᱟᱦᱟ ᱥᱮᱱᱟᱜ ᱵᱚᱨᱚᱝ ᱞᱟᱦᱟ᱾ ᱟᱪᱪᱷᱟ, ᱟᱪᱪᱷᱟ, ᱪᱚᱞᱚ, ᱚᱱᱟ ᱫᱚ ᱩᱱᱤ ᱞᱟᱹᱜᱤᱫ ᱜᱮ ᱛᱟᱦᱮᱸ ᱦᱚᱪᱚ, ᱩᱱᱤ ᱴᱷᱮᱱ ᱜᱮ ᱱᱚᱣᱟ ᱫᱚ ᱵᱟᱰᱟᱭ ᱦᱟᱛᱟᱣ ᱦᱩᱭᱩᱜᱚᱜᱼᱟ᱾ ᱢᱮᱱᱠᱷᱟᱱ ᱚᱱᱟ ᱞᱟᱦᱟ ᱥᱮᱫ ᱪᱟᱞᱟᱣ ᱦᱩᱭ ᱞᱮᱱ ᱜᱮ, ᱥᱮ ᱚᱱᱟ ᱞᱟᱦᱟ ᱥᱮᱱᱟᱜ ᱠᱩᱠᱞᱤ ᱠᱚ ᱵᱟᱵᱚᱫ ᱛᱮ ᱨᱚᱯᱚᱲ ᱦᱩᱭ ᱞᱮᱱ ᱜᱮ᱾ ᱱᱚᱰᱮ ᱢᱤᱫᱴᱟᱝ ᱟᱯᱮ ᱱᱚᱰᱮ ᱯᱚᱭᱮᱱᱴ ᱯᱮ ᱱᱳᱴ ᱟᱠᱟᱫᱟ, ᱥᱟᱶ ᱥᱟᱶᱛᱮ ᱱᱚᱰᱮ ᱡᱮ ᱟᱹᱫᱤᱵᱟᱹᱥᱤ ᱠᱚᱣᱟᱜ, ᱥᱮ ᱱᱚᱰᱮ ᱡᱟᱦᱟᱸ ᱵᱟᱝᱞᱟ ᱛᱮ ᱚᱞ ᱢᱮᱱᱟᱜ ᱟᱠᱟᱫᱟ ᱡᱮ আদিবাসীদের পৌরাণিক গ্রন্থে উল্লিখিত আদিবাসীদের ধর্মীয় স্থান হাড়ভাঙ্গা, ডামালিয়া, জাংবাহা, বুহেল ঘাটকে হেরিটেজ স্থল বলে ঘোষণা করা হোক এবং ইহার সংস্কার ও সংরক্ষণের জন্য স্থানীয় প্রশাসনকে দায়িত্ব নিতে হবে। ᱦᱚᱸᱜᱼᱚᱭ ᱱᱚᱣᱟ ᱡᱟᱦᱟᱸ ᱢᱤᱫᱴᱟᱝ ᱯᱚᱭᱮᱱᱴ ᱯᱮ ᱟᱯᱮ ᱯᱮ ᱞᱟᱦᱟᱣ ᱟᱠᱟᱫᱟ ᱡᱟᱝ ᱵᱟᱦᱟ ᱵᱳᱦᱮᱞ ᱜᱷᱟᱴ ᱵᱟᱵᱚᱫ ᱛᱮ, ᱛᱟᱦᱞᱮ ᱱᱩᱱᱟᱹᱜ ᱫᱤᱱ ᱦᱟᱹᱵᱤᱡ ᱚᱱᱮ ᱚᱱᱟ ᱡᱟᱝ ᱵᱟᱦᱟ ᱵᱳᱦᱮᱞ ᱜᱷᱟᱴ ᱚᱠᱟ ᱞᱮᱠᱟ ᱛᱟᱦᱮᱸ ᱠᱟᱱᱟ? ᱡᱟᱠ, ᱱᱚᱣᱟ ᱱᱤᱭᱮ ᱫᱚ ᱢᱮᱱ ᱞᱟᱹᱜᱤᱫ, ᱡᱮᱦᱮᱛᱩ ᱤᱧᱦᱚᱸ ᱱᱚᱣᱟ ᱡᱟᱝ ᱵᱟᱦᱟ ᱵᱳᱦᱮᱞ ᱜᱷᱟᱴ ᱥᱩᱨ ᱨᱮᱜᱮ ᱢᱤᱱᱟᱹᱧᱟ᱾ ᱱᱚᱣᱟ ᱨᱮᱱᱟᱜ ᱞᱳᱠᱮᱥᱚᱱ ᱠᱟᱹᱴᱤᱡ ᱞᱟᱹᱭ ᱠᱟᱜ ᱜᱮ᱾ ᱱᱚᱣᱟ ᱫᱚ ᱦᱩᱭᱩᱜ ᱠᱟᱱᱟ ᱟᱵᱚ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱨᱟᱱᱤᱜᱚᱸᱡᱽ ᱛᱷᱟᱱᱟ ᱚᱱᱛᱚᱨᱜᱚᱛᱚ ᱛᱤᱨᱟᱴ ᱯᱚᱧᱪᱟᱭᱮᱛ ᱰᱟᱢᱟᱞᱤᱭᱟ ᱦᱟᱲᱟᱵᱷᱟᱝᱜᱟ ᱢᱚᱣᱡᱟ ᱨᱮ ᱢᱮᱱᱟᱜᱼᱟ ᱱᱚᱣᱟ ᱫᱚ᱾ ᱴᱷᱤᱠ ᱟᱪᱷᱮ? ᱡᱩᱫᱤ ᱜᱩᱜᱩᱞ ᱢᱮᱯ ᱧᱮᱞᱟ, ᱛᱟᱦᱞᱮ ᱤᱧ ᱜᱮ ᱚᱱᱟᱧ ᱚᱞ ᱟᱠᱟᱫᱟ ᱡᱮ ᱦᱟᱲᱟᱵᱷᱟᱝᱜᱟ ᱰᱟᱢᱟᱞᱤᱭᱟ ᱡᱟᱝ ᱵᱟᱦᱟ ᱵᱳᱦᱮᱞ ᱜᱷᱟᱴ, ᱡᱩᱫᱤ ᱥᱟᱨᱪ ᱞᱮᱠᱷᱟᱡ ᱜᱩᱜᱩᱞ ᱢᱮᱯ ᱨᱮᱦᱚᱸ ᱧᱟᱢᱚᱜᱼᱟ᱾ ᱱᱚᱣᱟ ᱫᱚ ᱟᱞᱮ ᱢᱩᱞᱚᱛᱚ, ᱢᱟᱱᱮ ᱟᱞᱮ ᱡᱟᱦᱟᱸᱭ ᱞᱳᱠᱟᱞ ᱱᱚᱰᱮ ᱥᱛᱷᱟᱱᱤᱭᱚ ᱤᱧ ᱢᱮᱱᱟᱹᱧᱟ, ᱟᱨᱚ ᱢᱮᱱᱟᱜ ᱠᱚᱣᱟ ᱟᱭᱢᱟ ᱠᱚ᱾ ᱫᱟᱢᱳᱫᱚᱨ ᱱᱟᱹᱭ ᱟᱲᱮ ᱨᱮ ᱡᱟᱦᱟᱸ ᱱᱚᱣᱟ ᱚᱵᱚᱥᱛᱷᱤᱛᱚ ᱢᱮᱱᱟᱜᱼᱟ, ᱛᱚ ᱱᱟᱥᱮᱭᱟᱜ ᱡᱩᱫᱤ ᱥᱚᱢᱚᱭᱮᱢ ᱤᱢᱟᱹᱧᱟ, ᱛᱟᱦᱞᱮ ᱱᱚᱣᱟ ᱨᱮᱱᱟᱜ ᱠᱟᱹᱴᱤᱡ ᱱᱟᱥᱮᱭᱟᱜ ᱵᱤᱥᱛᱟᱨᱤᱛᱚ ᱞᱟᱹᱭ ᱮᱠᱟᱞ, ᱠᱮᱭᱟ᱾ ᱮᱠᱟᱞ, ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ᱾ ᱟᱵᱚ, ᱢᱟᱱᱮ, ᱤᱧ ᱡᱟᱦᱟᱸ ᱛᱤᱱᱟᱹᱜ ᱫᱷᱟᱹᱵᱤᱡ ᱤᱧ ᱵᱟᱲᱟᱭ ᱟᱠᱟᱫᱟ, ᱡᱮ ᱟᱵᱚ ᱱᱚᱰᱮ ᱢᱮᱱᱟᱜᱼᱟ ᱡᱮ ᱟᱹᱫᱤᱵᱟᱹᱥᱤ ᱯᱳᱣᱨᱟᱱᱤᱠ ᱫᱷᱚᱨᱢᱚ ᱜᱨᱚᱱᱛᱷᱮ ᱩᱞᱞᱮᱠᱷᱤᱛᱚ᱾ ᱟᱫᱚ ᱯᱳᱣᱨᱟᱱᱤᱠ ᱪᱮᱫᱟᱜ ᱚᱞ ᱦᱩᱭ ᱟᱠᱟᱱᱟ? ᱵᱟᱝᱢᱟ ᱟᱵᱚ ᱟᱹᱫᱤᱵᱟᱹᱥᱤ ᱥᱮ ᱥᱟᱱᱛᱟᱲ ᱠᱚᱣᱟᱜ ᱢᱤᱫᱴᱮᱡ ᱯᱩᱛᱷᱤ ᱢᱮᱱᱟᱜᱼᱟ, ᱥᱮᱫᱟᱭ ᱦᱟᱯᱲᱟᱢ ᱠᱚᱣᱟᱜ ᱠᱟᱛᱷᱟ, ᱢᱟᱱᱮ ᱮᱠᱟᱞ, ᱥᱮᱫᱟᱭ ᱦᱟᱯᱲᱟᱢ ᱠᱚᱣᱟᱜ ᱠᱟᱛᱷᱟ᱾ ᱦᱮᱸ᱾ ᱚᱱᱟ ᱯᱩᱛᱷᱤ ᱫᱚ ᱚᱠᱚᱭ ᱚᱞ ᱟᱠᱟᱫᱟᱭ? ᱵᱟᱝ ᱮᱥᱠᱮᱯ ᱨᱩᱴ, ᱟᱵᱚᱨᱮᱱ ᱤᱝᱨᱮᱡᱽ ᱥᱟᱦᱮᱵᱽ᱾ ᱴᱷᱤᱠ ᱟᱪᱷᱮ, ᱥᱚᱢᱚᱭ ᱡᱟᱦᱟᱸ ᱫᱚ ᱯᱤ ᱳ ᱵᱳᱰᱤᱝ ᱮ ᱪᱷᱟᱯᱟ ᱥᱚᱫᱚᱨ ᱞᱮᱫᱟᱭ, ᱛᱤᱱᱟᱹᱜ ᱥᱟᱞ ᱨᱮ? ᱵᱟᱝ 1887 ᱥᱟᱞ ᱨᱮ᱾ 1887 ᱥᱟᱞ ᱨᱮ ᱪᱷᱟᱯᱟ ᱦᱩᱭᱱᱟ, ᱚᱱᱟ ᱦᱚᱸ ᱪᱮᱫ? ᱵᱟᱝ ᱨᱳᱢᱟᱱ ᱚᱠᱠᱷᱚᱨ ᱛᱮ, ᱨᱳᱢᱟᱱ ᱦᱚᱨᱚᱯ ᱛᱮ᱾ ᱡᱮᱦᱮᱛᱩ ᱩᱱ ᱥᱚᱢᱚᱭ ᱫᱚ ᱵᱟᱝᱞᱟ ᱨᱮᱱᱟᱜ ᱩᱱᱟᱹᱜ ᱯᱨᱚᱪᱚᱞᱚᱱ ᱵᱟᱝ ᱛᱟᱦᱮᱸ ᱠᱟᱱᱟ, ᱤᱝᱨᱮᱡᱤ ᱜᱮ ᱛᱟᱦᱮᱸ ᱠᱟᱱᱟ, ᱟᱫᱚ ᱤᱝᱨᱮᱡᱤ ᱞᱮᱠᱟ ᱜᱮ ᱨᱳᱢᱟᱱ ᱦᱚᱸ᱾ ᱟᱫᱚ ᱚᱱᱟ ᱨᱳᱢᱟᱱ ᱛᱮ ᱪᱷᱟᱯᱟ ᱦᱩᱭ ᱞᱮᱱᱟ᱾ ᱯᱚᱨᱚᱵᱚᱨᱛᱤ ᱠᱟᱞᱮ ᱯᱚᱥᱪᱤᱢ ᱵᱚᱝᱜᱚ ᱥᱚᱨᱠᱟᱨ ᱟᱭᱟᱜ ᱥᱟᱦᱤᱛᱛᱚ ᱮᱠᱟᱰᱮᱢᱤ ᱠᱷᱚᱱ ᱦᱚᱸ ᱪᱷᱟᱯᱟ ᱟᱠᱟᱫᱟᱭ, ᱥᱮ ᱵᱤᱵᱷᱤᱱᱱᱚ ᱥᱚᱝᱥᱛᱷᱟ ᱠᱤᱱᱛᱩ ᱱᱚᱣᱟ ᱯᱩᱛᱷᱤ ᱠᱚ ᱪᱷᱟᱯᱟ ᱥᱚᱫᱚᱨ ᱟᱠᱟᱫᱟ᱾ ᱡᱟᱦᱟᱸ ᱨᱮ ᱢᱮᱱᱟᱜᱼᱟ, ᱡᱟᱦᱟᱸ ᱨᱮᱫᱚ ᱠᱚ ᱟᱵᱚᱨᱮᱱ ᱦᱟᱯᱲᱟᱢ ᱠᱚ ᱞᱟᱹᱭ ᱦᱚᱴᱚ ᱟᱠᱟᱫᱟ, ᱥᱮ ᱚᱱᱟ ᱛᱚᱛᱛᱷᱚ ᱡᱟᱦᱟᱸ ᱥᱠᱨᱮᱯ ᱨᱩᱴ ᱥᱟᱦᱮᱵᱽ ᱦᱟᱛᱟᱣ ᱞᱮᱫᱟᱭ ᱡᱟᱦᱟᱸᱭ ᱴᱷᱮᱱ, ᱩᱱᱤ ᱫᱚᱠᱚ ᱢᱮᱛᱟᱭ ᱠᱟᱱᱟ ᱠᱚᱞᱞᱟᱱ ᱜᱩᱨᱩ ᱥᱮ ᱠᱚᱞᱞᱟᱱ ᱦᱟᱲᱟᱢ᱾ ᱩᱱᱤ ᱫᱚ ᱱᱚᱣᱟ ᱟᱵᱚ ᱵᱟᱝᱜᱟᱞ ᱨᱮᱱ ᱫᱚ ᱵᱟᱭ ᱛᱟᱦᱮᱸ ᱠᱟᱱᱟᱭ, ᱩᱱᱤ ᱫᱚᱭ ᱛᱟᱦᱮᱸ ᱠᱟᱱᱟᱭ ᱫᱩᱢᱠᱟ ᱨᱮᱱ, ᱱᱤᱛᱚᱜ ᱫᱚ ᱡᱷᱟᱲᱠᱷᱚᱸᱰ ᱥᱮ ᱵᱤᱦᱟᱨ ᱦᱩᱭ ᱠᱟᱱ, ᱡᱷᱟᱲᱠᱷᱚᱸᱰ ᱨᱮᱱ ᱩᱱᱤ ᱛᱟᱦᱮᱸ ᱠᱟᱱᱟᱭ᱾ ᱟᱨ ᱟᱵᱚ ᱵᱚᱱ ᱵᱟᱲᱟᱭ ᱡᱮ ᱟᱵᱚ ᱥᱟᱱᱛᱟᱲ ᱠᱚᱣᱟᱜ ᱡᱟᱦᱟᱸ ᱤᱛᱤᱦᱟᱥ ᱥᱮ ᱡᱟᱦᱟᱱᱟᱜ ᱜᱮ ᱟᱵᱚ ᱫᱷᱚᱨᱚᱢ ᱤᱫᱤ ᱠᱟᱛᱮ ᱠᱟᱛᱷᱟ, ᱵᱮᱥᱤᱨ ᱵᱷᱟᱜᱽ ᱜᱮ ᱠᱤᱱᱛᱩ ᱠᱟᱨᱟᱢ ᱢᱟᱫᱽᱫᱷᱚᱢ ᱛᱮᱵᱚᱱ ᱧᱟᱢ ᱟᱹᱜᱩ ᱟᱠᱟᱫᱟ ᱥᱮ ᱟᱸᱡᱚᱢ ᱟᱹᱜᱩᱭᱮᱫᱟ ᱵᱚᱱ, ᱦᱮᱸ ᱥᱮ ᱵᱟᱝ? ᱚᱱᱟ ᱠᱷᱟᱹᱛᱤᱨ ᱛᱮ 1850 ᱥᱟᱞ ᱨᱮ, ᱵᱟᱝ, 1870 ᱥᱟᱞ ᱨᱮ ᱩᱱᱤ ᱴᱷᱮᱱ ᱛᱚᱛᱛᱷᱚᱭ ᱦᱟᱛᱟᱣ ᱞᱮᱫᱟᱭ, ᱥᱠᱨᱮᱯ ᱨᱩᱴ ᱠᱩᱞᱤ ᱞᱮᱫᱮᱭᱟᱭ᱾ ᱩᱱ ᱥᱚᱢᱚᱭ ᱩᱱᱤ ᱠᱟᱛᱷᱟᱭ ᱞᱟᱹᱭ ᱟᱠᱟᱫ ᱛᱟᱦᱮᱱᱟᱭ ᱡᱮ ᱵᱟᱝᱢᱟ ᱟᱵᱚ ᱡᱟᱦᱟᱸ ᱱᱚᱣᱟ ᱫᱟᱢᱳᱫᱚᱨ ᱱᱚᱫ ᱡᱟᱦᱟᱸ ᱵᱚᱱ ᱢᱮᱛᱟᱜ ᱠᱟᱱᱟ, ᱚᱱᱟ ᱫᱚ ᱥᱟᱱᱛᱟᱲ ᱛᱮ ᱱᱟᱠᱤ ᱛᱩᱯᱩᱱ ᱱᱟᱹᱭ ᱵᱚᱱ ᱢᱮᱛᱟᱜᱼᱟ᱾ ᱛᱩᱯᱩᱱ ᱱᱟᱹᱭ, ᱢᱟᱱᱮ ᱡᱟᱦᱟᱸ ᱫᱚ ᱥᱱᱟᱱ ᱠᱚᱨᱟᱨ ᱱᱚᱫᱤ ᱥᱮ ᱯᱩᱱᱱᱚ ᱥᱱᱟᱱ ᱱᱚᱫᱤ᱾ ᱮᱠᱟᱞ᱾ ᱢᱟᱱᱮ ᱩᱛᱛᱚᱨ ᱜᱮ ᱦᱩᱭᱩᱜ ᱠᱟᱱ ᱛᱟᱵᱚᱱᱟ ᱡᱟᱦᱟᱸ ᱫᱚ ᱛᱩᱯᱩᱱ ᱱᱟᱹᱭ ᱵᱚᱱ ᱢᱮᱛᱟᱜᱼᱟ᱾ ᱛᱩᱯᱩᱱ ᱱᱟᱹᱭ ᱨᱮ ᱞᱟᱹᱭ ᱦᱚᱴᱚ ᱟᱠᱟᱫᱟᱭ ᱵᱟᱝᱢᱟ ᱥᱟᱱᱛᱟᱲ ᱥᱮ ᱟᱹᱫᱤᱵᱟᱹᱥᱤ ᱠᱚᱣᱟᱜ ᱫᱚ ᱢᱚᱬᱮ ᱜᱚᱴᱮᱡ ᱡᱟᱝ ᱵᱟᱦᱟ ᱵᱳᱦᱮᱞ ᱜᱷᱟᱴ ᱢᱮᱱᱟᱜᱼᱟ᱾ ᱢᱚᱬᱮ ᱜᱚᱴᱮᱡ᱾ ᱢᱟᱱᱮ ᱟᱞᱮ ᱦᱚᱸ ᱵᱟᱲᱟᱭ ᱫᱚ ᱵᱟᱝ ᱛᱟᱦᱮᱸ ᱞᱮᱱ ᱛᱤᱧᱟᱹ᱾ ᱡᱚᱠᱷᱚᱱ ᱱᱚᱣᱟ ᱢᱟᱯᱷᱤᱭᱟ ᱠᱚ, ᱠᱚᱭᱞᱟ ᱢᱟᱯᱷᱤᱭᱟ ᱠᱚ, ᱱᱚᱣᱟ ᱟᱞᱮ ᱫᱚ ᱥᱳᱥᱟᱱ ᱢᱮᱱᱛᱮ ᱞᱮ ᱵᱮᱵᱚᱦᱟᱨ ᱟᱹᱜᱩᱭᱮᱫ ᱛᱟᱦᱮᱱᱟ, ᱱᱚᱣᱟ ᱰᱟᱢᱟᱞᱤᱭᱟ ᱥᱳᱥᱟᱱ ᱫᱚ᱾ ᱚᱱᱟ ᱫᱚ ᱯᱨᱚᱛᱷᱚᱢ ᱠᱷᱚᱡ ᱜᱮ᱾ ᱩᱱ ᱥᱚᱢᱚᱭ ᱵᱟᱝ ᱛᱟᱦᱮᱸ ᱠᱟᱱᱟ ᱡᱮ ᱱᱚᱣᱟ ᱫᱚ ᱡᱟᱝ ᱵᱟᱦᱟ ᱵᱳᱦᱮᱞ ᱜᱷᱟᱴ ᱢᱮᱱᱛᱮ ᱯᱨᱚᱥᱤᱫᱽᱫᱷᱚ ᱜᱮᱭᱟ ᱢᱮᱱᱛᱮ ᱟᱵᱚᱣᱟᱜ ᱯᱳᱨᱟᱱᱤᱠ ᱜᱨᱚᱱᱛᱷᱚ ᱨᱮ ᱚᱞ ᱢᱮᱱᱟᱜᱼᱟ ᱢᱮᱱᱛᱮ᱾ ᱠᱤᱱᱛᱩ ᱡᱚᱠᱷᱚᱱ ᱞᱟᱹᱲᱦᱟᱹᱭ ᱠᱮᱫᱟ ᱱᱚᱣᱟ ᱵᱟᱧᱪᱟᱣ ᱞᱟᱹᱜᱤᱫ ᱛᱮ, ᱛᱚᱠᱷᱚᱱ ᱱᱚᱣᱟ ᱧᱟᱢ ᱮᱱᱟ᱾ ᱪᱮᱫ ᱞᱮᱠᱟ ᱚᱱᱟ ᱫᱚ ᱟᱥᱟᱢ ᱠᱷᱚᱱ ᱢᱤᱫᱴᱮᱱ ᱡᱮᱴᱷᱟ ᱢᱩᱨᱢᱩ ᱵᱚᱞᱮ ᱦᱟᱲᱟᱢ ᱦᱚᱲ ᱢᱮᱱᱟᱭᱟ, ᱩᱱᱤ ᱯᱷᱳᱱ ᱠᱟᱛᱮ ᱞᱟᱹᱭ ᱠᱮᱫᱟᱭ, ᱢᱟᱱᱮ ᱤᱧ ᱫᱚ ᱵᱟᱭ ᱯᱷᱳᱱ ᱟᱠᱟᱫᱤᱧ, ᱫᱟᱫᱟ ᱟᱞᱮ ᱨᱮᱱ ᱢᱮᱱᱟᱭᱟ ᱢᱚᱛᱤᱞᱟᱞ ᱥᱚᱨᱮᱱ, ᱩᱱᱤ ᱴᱷᱮᱡ ᱜᱮ ᱯᱷᱳᱱ ᱠᱟᱛᱮ ᱠᱮᱫᱟᱭ ᱡᱮ, "ᱵᱟᱹᱵᱩ, ᱱᱚᱣᱟ ᱜᱷᱟᱴ ᱨᱮᱱᱟᱜ ᱫᱚ ᱠᱷᱩᱵ ᱯᱨᱚᱥᱤᱫᱽᱫᱷᱚ ᱤᱭᱟᱹ ᱠᱟᱱ ᱛᱟᱵᱚᱱᱟ ᱥᱮ ᱟᱵᱚᱣᱟᱜ ᱚᱥᱛᱤᱛᱛᱚ ᱵᱮᱯᱟᱨ ᱠᱟᱱ ᱛᱟᱵᱚᱱᱟ, ᱱᱚᱣᱟ ᱫᱚ ᱡᱟᱝ ᱵᱟᱦᱟ ᱵᱳᱦᱮᱞ ᱜᱷᱟᱴ ᱠᱟᱱᱟ᱾" ᱛᱚᱠᱷᱚᱱ ᱟᱫᱚ ᱯᱤᱪᱷᱟ ᱛᱚᱠᱷᱚᱱ ᱞᱮ ᱫᱷᱩᱨᱟᱹᱣ ᱮᱱ ᱠᱷᱟᱡ, ᱛᱚᱠᱷᱚᱱ ᱟᱭᱢᱟ ᱨᱚᱠᱚᱢ ᱵᱳᱭ ᱠᱷᱚᱱ ᱧᱟᱢ ᱮᱱᱟ ᱡᱮ ᱱᱚᱣᱟ ᱦᱟᱲᱟᱵᱷᱟᱝᱜᱟ ᱰᱟᱢᱟᱞᱤᱭᱟ ᱫᱚ ᱢᱩᱪᱟᱹᱫ ᱜᱷᱟᱴ ᱢᱮᱱᱛᱮ ᱩᱞᱞᱮᱠᱷ ᱢᱮᱱᱟᱜᱼᱟ᱾ ᱟᱫᱚ ᱱᱚᱣᱟ ᱛᱚᱯᱚ ᱱᱟᱹᱭ ᱥᱮ ᱫᱟᱢᱳᱫᱚᱨ ᱱᱚᱫᱽ ᱨᱮ ᱡᱟᱦᱟᱸ ᱜᱷᱟᱴ ᱢᱮᱱᱟᱜ ᱛᱟᱵᱚᱱ, ᱯᱩᱭᱞᱩ ᱫᱚ ᱡᱟᱦᱟᱸ ᱦᱩᱭᱩᱜ ᱠᱟᱱᱟ ᱜᱟᱹᱭ ᱜᱷᱟᱴ, ᱫᱤᱛᱤᱭᱚ ᱦᱩᱭᱩᱜ ᱠᱟᱱᱟ ᱛᱮᱞᱠᱩᱯᱤ, ᱫᱤᱛᱤᱭᱚ ᱦᱩᱭᱩᱜ ᱠᱟᱱᱟ ᱜᱟᱹᱭ ᱜᱷᱟᱴ, ᱯᱨᱚᱛᱷᱚᱢ ᱦᱩᱭᱩᱜ ᱠᱟᱱᱟ ᱛᱤᱨᱭᱳ ᱜᱷᱟᱴ, ᱛᱟᱨᱯᱚᱨᱮ ᱦᱩᱭᱩᱜ ᱠᱟᱱᱟ ᱵᱟᱨᱱᱤ ᱜᱷᱟᱴ, ᱛᱟᱨᱯᱚᱨᱮ ᱦᱟᱛᱠᱩᱱᱰᱟᱹ ᱜᱷᱟᱴ, ᱟᱨ ᱢᱩᱪᱟᱹᱫ ᱨᱮᱫᱚ ᱦᱩᱭᱩᱜ ᱠᱟᱱᱟ ᱦᱟᱲᱟᱵᱷᱟᱝᱜᱟ ᱰᱟᱢᱟᱞᱤᱭᱟ ᱡᱟᱝ ᱵᱟᱦᱟ ᱵᱳᱦᱮᱞ᱾ ᱮᱵᱟᱨ ᱱᱚᱜᱼᱚᱭ ᱡᱮ ᱢᱚᱬᱮ ᱜᱚᱴᱮᱱ ᱟᱵᱚᱨᱮᱱ ᱜᱷᱟᱴ, ᱡᱟᱝ ᱵᱟᱦᱟ ᱵᱳᱦᱮᱞ ᱜᱷᱟᱴ ᱠᱚ ᱴᱷᱤᱠ ᱦᱚᱴᱚ ᱟᱠᱟᱫ ᱛᱟᱦᱮᱱᱟ, ᱟᱫᱚ ᱩᱱ ᱥᱚᱢᱚᱭ ᱨᱮᱱᱟᱜ ᱡᱟᱦᱟᱸ ᱡᱤᱵᱚᱱ ᱡᱟᱯᱚᱱ, ᱪᱮᱛᱟᱱ ᱠᱷᱚᱱ ᱟᱥᱛᱮ ᱟᱥᱛᱮ ᱞᱟᱛᱟᱨ ᱥᱮᱫ ᱠᱚ ᱟᱬᱜᱚ ᱦᱤᱡᱩᱜ ᱠᱟᱱ ᱛᱟᱦᱮᱱᱟ, ᱚᱱᱠᱟ ᱦᱤᱥᱟᱹᱵ ᱛᱮ ᱦᱚᱭᱛᱳ ᱜᱷᱟᱴ ᱠᱚ ᱵᱮᱱᱟᱣ ᱟᱠᱟᱫ ᱛᱟᱦᱮᱱᱟ᱾ ᱠᱤᱱᱛᱩ ᱱᱚᱣᱟ ᱛᱤᱨᱭᱳ ᱜᱷᱟᱴ ᱨᱮᱱᱟᱜ ᱫᱚ ᱚᱥᱛᱤᱛᱛᱚ ᱫᱚ ᱥᱮ ᱚᱠᱟ ᱴᱷᱮᱡ ᱢᱮᱱᱟᱜᱼᱟ ᱵᱟᱝ ᱢᱮᱱᱟᱜᱼᱟ ᱱᱤᱛ ᱦᱚᱸ ᱵᱟᱵᱚᱱ ᱯᱟᱸᱡᱟ ᱧᱟᱢ ᱫᱟᱲᱮ ᱟᱠᱟᱫᱟ᱾ ᱠᱤᱱᱛᱩ ᱛᱮᱞᱠᱩᱯᱤ ᱫᱚᱠᱚ ᱯᱟᱸᱡᱟ ᱧᱟᱢ ᱟᱠᱟᱫ ᱛᱟᱵᱚᱱᱟ᱾ ᱥᱟᱱᱟᱢ ᱵᱚᱱ ᱵᱟᱲᱟᱭ᱾ ᱠᱤᱱᱛᱩ ᱮᱠᱪᱩᱭᱮᱞ ᱡᱩᱫᱤ ᱵᱚᱱ ᱧᱮᱞᱟ, ᱛᱮᱞᱠᱩᱯᱤ ᱡᱟᱦᱟᱸ ᱵᱟᱨᱱᱤ ᱜᱷᱟᱴ, ᱚᱱᱟ ᱫᱚ ᱠᱤᱱᱛᱩ ᱛᱮᱞᱠᱩᱯᱤ ᱨᱮᱫᱚ ᱵᱟᱹᱱᱩᱜᱼᱟ᱾ ᱚᱱᱟ ᱫᱚ ᱛᱮᱞᱠᱩᱯᱤ ᱢᱚᱣᱡᱟ ᱨᱮᱫᱚ ᱵᱟᱹᱱᱩᱜᱼᱟ᱾ ᱡᱟᱦᱟᱸ ᱫᱚᱠᱚ ᱢᱮᱛᱟᱜ ᱚᱱᱟ ᱯᱚᱨᱚᱵᱚᱨᱛᱤ ᱚᱱᱛᱮᱱ ᱠᱚ ᱦᱚᱭᱛᱳ ᱟᱨᱚ ᱡᱟᱦᱟᱸᱭ ᱥᱩᱥᱟᱹᱨᱤᱭᱟᱹ ᱥᱮ ᱠᱟᱹᱢᱤᱭᱟᱹ ᱠᱚ ᱛᱟᱦᱮᱸ ᱠᱟᱱᱟ, ᱱᱩᱠᱩ ᱠᱚᱣᱟᱜ ᱠᱟᱹᱨᱫᱷᱟᱹᱱᱤ ᱛᱮ ᱚᱱᱟ ᱠᱤᱱᱛᱩ ᱫᱮᱣᱞᱤ ᱢᱚᱣᱡᱟ ᱨᱮ ᱛᱮᱞᱠᱩᱯᱤ ᱵᱟᱨᱱᱤ ᱧᱩᱛᱩᱢ ᱛᱮᱜᱮ ᱠᱷᱩᱵ ᱯᱨᱚᱥᱤᱫᱽᱫᱷᱚ ᱠᱟᱱ ᱛᱟᱵᱚᱱᱟ᱾ ᱥᱟᱶᱛᱮ ᱚᱱᱟ ᱡᱮ ᱦᱟᱹᱛᱠᱩᱱᱰᱟᱹ ᱜᱷᱟᱴ, ᱚᱱᱟ ᱞᱟᱛᱟᱨ ᱨᱮᱜᱮ᱾ ᱟᱫᱚ ᱛᱮᱞᱠᱩᱯᱤ ᱟᱨ ᱦᱟᱛᱠᱩᱱᱰᱟᱹ ᱵᱟᱸᱫᱟ ᱜᱷᱟᱴ ᱫᱚ ᱦᱩᱭᱩᱜ ᱠᱟᱱᱟ ᱪᱮᱫ, ᱡᱚᱠᱷᱚᱱ ᱯᱟᱧᱪᱮᱛ ᱰᱮᱢ ᱠᱚ ᱵᱮᱱᱟᱣ ᱠᱮᱫ ᱛᱟᱵᱚᱱᱟ, ᱩᱱ ᱥᱚᱢᱚᱭ ᱠᱟᱱᱟ ᱚᱱᱟ ᱫᱚ᱾ ᱟᱫᱚ ᱩᱱᱩᱢ ᱟᱠᱟᱱ ᱛᱮᱫᱚ ᱚᱱᱟ ᱫᱚ ᱞᱟᱛᱟᱨ ᱟᱠᱟᱱᱟ, ᱢᱟᱱᱮ ᱚᱱᱟ ᱨᱮᱜᱮ ᱰᱩᱵᱩᱡ᱾ ᱛᱟᱨᱯᱚᱨᱮ ᱢᱩᱪᱟᱹᱫ ᱜᱷᱟᱴ ᱡᱟᱦᱟᱸ ᱠᱚ ᱵᱮᱱᱟᱣ ᱞᱮᱫᱟ, ᱱᱚᱣᱟ ᱫᱚ ᱦᱩᱭᱩᱜ ᱠᱟᱱᱟ ᱦᱟᱲᱟᱵᱷᱟᱝᱜᱟ ᱰᱟᱹᱢᱟᱹᱞᱤᱭᱟᱹ᱾ ᱟᱫᱚ ᱟᱞᱮ ᱡᱚᱠᱷᱚᱱ ᱧᱟᱢ ᱠᱮᱫᱟ ᱡᱮ ᱱᱚᱣᱟ ᱫᱚ ᱦᱟᱲᱟᱵᱷᱟᱝᱜᱟ ᱰᱟᱹᱢᱟᱹᱞᱤᱭᱟᱹ ᱫᱚ ᱥᱩᱫᱷᱩ ᱥᱚᱥᱟᱱ ᱥᱮ ᱦᱚᱲ ᱵᱚᱱ ᱛᱚᱯᱟ ᱦᱚᱴᱚ ᱠᱟᱠᱚ ᱠᱟᱱᱟ ᱱᱚᱝᱠᱟ ᱫᱚ ᱵᱟᱝ᱾ ᱱᱚᱣᱟ ᱫᱚ ᱵᱟᱝᱞᱟ ᱛᱮᱠᱚ ᱢᱮᱛᱟᱜ ᱠᱟᱱᱟ ᱚᱥᱛᱷᱤ ᱵᱤᱥᱚᱨᱡᱚᱱ ᱜᱷᱟᱴ ᱦᱚᱸ ᱠᱟᱱ ᱛᱟᱵᱚᱱᱟ᱾ ᱱᱚᱜᱼᱚᱭ ᱡᱮ ᱢᱤᱫᱴᱮᱱ ᱥᱟᱱᱛᱟᱲ ᱠᱚᱣᱟᱜ ᱢᱤᱫᱴᱮᱱ ᱚᱥᱛᱤᱛᱛᱚ, ᱢᱟᱱᱮ ᱡᱟᱝ ᱵᱟᱦᱟ ᱵᱳᱦᱮᱞ ᱢᱟᱱᱮ ᱫᱚ ᱪᱮᱫ? ᱟᱵᱚᱣᱟᱜ ᱢᱤᱫᱴᱮᱱ ᱫᱷᱚᱨᱢᱚ ᱥᱟᱛᱮ ᱟᱵᱚᱣᱟᱜ ᱚᱥᱛᱤᱛᱛᱚ ᱥᱟᱛᱮ ᱡᱩᱲᱟᱹᱣ ᱢᱮᱱᱟᱜᱼᱟ᱾ ᱦᱮᱸ ᱥᱮ ᱵᱟᱝ? ᱚᱱᱟ ᱠᱷᱟᱹᱛᱤᱨ ᱛᱮᱜᱮ ᱱᱚᱣᱟ ᱯᱚᱭᱮᱱᱴ ᱫᱚ ᱱᱤᱛ ᱠᱷᱚᱡ ᱫᱚ ᱵᱟᱝ, ᱟᱞᱮ 2020 ᱨᱮᱱᱟᱜ 9 ᱰᱤᱥᱮᱢᱵᱚᱨ ᱨᱮ ᱢᱤᱫᱴᱮᱱ ᱰᱮᱯᱩᱴᱮᱥᱚᱱ ᱞᱮ ᱮᱢ ᱞᱮᱫᱟ, ᱱᱚᱣᱟ ᱯᱚᱭᱮᱱᱴ ᱦᱚᱸ ᱛᱟᱦᱮᱸ ᱠᱟᱱᱟ, ᱟᱱᱩᱥᱚᱝᱜᱤᱠ ᱟᱨᱚ ᱛᱟᱦᱮᱸ ᱠᱟᱱᱟ᱾ ᱥᱟᱶᱛᱮ ᱛᱟᱦᱮᱸ ᱠᱟᱱᱟ ᱟᱨᱚ 8 ᱥᱮᱯᱴᱮᱢᱵᱚᱨ 2021 ᱨᱮᱞᱮ ᱮᱢ ᱟᱠᱟᱫᱟ, ᱱᱚᱣᱟ ᱯᱚᱭᱮᱱᱴ ᱛᱟᱦᱮᱸ ᱠᱟᱱᱟ᱾ ᱟᱨ ᱱᱚᱜᱼᱚᱭ ᱛᱮᱦᱮᱧ 11 ᱢᱮ ᱞᱮ ᱮᱢ ᱠᱮᱫᱟ, ᱱᱚᱣᱟ ᱯᱚᱭᱮᱱᱴ ᱦᱚᱸᱞᱮ ᱥᱟᱡᱟᱣ ᱟᱠᱟᱫᱟ᱾ ᱠᱤᱱᱛᱩ ᱱᱤᱛ ᱯᱚᱨᱡᱚᱱᱛᱚ ᱠᱳᱱᱳ ᱠᱚᱨᱱᱚᱯᱟᱛ ᱵᱟᱹᱱᱩᱜᱼᱟ᱾ ᱥᱟᱶᱛᱮ ᱦᱩᱭᱩᱜ ᱠᱟᱱᱟ ᱪᱮᱫ, ᱟᱵᱚ ᱟᱹᱫᱤᱵᱟᱹᱥᱤ ᱥᱟᱱᱛᱟᱲ ᱠᱚ ᱛᱚ ᱴᱟᱠᱟ ᱯᱚᱭᱥᱟ ᱦᱚᱛᱮᱡ ᱛᱮ, ᱟᱠᱚᱣᱟᱜ ᱥᱟᱨᱛᱷᱚ ᱥᱤᱫᱽᱫᱷᱤ ᱞᱟᱵᱷ ᱦᱚᱛᱮᱡ ᱛᱮᱵᱚᱱ ᱦᱟᱹᱴᱤᱧᱚᱜ ᱠᱟᱱᱟ᱾ ᱟᱵᱚᱣᱟᱜ ᱫᱷᱚᱨᱚᱢ ᱠᱚᱨᱚᱢ ᱪᱟᱵᱟᱭᱮᱫᱟ ᱥᱮᱵᱚᱱ ᱦᱤᱲᱤᱧ ᱮᱫᱟ᱾ ᱱᱚᱜᱼᱚ ᱱᱚᱣᱟ ᱜᱮ ᱠᱷᱩᱵ ᱠᱷᱟᱨᱟᱯ ᱵᱩᱡᱩᱜ ᱠᱟᱱᱟ ᱢᱤᱫ ᱜᱷᱟᱹᱲᱤ ᱠᱟᱛᱮ, ᱡᱮ ᱱᱚᱜᱼᱚᱭ ᱢᱤᱫᱴᱮᱱ ᱟᱵᱚ ᱱᱤᱡᱮ ᱢᱚᱫᱽᱫᱷᱮ ᱜᱮ ᱢᱤᱫᱴᱮᱱ ᱪᱮᱫ ᱵᱚᱱ ᱢᱮᱱᱟ, ᱟᱹᱭᱠᱟᱹᱣ ᱢᱮᱱᱟᱜ ᱛᱟᱵᱚᱱᱟ ᱡᱮ ᱤᱧ ᱜᱮ ᱡᱩᱫᱤ ᱢᱮᱱᱟᱜᱼᱟ ᱡᱮ ᱟᱵᱚ ᱢᱩᱫᱽᱨᱮ ᱡᱟᱦᱟᱸᱭ ᱡᱩᱫᱤ ᱢᱤᱫᱴᱮᱱ ᱯᱷᱤᱞᱢ ᱥᱴᱟᱨ ᱮ ᱦᱩᱭᱩᱜᱼᱟᱭ ᱟᱵᱚ ᱥᱩᱨ ᱥᱩᱯᱩᱨ ᱠᱚᱨᱮ, ᱠᱚᱨᱮᱱ ᱡᱟᱦᱟᱸᱭ ᱥᱴᱟᱨ ᱠᱚ ᱢᱮᱱᱟᱜ ᱠᱚᱣᱟ, ᱦᱚᱭᱛᱳ ᱤᱧᱟᱹᱜ ᱥᱩᱨ ᱥᱩᱯᱩᱨ ᱨᱮᱱ ᱯᱚᱥᱪᱤᱢ ᱵᱚᱨᱫᱷᱚᱢᱟᱱ ᱢᱩᱫᱽ ᱨᱮᱱ ᱠᱟᱱ ᱜᱮᱭᱟᱭ, ᱟᱫᱚ ᱫᱚᱢᱮ ᱵᱚᱞᱤᱣᱩᱰ ᱦᱚᱭᱛᱳ ᱯᱩᱨᱟᱹ ᱯᱷᱮᱢᱟᱥ ᱟᱠᱟᱱᱟᱭ, ᱟᱫᱚ ᱤᱧ ᱡᱚᱠᱷᱚᱱ ᱩᱯᱨᱩᱢ ᱤᱧ ᱮᱢᱟ ᱛᱚ ᱪᱮᱫ ᱞᱮᱠᱟᱧ ᱮᱢᱟ? ᱡᱮ ᱤᱧ ᱫᱚ ᱨᱟᱢᱞᱟᱞ ᱴᱩᱰᱩ, ᱨᱟᱱᱤᱜᱚᱸᱡᱽ ᱛᱷᱟᱱᱟ ᱢᱚᱫᱽᱫᱷᱮ ᱨᱤᱧ ᱛᱟᱦᱮᱱᱟ, ᱠᱤᱱᱛᱩ ᱚᱢᱩᱠ ᱡᱟᱦᱟᱸᱭ ᱠᱟᱱᱟᱭ ᱟᱞᱮ ᱯᱟᱥᱮ ᱨᱮᱜᱮ ᱛᱟᱦᱮᱱᱟᱭ᱾ ᱜᱚᱨᱵᱚ ᱠᱟᱛᱮ, ᱦᱮᱸ ᱥᱮ ᱵᱟᱝ? ᱛᱚ ᱛᱤᱦᱤᱧ ᱡᱮ ᱯᱚᱥᱪᱤᱢ ᱵᱚᱨᱫᱷᱚᱢᱟᱱ ᱢᱩᱫᱽ ᱨᱮ ᱢᱤᱫᱴᱮᱱ ᱟᱹᱫᱤᱵᱟᱹᱥᱤ ᱥᱮ ᱥᱟᱱᱛᱟᱲ ᱠᱚᱣᱟᱜ ᱡᱟᱝ ᱵᱟᱦᱟ ᱵᱳᱦᱮᱞ ᱜᱷᱟᱴ ᱢᱮᱱᱟᱜᱼᱟ, ᱛᱚ ᱜᱚᱨᱵᱚ ᱨᱮᱱᱟᱜ ᱵᱤᱥᱚᱭ ᱠᱟᱱᱟ ᱯᱚᱥᱪᱤᱢ ᱵᱚᱨᱫᱷᱚᱢᱟᱱ ᱨᱮᱱᱟᱜ᱾ ᱮᱠᱟᱞ᱾ ᱥᱮ ᱵᱟᱝ? ᱚᱱᱟ ᱠᱚᱨᱮᱱ ᱟᱲᱮ ᱯᱟᱥᱮ ᱴᱚᱴᱷᱟ ᱨᱮᱱ ᱡᱟᱦᱟᱸ ᱛᱤᱱᱟᱹᱜ ᱟᱹᱫᱤᱵᱟᱹᱥᱤ ᱥᱟᱱᱛᱟᱲ ᱠᱚ ᱢᱮᱱᱟᱜ ᱠᱚᱣᱟ, ᱜᱚᱨᱵᱚ ᱫᱚᱨᱠᱟᱨ ᱛᱟᱠᱚ ᱡᱮ ᱵᱟᱝ ᱥᱮᱫᱟᱭ ᱦᱟᱯᱲᱟᱢ ᱠᱚ ᱥᱮ ᱟᱵᱚᱣᱟᱜ ᱥᱮᱨᱣᱟ ᱨᱮ ᱩᱞᱞᱮᱠᱷᱤᱛᱚ, ᱢᱟᱱᱮ ᱯᱳᱨᱟᱱᱤᱠ ᱡᱟᱦᱟᱸ ᱫᱷᱚᱨᱢᱚ ᱜᱨᱚᱱᱛᱷᱚ ᱨᱮ ᱚᱱᱟᱨᱮ ᱚᱞ ᱢᱮᱱᱟᱜᱼᱟ ᱡᱮ ᱱᱚᱰᱮ ᱦᱟᱲᱟᱵᱷᱟᱝᱜᱟ ᱰᱮᱢ ᱱᱤᱛ ᱠᱷᱚᱱᱟᱜ ᱫᱚ ᱵᱟᱝ, 1887 ᱥᱟᱞᱮ ᱩᱱ ᱥᱚᱢᱚᱭ ᱩᱪᱷᱟᱹᱱ ᱞᱮᱱᱟ᱾ ᱛᱟᱨ ᱢᱟᱱᱮ ᱩᱱᱤ ᱠᱚᱞᱭᱟᱱ ᱜᱩᱨᱩᱣᱟᱜ ᱩᱱ ᱥᱚᱢᱚᱭ ᱡᱩᱫᱤ 50-60 ᱵᱚᱪᱷᱚᱨ ᱵᱚᱭᱚᱥ ᱛᱟᱦᱮᱸ ᱞᱮᱱ ᱛᱟᱭᱟ, ᱛᱟᱦᱞᱮ ᱚᱱᱟ ᱞᱟᱦᱟ ᱠᱷᱚᱱ ᱛᱟᱦᱮᱸ ᱠᱟᱱᱟ᱾ ᱦᱮᱸ ᱥᱮ ᱵᱟᱝ? ᱮᱠᱟᱞ᱾ ᱛᱟᱦᱞᱮ ᱢᱚᱴᱟᱢᱩᱴᱤ 250-300 ᱵᱚᱪᱷᱚᱨ ᱨᱮᱱᱟᱜ ᱢᱤᱫᱴᱮᱱ ᱤᱛᱤᱦᱟᱥ ᱧᱟᱢᱚᱜ ᱠᱟᱱᱟ᱾ ᱢᱟᱱᱮ ᱱᱤᱛ ᱨᱮᱱᱟᱜ ᱫᱚ 250-300 ᱵᱚᱪᱷᱚᱨ ᱞᱟᱦᱟ, ᱢᱟᱱᱮ ᱪᱮᱫ ᱵᱨᱤᱴᱤᱥ ᱟᱢᱚᱞ ᱨᱮ ᱚᱱᱟ ᱜᱷᱟᱴ ᱫᱚ ᱛᱟᱦᱮᱸ ᱠᱟᱱᱟ, ᱥᱮ ᱦᱟᱲᱟᱵᱷᱟᱝᱜᱟ ᱰᱟᱹᱢᱟᱹᱞᱤ ᱫᱚ ᱛᱟᱦᱮᱸ ᱠᱟᱱᱟ᱾ ᱠᱤᱱᱛᱩ ᱱᱤᱛᱚᱜ ᱦᱩᱭᱩᱜ ᱠᱟᱱᱟ, ᱱᱤᱛᱚᱜ ᱨᱮᱱ ᱥᱟᱱᱛᱟᱲ ᱥᱮ ᱟᱹᱫᱤᱵᱟᱹᱥᱤ ᱠᱚ ᱱᱚᱣᱟ ᱠᱚ ᱥᱟᱱᱟᱢ ᱵᱚᱱ ᱥᱚᱞᱚᱢ ᱞᱚᱴᱚᱢ ᱮᱫᱟ᱾ ᱥᱚᱞᱚᱢ ᱞᱚᱴᱚᱢ ᱢᱟᱱᱮ ᱦᱩᱭᱩᱜ ᱠᱟᱱᱟ ᱪᱮᱫ ᱞᱮᱠᱟ? ᱤᱧᱟᱹᱜ ᱡᱮ ᱛᱤᱦᱤᱧ ᱫᱷᱚᱨᱚᱢ ᱥᱚᱝᱠᱚᱴ ᱨᱮ ᱢᱮᱱᱟᱜ ᱛᱤᱧᱟᱹ, ᱥᱮ ᱤᱧᱟᱹᱜ ᱚᱥᱛᱤᱛᱛᱚ ᱥᱚᱝᱠᱚᱴ ᱨᱮ ᱢᱮᱱᱟᱜ ᱛᱤᱧᱟᱹ, ᱤᱧ ᱵᱟᱹᱧ ᱵᱩᱡᱽ ᱠᱷᱟᱱ ᱚᱠᱚᱭ ᱵᱩᱡᱟᱭ? ᱜᱩᱨᱩ ᱜᱚᱢᱠᱮᱭᱟᱜ ᱠᱟᱛᱷᱟᱭ ᱫᱤᱥᱟᱹ ᱠᱮᱫᱟ, ᱡᱮᱦᱮᱛᱩ 5ᱮ ᱢᱮ ᱱᱚᱜᱼᱚᱭ ᱥᱩᱨ ᱫᱤᱱ ᱜᱮ ᱯᱟᱨᱚᱢᱮᱱ ᱛᱟᱵᱚᱱᱟ᱾ ᱜᱩᱨᱩ ᱜᱚᱢᱠᱮ ᱢᱮᱱ, ᱟᱢᱟᱜ ᱚᱞ ᱢᱮᱱᱟᱜ ᱛᱟᱢ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ, ᱟᱢ ᱦᱚᱸ ᱢᱮᱱᱟᱢ᱾ ᱨᱚᱲᱮᱢ ᱟᱫ ᱞᱮᱨᱮ, ᱚᱱᱟ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱫᱩᱣᱟᱹᱨ, ᱢᱟᱱᱮ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞ, ᱟᱢᱜᱮ ᱧᱮᱞ ᱦᱩᱭᱩᱜ ᱛᱟᱢᱟ᱾ ᱱᱚᱜᱼᱚᱭ ᱡᱮ ᱢᱤᱫᱴᱮᱱ ᱥᱮᱨᱮᱧ ᱢᱟᱫᱽᱫᱷᱚᱢ ᱛᱮ ᱢᱤᱫᱴᱮᱱ ᱩᱱᱤ ᱟᱡ ᱢᱮᱥᱮᱡᱽ ᱮ ᱮᱢ ᱟᱠᱟᱫ ᱵᱚᱱᱟᱭ, ᱱᱚᱣᱟ ᱫᱚ ᱠᱤᱱᱛᱩ ᱵᱟᱥᱛᱚᱵ᱾ ᱟᱵᱚᱣᱟᱜ ᱥᱮᱨᱣᱟ ᱞᱟᱹᱜᱤᱫ ᱛᱮ, ᱟᱵᱚᱣᱟᱜ ᱫᱷᱚᱨᱚᱢ, ᱟᱵᱚᱣᱟᱜ ᱨᱚᱲ ᱥᱮ ᱟᱵᱚᱣᱟᱜ ᱡᱟᱦᱟᱸ ᱪᱤᱠᱤ ᱞᱟᱹᱜᱤᱫ ᱛᱮᱫᱚ ᱮᱴᱟᱜ ᱦᱚᱲ ᱫᱚ ᱥᱮ ᱮᱴᱟᱜ ᱪᱷᱟᱹᱛᱤᱠ ᱠᱚᱫᱚ ᱵᱟᱠᱚ ᱞᱟᱹᱲᱦᱟᱹᱭᱟ, ᱟᱵᱚ ᱜᱮ ᱞᱟᱹᱲᱦᱟᱹᱭ ᱦᱩᱭᱩᱜ ᱛᱟᱵᱚᱱᱟ᱾ ᱛᱚ ᱛᱤᱦᱤᱧ ᱡᱟᱦᱟᱸ ᱱᱚᱜᱼᱚᱭ ᱡᱮ ᱡᱟᱝ ᱵᱟᱦᱟ ᱵᱳᱦᱮᱞ ᱜᱷᱟᱴ ᱱᱤᱭᱮᱧ ᱢᱮᱱᱫᱟ, ᱪᱮᱫᱟᱜ? ᱱᱚᱣᱟ ᱫᱚ ᱟᱹᱫᱤᱵᱟᱹᱥᱤ ᱠᱚ ᱥᱮ ᱥᱟᱱᱛᱟᱲ ᱠᱚᱣᱟᱜ ᱢᱤᱫᱴᱮᱡ ᱚᱥᱛᱤᱛᱛᱚ ᱠᱟᱱᱟ᱾ ᱚᱱᱟᱧ ᱞᱟᱹᱭ ᱠᱮᱫ ᱞᱮᱠᱟ ᱡᱮ ᱢᱤᱫᱴᱮᱡ ᱥᱴᱟᱨ ᱡᱩᱫᱤ ᱤᱧ ᱥᱩᱨ ᱨᱮ ᱛᱟᱦᱮᱱᱟ, ᱤᱧ ᱜᱚᱨᱵᱚ ᱠᱟᱛᱮᱧ ᱢᱮᱱᱟ ᱡᱮ ᱩᱱᱤ ᱥᱩᱨ ᱨᱮ ᱛᱤᱧ ᱚᱲᱟᱜ᱾ ᱛᱚ ᱛᱤᱦᱤᱧ ᱯᱚᱥᱪᱤᱢ ᱵᱚᱨᱫᱷᱚᱢᱟᱱ ᱨᱮᱱ ᱟᱹᱫᱤᱵᱟᱹᱥᱤ ᱥᱟᱱᱛᱟᱲ ᱠᱚ ᱜᱚᱨᱵᱚ ᱫᱚᱨᱠᱟᱨ ᱛᱟᱠᱚ ᱡᱮ ᱟᱞᱮᱭᱟᱜ ᱱᱟᱹᱭ ᱨᱮ ᱡᱟᱦᱟᱸ ᱡᱟᱝᱵᱟᱦᱟ ᱵᱳᱦᱮᱞ ᱜᱷᱟᱴ ᱢᱮᱱᱟᱜᱼᱟ, ᱚᱱᱟ ᱫᱚ ᱯᱚᱥᱪᱤᱢ ᱵᱚᱨᱫᱷᱚᱢᱟᱱ ᱢᱚᱫᱽᱫᱷᱮ ᱨᱮ ᱯᱟᱲᱟᱜ ᱠᱟᱱᱟ᱾ ᱡᱮᱨᱚᱠᱚᱢ ᱱᱩᱠᱩ ᱛᱮᱞᱠᱩᱯᱤ ᱵᱟᱨᱱᱤᱜᱷᱟᱴ ᱟᱠᱚ ᱜᱚᱨᱵᱚ ᱠᱟᱛᱮ ᱚᱸᱰᱮ ᱟᱠᱚ ᱚᱱᱩᱥᱴᱷᱟᱱ ᱠᱚ ᱠᱚᱨᱟᱣ ᱮᱫᱟ, ᱠᱟᱨᱟᱢ ᱵᱤᱱᱛᱤ ᱠᱚ ᱠᱚᱨᱟᱣ ᱮᱫᱟ, ᱥᱮᱨᱣᱟ ᱪᱚᱨᱪᱟ ᱠᱚ ᱠᱚᱨᱟᱣ ᱮᱫᱟ, ᱵᱚᱸᱜᱟ ᱵᱩᱨᱩ ᱠᱚ ᱠᱚᱨᱟᱣ ᱮᱫᱟ᱾ ᱪᱮᱫᱟᱜ ᱛᱮᱦᱤᱧ ᱱᱚᱣᱟ ᱯᱚᱥᱪᱤᱢ ᱵᱚᱨᱫᱷᱚᱢᱟᱱ ᱨᱮᱱ ᱟᱹᱫᱤᱵᱟᱹᱥᱤ ᱥᱟᱱᱛᱟᱲ ᱠᱚ ᱱᱚᱣᱟ ᱜᱚᱨᱵᱚ ᱠᱟᱛᱮ ᱵᱟᱠᱚ ᱞᱟᱹᱭ ᱫᱟᱲᱮᱭᱟᱜ ᱠᱟᱱᱟ ᱡᱮ ᱱᱚᱣᱟ ᱫᱚ ᱟᱵᱚ ᱡᱟᱝᱵᱟᱦᱟ ᱵᱳᱦᱮᱞ ᱜᱷᱟᱴ ᱠᱟᱱ ᱛᱟᱵᱚᱱᱟ, ᱡᱟᱦᱟᱸ ᱫᱚ ᱟᱵᱚᱣᱟᱜ ᱢᱤᱫᱴᱮᱱ ᱢᱟᱱᱮ ᱫᱷᱚᱨᱢᱚ ᱥᱚᱢᱯᱚᱨᱠᱚ ᱠᱟᱱ ᱛᱟᱵᱚᱱᱟ? ᱵᱟᱝᱢᱟ ᱠᱟᱛᱷᱟ ᱨᱮᱵᱚᱱ ᱢᱮᱱᱟ ᱡᱮ ᱡᱟᱦᱟᱸ ᱡᱟᱝ ᱵᱟᱦᱟ ᱵᱳᱦᱮᱞ ᱜᱷᱟᱴ ᱨᱮ ᱟᱞᱮ ᱥᱮᱨᱢᱟᱠᱤᱭᱟᱹ ᱯᱨᱳᱜᱨᱟᱢ ᱞᱮ ᱫᱚᱦᱚ ᱟᱠᱟᱫᱟ ᱪᱟᱞᱟᱣᱮᱱ ᱥᱮᱨᱢᱟ ᱠᱷᱚᱱ, ᱡᱟᱦᱟᱸ ᱫᱚ ᱵᱟᱝᱞᱟ ᱛᱮᱠᱚ ᱢᱮᱛᱟᱜ ᱠᱟᱱᱟ ᱢᱟᱜᱷᱤ ᱯᱩᱨᱱᱤᱢᱟ ᱨᱮ᱾ ᱡᱩᱫᱤ ᱟᱨᱫᱟᱥ ᱤᱧ ᱫᱚᱦᱚᱭᱟ ᱟᱯᱮ ᱴᱨᱟᱭᱤᱵᱽ ᱴᱤᱵᱷᱤ ᱴᱷᱮᱱ, ᱡᱮ ᱢᱤᱫ ᱜᱷᱟᱹᱲᱤ ᱟᱯᱮ ᱦᱚᱸ ᱱᱚᱝᱠᱟ ᱥᱚᱢᱚᱭ ᱯᱮ ᱧᱟᱢ ᱠᱷᱟᱱ ᱤᱱᱠᱩᱣᱟᱨᱤ ᱩᱱ ᱥᱚᱢᱚᱭ ᱦᱤᱡᱩᱜ ᱛᱟᱵᱚᱱ ᱯᱮ ᱢᱟᱜᱷᱤ ᱯᱩᱨᱱᱤᱢᱟ ᱥᱚᱢᱚᱭ᱾ ᱱᱚᱰᱮ ᱢᱤᱫᱴᱮᱱ ᱫᱷᱚᱨᱢᱚ ᱵᱟᱧᱪᱟᱣ ᱠᱚᱨᱛᱮ ᱜᱮᱞᱮ ᱡᱟᱦᱟᱱᱟᱜ ᱯᱨᱳᱜᱨᱟᱢ ᱦᱟᱛᱟᱣ ᱜᱮ ᱦᱩᱭᱩᱜᱼᱟ᱾ ᱟᱫᱚ ᱯᱩᱱᱱᱚ ᱥᱱᱟᱱ ᱞᱮ ᱫᱚᱦᱚ ᱠᱟᱫᱟ ᱤᱱᱟᱹ ᱦᱤᱞᱳᱜ ᱜᱮ, ᱡᱟᱦᱟᱸ ᱫᱚ ᱢᱟᱜᱷᱤ ᱯᱩᱨᱱᱤᱢᱟ ᱠᱚ ᱢᱮᱛᱟᱜ ᱠᱟᱱ, ᱱᱚᱣᱟ ᱦᱟᱲᱟᱵᱷᱟᱝᱜᱟ ᱰᱟᱢᱟᱞᱤᱭᱟᱹ ᱡᱟᱝ ᱵᱟᱦᱟ ᱵᱳᱦᱮᱞ ᱜᱷᱟᱴ ᱨᱮ᱾ ᱱᱚᱰᱮᱱ ᱠᱚ ᱯᱨᱚᱥᱟᱥᱚᱱ, ᱯᱩᱞᱤᱥ ᱯᱨᱚᱥᱟᱥᱚᱱ ᱟᱞᱮ ᱱᱟᱹᱭ ᱨᱮ ᱵᱟᱠᱚ ᱯᱟᱭᱨᱟ ᱦᱚᱪᱚ ᱟᱞᱮ ᱠᱟᱱᱟ᱾ ᱢᱟᱱᱮ ᱟᱹᱰᱤ ᱞᱟᱡᱟᱣ ᱨᱮᱱᱟᱜ ᱠᱟᱛᱷᱟ, ᱟᱹᱰᱤ ᱫᱩᱠ ᱨᱮᱱᱟᱜ ᱠᱟᱛᱷᱟ᱾ ᱱᱟᱹᱭ ᱫᱚ ᱚᱠᱚᱭᱟᱜ ᱦᱚᱸ ᱵᱟᱝ ᱠᱟᱱᱟ, ᱥᱟᱱᱟᱢ ᱦᱚᱲᱟᱜ ᱚᱫᱷᱤᱠᱟᱨ ᱢᱮᱱᱟᱜ ᱛᱟᱵᱚᱱᱟ᱾ ᱠᱤᱱᱛᱩ ᱱᱚᱰᱮᱱ ᱠᱚ ᱟᱵᱚᱨᱮᱱ ᱠᱤᱪᱷᱩ ᱟᱹᱫᱤᱵᱟᱹᱥᱤ ᱦᱚᱛᱮᱡ ᱛᱮ ᱟᱞᱮ ᱱᱟᱹᱭ ᱨᱮ ᱡᱟᱦᱟᱸᱭ ᱠᱚ ᱚᱱᱟ ᱡᱟᱝ ᱵᱟᱦᱟ ᱵᱳᱦᱮᱞ ᱜᱷᱟᱴ ᱵᱟᱧᱪᱟᱣ ᱞᱟᱹᱜᱤᱫ ᱞᱮ ᱨᱤᱠᱟᱹᱣ ᱟᱠᱟᱫᱟ, ᱩᱱᱠᱩ ᱠᱚ ᱟᱞᱮ ᱱᱟᱹᱭ ᱨᱮ ᱵᱟᱠᱚ ᱯᱟᱭᱨᱟ ᱦᱚᱪᱚ ᱠᱟᱱᱟ᱾ ᱚᱠᱚᱭ? ᱵᱟᱝ ᱱᱚᱰᱮᱱ ᱠᱚ ᱯᱩᱞᱤᱥ ᱯᱨᱚᱥᱟᱥᱚᱱ, ᱡᱮ ᱱᱟᱹᱭ ᱨᱮᱫᱚ ᱟᱞᱚᱯᱮ ᱯᱟᱭᱨᱟᱜᱼᱟ, ᱱᱚᱣᱟ ᱱᱟᱠᱷᱟ ᱫᱚ ᱱᱟᱠᱤ ᱡᱷᱟᱢᱮᱞᱟ ᱢᱮᱱᱟᱜᱼᱟ᱾ ᱱᱚᱰᱮ ᱨᱮ ᱱᱟᱹᱭ ᱫᱚ ᱥᱚᱵ ᱦᱚᱲᱟᱜ ᱠᱟᱱ ᱜᱮᱭᱟ, ᱱᱚᱣᱟ ᱫᱚ ᱟᱢᱟᱜ ᱫᱚ ᱵᱟᱝ ᱠᱟᱱᱟ᱾ ᱟᱢᱟᱜ ᱯᱨᱚᱥᱟᱥᱚᱱ ᱠᱤ ᱱᱚᱰᱮ ᱯᱟᱦᱨᱟᱭ ᱢᱮᱱ ᱠᱟᱜ ᱢᱮ, ᱱᱟᱹᱭ ᱨᱮ ᱱᱩᱠᱩ ᱟᱹᱫᱤᱵᱟᱹᱥᱤ ᱠᱚ ᱟᱞᱚᱯᱮ ᱯᱟᱭᱨᱟ ᱦᱚᱪᱚ ᱟᱠᱚᱣᱟ? ᱱᱚᱝᱠᱟ ᱫᱤᱱ ᱦᱚᱸ ᱯᱟᱨᱚᱢ ᱟᱠᱟᱱᱟ᱾ ᱟᱫᱚ ᱱᱚᱣᱟ ᱞᱟᱹᱜᱤᱫ ᱪᱚᱨᱪᱟ ᱞᱟᱹᱜᱤᱫ ᱫᱚ ᱟᱭᱢᱟ ᱥᱚᱢᱚᱭ ᱞᱟᱜᱟᱜᱼᱟ, ᱡᱮᱦᱮᱛᱩ ᱯᱩᱨᱟᱹᱯᱩᱨᱤ ᱡᱟᱦᱟᱸ ᱰᱤᱴᱮᱞᱥ ᱡᱟᱦᱟᱸ ᱤᱧ ᱴᱷᱮᱱ ᱢᱮᱱᱟᱜᱼᱟ, ᱱᱤᱱᱟᱹᱜ ᱢᱚᱴᱟ ᱯᱷᱟᱭᱤᱞ ᱠᱚᱨᱟᱣ ᱠᱟᱛᱮᱧ ᱫᱚᱦᱚ ᱟᱠᱟᱫᱟ᱾ ᱛᱚ ᱱᱚᱣᱟ ᱞᱟᱹᱲᱦᱟᱹᱭ ᱡᱚᱠᱷᱚᱱ ᱪᱤᱠᱟ ᱠᱟᱛᱮ ᱮᱦᱚᱵ ᱠᱮᱫᱟᱞᱮ, ᱱᱚᱣᱟ ᱱᱟᱥᱮᱱᱟᱜ ᱤᱧ ᱞᱟᱹᱭᱟ, ᱡᱟᱦᱟᱸ ᱫᱚ 2020 ᱥᱟᱞ ᱨᱮᱱᱟᱜ ᱥᱚᱦᱨᱟᱭ ᱪᱟᱸᱫᱳ ᱟᱞᱮ ᱫᱚᱞᱮ ᱢᱮᱛᱟᱜᱼᱟ ᱯᱩᱥ ᱵᱚᱸᱜᱟ, ᱢᱟᱱᱮ ᱩᱱ ᱥᱚᱢᱚᱭ ᱫᱚ 25ᱥᱮ ᱯᱩᱥ, ᱡᱮ ᱦᱤᱞᱳᱜ ᱵᱚᱸᱜᱟᱜ ᱫᱤᱱ ᱛᱟᱵᱚᱱ, ᱡᱮ ᱦᱤᱞᱳᱜ ᱵᱚᱸᱜᱟᱜ ᱫᱤᱱ, ᱢᱟᱱᱮ ᱯᱨᱚᱛᱷᱚᱢ ᱵᱚᱱ ᱯᱟᱭᱨᱟᱜᱼᱟ, ᱛᱟᱨ ᱫᱚᱥᱟᱨ ᱫᱤᱱ ᱵᱚᱸᱜᱟᱜ ᱫᱤᱱ᱾ ᱵᱚᱸᱜᱟᱜ ᱫᱤᱱ ᱦᱤᱞᱳᱜ ᱟᱞᱮ ᱱᱚᱣᱟ ᱡᱟᱦᱟᱸᱭ ᱫᱚᱨᱚᱫᱤᱭᱟᱹ ᱠᱟᱱᱟᱞᱮ ᱥᱮ ᱡᱟᱦᱟᱸᱭ ᱡᱟᱝ ᱵᱟᱦᱟ ᱵᱳᱦᱮᱞ ᱜᱷᱟᱴ ᱨᱮ ᱫᱚᱨᱚᱫ ᱢᱮᱱᱟᱜ ᱛᱟᱞᱮᱭᱟ, ᱥᱮ ᱚᱱᱟᱜᱮ ᱟᱞᱮ ᱦᱚᱲ ᱛᱚᱯᱟ ᱢᱮᱱᱛᱮ ᱥᱮ ᱥᱚᱥᱟᱱ ᱢᱮᱱᱛᱮ ᱞᱮ ᱵᱮᱵᱚᱦᱟᱨᱟ, ᱟᱞᱮᱨᱮᱱ ᱠᱤᱪᱷᱩ ᱦᱚᱲ ᱠᱚᱠᱚ ᱞᱟ ᱠᱟᱛᱮ ᱠᱚ ᱛᱩᱫ ᱠᱮᱫ ᱠᱚᱣᱟ, ᱱᱩᱠᱩ ᱠᱚᱭᱞᱟ ᱢᱟᱯᱷᱤᱭᱟ ᱠᱚ ᱢᱮᱥᱤᱱ ᱞᱟᱜᱟᱣ ᱠᱟᱛᱮ᱾ ᱪᱮᱫ ᱞᱮᱠᱟ ᱵᱩᱡᱩᱜᱼᱟ? ᱵᱚᱸᱜᱟ ᱦᱤᱞᱳᱜ ᱟᱞᱮ ᱢᱚᱡᱽ ᱛᱮ ᱵᱟᱝ ᱵᱚᱸᱜᱟ ᱵᱩᱨᱩ ᱠᱟᱛᱮ ᱚᱱᱠᱟ ᱜᱮᱞᱮ ᱦᱮᱞᱟᱣ ᱮᱱᱟ ᱚᱸᱰᱮ ᱯᱨᱚᱛᱤᱵᱟᱫ ᱞᱟᱹᱜᱤᱫ ᱛᱮ᱾ ᱤᱧ ᱢᱟ ᱱᱚᱝᱠᱟ ᱯᱚᱨᱤᱥᱛᱷᱤᱛᱤ ᱛᱤᱸᱜᱩ ᱟᱠᱟᱱ ᱛᱟᱦᱮᱸᱱ ᱡᱮ ᱜᱚᱡᱮᱧᱟ ᱠᱚ ᱢᱮᱱᱛᱮ, ᱡᱮᱦᱮᱛᱩᱧ ᱯᱨᱚᱛᱤᱵᱟᱫ ᱟᱠᱟᱫ ᱛᱟᱦᱮᱱᱟ᱾ ᱠᱷᱩᱵ ᱵᱚᱛᱚᱨ ᱵᱚᱛᱚᱨᱤᱧ ᱛᱟᱦᱮᱱ ᱠᱟᱱ ᱛᱟᱦᱮᱱᱟ ᱡᱮ ᱡᱮᱦᱮᱛᱩ ᱱᱩᱠᱩ ᱠᱚᱣᱟᱜ ᱫᱚ, ᱢᱟᱯᱷᱤᱭᱟ ᱠᱚᱣᱟᱜ ᱫᱚ ᱠᱳᱱᱳ ᱴᱷᱤᱠ ᱵᱟᱹᱱᱩᱜᱼᱟ, ᱡᱚᱠᱷᱚᱱ ᱛᱚᱠᱷᱚᱱ ᱠᱚ ᱜᱚᱡ ᱫᱟᱲᱮᱭᱟᱹᱧᱟ᱾ ᱠᱤᱱᱛᱩ ᱡᱟᱠ, ᱟᱞᱮ ᱫᱟᱫᱟ ᱛᱟᱠᱚ ᱥᱮ ᱥᱚᱝᱜᱚᱴᱷᱚᱱ ᱠᱚ ᱟᱨᱚ ᱠᱚ ᱜᱚᱲᱚ ᱞᱮᱫ ᱛᱮ ᱱᱚᱣᱟ ᱞᱮ, ᱪᱮᱫ ᱠᱚ ᱢᱮᱛᱟᱜᱼᱟ, ᱵᱟᱧᱪᱟᱣ ᱫᱟᱲᱮ ᱟᱠᱟᱫᱟᱞᱮ ᱥᱮ ᱱᱤᱛ ᱦᱚᱸ ᱵᱟᱧᱪᱟᱣ ᱢᱮᱱᱟᱜᱼᱟ᱾ ᱥᱮᱨᱢᱟᱠᱤᱭᱟᱹ ᱯᱨᱳᱜᱨᱟᱢ ᱦᱚᱸᱞᱮ ᱫᱚᱦᱚ ᱟᱠᱟᱫᱼᱟ ᱚᱱᱟ ᱢᱟᱜᱷᱤ ᱯᱩᱨᱱᱤᱢᱟ ᱦᱤᱞᱳᱜ᱾ ᱚᱱᱟ ᱞᱟᱦᱟ ᱵᱟᱨ ᱫᱤᱱ, ᱢᱤᱫ ᱫᱤᱱ ᱫᱚ ᱩᱢ ᱯᱷᱟᱨᱪᱟ, ᱵᱚᱸᱜᱟ ᱵᱩᱨᱩ ᱥᱟᱯᱷᱟ, ᱫᱚᱥᱟᱨ ᱫᱤᱱ ᱫᱚ ᱵᱚᱸᱜᱟ ᱵᱩᱨᱩ, ᱟᱨ ᱛᱮᱥᱟᱨ ᱫᱤᱱ ᱫᱚ ᱫᱮᱥ ᱢᱩᱫᱩᱱ ᱞᱮᱠᱟ ᱥᱮ ᱫᱤᱥᱚᱢ ᱦᱚᱲ ᱯᱟᱭᱨᱟᱜ ᱞᱮᱠᱟ ᱢᱤᱫᱴᱮᱱ ᱫᱤᱱ ᱫᱚᱦᱚ ᱦᱩᱭ ᱟᱠᱟᱱᱟ᱾ ᱟᱫᱚ ᱚᱱᱮ ᱤᱧ ᱯᱟᱦᱴᱟ ᱠᱷᱚᱱ ᱟᱨᱫᱟᱥᱟ ᱡᱮ ᱟᱯᱮ ᱴᱨᱟᱭᱤᱵᱽ ᱴᱤᱵᱷᱤ, ᱡᱮᱦᱮᱛᱩ ᱱᱚᱣᱟ ᱫᱚ ᱢᱤᱫᱴᱮᱱ ᱚᱥᱛᱤᱛᱛᱚ ᱨᱮᱱᱟᱜ, ᱥᱟᱱᱛᱟᱲ ᱠᱚᱣᱟᱜ ᱚᱥᱛᱤᱛᱛᱚ ᱨᱮᱱᱟᱜ ᱵᱮᱯᱟᱨ ᱠᱟᱱᱟ, ᱥᱮ ᱫᱷᱚᱨᱚᱢ ᱤᱫᱤ ᱠᱟᱛᱮ ᱢᱤᱫᱴᱮᱱ ᱠᱟᱛᱷᱟ ᱢᱮᱱᱟᱜ ᱛᱟᱵᱚᱱᱟ, ᱟᱨ ᱱᱚᱣᱟ ᱡᱩᱫᱤ ᱵᱟᱧᱪᱟᱣ ᱵᱟᱵᱚᱱ ᱫᱚᱦᱚᱭᱟ, ᱛᱟᱦᱚᱞᱮ ᱫᱷᱚᱨᱚᱢ ᱯᱩᱛᱷᱤ ᱨᱮᱱᱟᱜ ᱢᱤᱫᱴᱮᱱ ᱥᱟᱠᱟᱢ ᱠᱤᱱᱛᱩ ᱠᱚᱢᱚᱜ ᱛᱟᱵᱚᱱᱟ᱾ ᱡᱮᱦᱮᱛᱩ ᱥᱮᱫᱟᱭ ᱦᱟᱯᱲᱟᱢ ᱠᱚᱠᱚ ᱞᱟᱹᱭ ᱦᱚᱴᱚ ᱟᱠᱟᱫᱟ ᱡᱮ ᱫᱟᱢᱳᱫᱚᱨ ᱱᱚᱫ ᱥᱮ ᱟᱵᱚ ᱛᱩᱯᱩᱱ ᱱᱟᱹᱭ ᱨᱮᱫᱚ ᱢᱚᱬᱮ ᱜᱚᱴᱮᱱ ᱡᱟᱝ ᱵᱟᱦᱟ ᱵᱳᱦᱮᱞ ᱜᱷᱟᱴ ᱢᱮᱱᱟᱜᱼᱟ, ᱟᱨ ᱢᱩᱪᱟᱹᱫ ᱜᱷᱟᱴ ᱦᱩᱭᱩᱜ ᱠᱟᱱᱟ ᱱᱚᱣᱟ ᱡᱮ ᱦᱟᱲᱟᱵᱷᱟᱸᱜᱟ ᱰᱟᱹᱢᱟᱹᱞᱤᱭᱟᱹ ᱡᱟᱝ ᱵᱟᱦᱟ ᱵᱳᱦᱮᱞ ᱜᱷᱟᱴ᱾ ᱛᱚ ᱡᱟᱠ, ᱱᱚᱣᱟ ᱤᱫᱤ ᱠᱟᱛᱮ ᱫᱚ ᱵᱤᱥᱛᱟᱨᱤᱛᱚ ᱟᱹᱰᱤ ᱜᱤᱧ ᱞᱟᱹᱭ ᱦᱟᱛᱟᱲ ᱮᱫᱟ, ᱠᱟᱨᱚᱱ ᱟᱨᱚ ᱞᱟᱹᱭ ᱞᱮᱠᱷᱟᱱ ᱮᱠᱟᱞ, ᱮᱠᱟᱞ᱾ ᱥᱟᱹᱨᱤᱜᱮ ᱟᱹᱰᱤ ᱫᱟᱢᱟᱱ ᱢᱤᱫᱴᱟᱝ ᱠᱟᱛᱷᱟ, ᱱᱚᱰᱮ ᱟᱭᱢᱟ ᱫᱤᱱ ᱛᱟᱭᱚᱢ ᱠᱚᱞᱭᱟᱱ ᱦᱟᱲᱟᱢᱟᱜ ᱠᱟᱛᱷᱟ ᱟᱨᱦᱚᱸ ᱢᱤᱫ ᱫᱷᱟᱣ ᱨᱟᱠᱟᱵ ᱦᱮᱡ ᱮᱱᱟ, ᱡᱮ ᱡᱟᱦᱟᱸᱭ ᱠᱚᱞᱭᱟᱱ ᱦᱟᱲᱟᱢ ᱠᱷᱟᱹᱛᱤᱨ ᱛᱮ ᱥᱟᱶᱛᱟ ᱨᱮᱱᱟᱜ, ᱥᱮᱨᱣᱟ ᱨᱮᱱᱟᱜ, ᱟᱹᱨᱤᱪᱟᱹᱞᱤ ᱨᱮᱱᱟᱜ ᱟᱭᱢᱟ ᱜᱟᱱ ᱠᱟᱛᱷᱟ ᱥᱟᱵ ᱨᱟᱠᱟᱵ ᱟᱠᱟᱱᱟ᱾ ᱵᱟᱠᱷᱟᱱ ᱦᱚᱲ ᱦᱚᱯᱚᱱᱟᱜ ᱚᱞ ᱵᱮᱞ ᱢᱟ ᱵᱟᱝᱜᱮ ᱛᱟᱦᱮᱸ ᱟᱠᱟᱱ, ᱡᱟᱜᱮ ᱦᱮᱡ ᱟᱠᱟᱱᱟ ᱢᱚᱪᱟ ᱢᱚᱪᱟᱛᱮ᱾ ᱚᱱᱟ ᱛᱟᱭᱚᱢ ᱢᱤᱥᱚᱱᱟᱨᱤ ᱠᱚ ᱦᱮᱡ ᱠᱟᱛᱮ, ᱫᱷᱚᱨᱚᱢ ᱯᱟᱥᱱᱟᱣ ᱦᱮᱡ ᱠᱟᱛᱮ, ᱥᱟᱱᱛᱟᱲᱟᱜ ᱱᱚᱣᱟ ᱥᱮᱨᱣᱟ, ᱟᱹᱨᱤᱪᱟᱹᱞᱤ, ᱠᱩᱫᱩᱢ, ᱠᱟᱹᱦᱱᱤ, ᱥᱮᱨᱮᱧ, ᱫᱩᱨᱟᱹᱝ ᱨᱮᱱᱟᱜ ᱫᱩᱞᱟᱹᱲ ᱛᱮᱠᱚ ᱡᱷᱟᱹᱞᱤ ᱞᱮᱱᱟ᱾ ᱟᱨ ᱚᱱᱟ ᱛᱟᱭᱚᱢ ᱜᱮ ᱩᱱᱠᱩ ᱦᱚᱸ ᱥᱟᱶᱦᱮᱫ ᱪᱟᱨᱪᱟᱣ ᱥᱮ ᱚᱞ ᱵᱮᱞ ᱠᱚ ᱮᱛᱚᱦᱚᱵ ᱟᱠᱟᱫ ᱛᱟᱦᱮᱸᱫ᱾ ᱟᱨ ᱠᱚᱞᱭᱟᱱ ᱦᱟᱲᱟᱢ ᱴᱷᱮᱱ ᱠᱷᱚᱱ ᱱᱚᱣᱟ ᱠᱚ ᱛᱩᱢᱟᱹᱞ ᱡᱟᱣᱨᱟ ᱠᱟᱛᱮ ᱥᱮᱫᱟᱭ ᱦᱟᱯᱲᱟᱢ ᱠᱚᱣᱟᱜ ᱠᱟᱛᱷᱟ ᱞᱮᱠᱟᱛᱮ ᱯᱩᱛᱷᱤ ᱦᱚᱸ ᱥᱚᱫᱚᱨ ᱟᱠᱟᱱᱟ᱾ ᱱᱚᱝᱠᱟ ᱜᱮ ᱟᱨᱦᱚᱸ ᱟᱭᱢᱟ ᱯᱩᱛᱷᱤ ᱠᱚ ᱚᱞ ᱥᱚᱫᱚᱨ ᱟᱠᱟᱫᱟ᱾ ᱥᱟᱱᱛᱟᱲ ᱦᱚᱯᱚᱱᱟᱜ, ᱦᱚᱲ ᱦᱚᱯᱚᱱᱟᱜ ᱟᱭᱢᱟ ᱠᱟᱛᱷᱟ ᱠᱚ ᱢᱮᱱᱟᱜ ᱟᱠᱟᱫᱟ᱾ ᱟᱨ ᱱᱚᱰᱮ ᱠᱚᱞᱭᱟᱱ ᱜᱩᱨᱩᱣᱟᱜ ᱡᱟᱦᱟᱸ ᱠᱟᱛᱷᱟ ᱦᱤᱡᱩᱜᱚᱜ ᱠᱟᱱᱟ, ᱠᱚᱞᱭᱟᱱ ᱜᱩᱨᱩ ᱫᱚ ᱟᱭᱢᱟ ᱠᱤᱪᱷᱩ ᱡᱟᱦᱟᱸ ᱵᱟᱰᱟᱭ ᱛᱟᱦᱮᱸ ᱠᱟᱱ ᱛᱟᱭᱟ, ᱚᱱᱮ ᱚᱱᱟ ᱥᱟᱱᱟᱢ ᱵᱟᱰᱟᱭᱟᱜ ᱜᱮ ᱱᱚᱰᱮᱭ ᱥᱚᱫᱚᱨ ᱟᱠᱟᱫᱟ᱾ ᱟᱨ ᱚᱱᱟ ᱵᱟᱵᱚᱛ ᱨᱮ ᱱᱚᱣᱟ ᱡᱟᱦᱟᱸ ᱛᱩᱯᱩᱱᱟᱹᱭ ᱜᱷᱟᱴ ᱨᱮᱱᱟᱜ ᱠᱟᱛᱷᱟ ᱦᱮᱡ ᱮᱱᱟ, ᱚᱱᱟ ᱡᱟᱦᱟᱸ ᱫᱚ ᱢᱩᱪᱟᱹᱫ ᱜᱷᱟᱴ, ᱱᱚᱰᱮ ᱜᱚᱢᱠᱮᱭ ᱢᱮᱱ ᱮᱫᱟ ᱢᱩᱪᱟᱹᱫ ᱜᱷᱟᱴ ᱠᱟᱱᱟ᱾ ᱟᱨ ᱚᱱᱟ ᱞᱟᱦᱟ ᱡᱟᱦᱟᱸᱭ ᱞᱟᱹᱭᱮᱫ ᱛᱟᱦᱮᱸᱫ, ᱡᱟᱦᱟᱸ ᱱᱤᱛ ᱯᱩᱨᱩᱞᱤᱭᱟᱹ ᱨᱮᱱᱟᱜ ᱢᱚᱫᱷᱩᱠᱩᱱᱰᱟ ᱨᱮ ᱢᱮᱱᱟᱜ ᱟᱠᱟᱫ ᱵᱟᱹᱨᱱᱤᱜᱷᱟᱴ, ᱚᱱᱟ ᱵᱟᱹᱨᱱᱤᱜᱷᱟᱴ ᱦᱚᱸ ᱡᱟᱦᱟᱸ ᱴᱷᱟᱶ ᱨᱮ ᱛᱟᱦᱮᱸ ᱨᱮᱱᱟᱜ ᱠᱟᱛᱷᱟ ᱛᱟᱦᱮᱸ ᱠᱟᱱᱟ, ᱚᱸᱰᱮ ᱵᱟᱹᱱᱩᱜ ᱟᱠᱟᱫᱟ᱾ ᱱᱚᱣᱟ ᱵᱟᱵᱚᱫ ᱛᱮ ᱡᱟᱦᱟᱸ ᱛᱤᱱᱟᱹᱜ ᱵᱟᱰᱟᱭ ᱢᱮᱱᱟᱜ ᱟᱠᱟᱫᱟ ᱡᱮ ᱢᱤᱫ ᱚᱠᱛᱚ ᱰᱤᱵᱷᱤᱥᱤ ᱠᱳᱢᱯᱟᱱᱤ ᱡᱟᱦᱟᱸᱭ ᱛᱟᱦᱮᱸ ᱠᱟᱱᱟ, ᱢᱮᱱᱫᱚ ᱫᱟᱢᱳᱫᱚᱨ ᱵᱷᱮᱞᱤ ᱠᱚᱨᱯᱳᱨᱮᱥᱚᱱ, ᱚᱱᱟ ᱫᱟᱢᱳᱫᱚᱨ ᱱᱚᱫᱽ ᱥᱮ ᱱᱟᱹᱭ ᱡᱟᱦᱟᱸ ᱠᱟᱱᱟ, ᱚᱱᱟ ᱛᱮ ᱰᱩᱵᱩᱡ ᱟᱠᱟᱱ ᱛᱟᱦᱮᱸᱫ ᱚᱱᱟ ᱜᱷᱟᱴ, ᱡᱟᱦᱟᱸ ᱠᱷᱟᱹᱛᱤᱨ ᱮᱴᱟᱜ ᱨᱮ ᱢᱤᱫᱴᱟᱝ ᱴᱷᱟᱶ ᱠᱚ ᱮᱢ ᱟᱠᱟᱱᱟ, ᱚᱱᱟ ᱞᱮᱠᱟᱨᱮ ᱚᱸᱰᱮ ᱠᱚ ᱵᱟᱹᱭᱥᱟᱹᱣ ᱠᱟᱫᱟ᱾ ᱪᱚᱞᱚ, ᱵᱟᱧᱪᱟᱣ ᱛᱚ ᱡᱚᱛᱚ ᱜᱮ ᱞᱟᱹᱠᱛᱤ ᱢᱮᱱᱟᱜ ᱟᱠᱟᱫᱟ, ᱡᱟᱜᱮ ᱢᱮᱱᱟᱜ ᱟᱠᱟᱫ, ᱡᱟᱦᱟᱸ ᱦᱚᱭᱛᱳ ᱯᱟᱸᱡᱟ ᱛᱮ ᱵᱟᱝ ᱧᱟᱢᱚᱜᱚᱜ ᱠᱟᱱᱟ, ᱚᱱᱟ ᱦᱚᱸ ᱯᱟᱸᱡᱟ ᱩᱰᱩᱠ ᱠᱟᱛᱮ ᱵᱟᱧᱪᱟᱣ ᱫᱚᱦᱚ ᱨᱮᱱᱟᱜ ᱞᱟᱹᱠᱛᱤ ᱢᱮᱱᱟᱜᱼᱟ᱾ ᱡᱚᱛᱚ ᱜᱮ ᱟᱵᱚᱣᱟᱜ ᱠᱟᱱᱟ, ᱵᱟᱧᱪᱟᱣ ᱫᱚᱦᱚᱭ ᱦᱩᱭᱩᱜᱚᱜᱼᱟ᱾ ᱟᱨ ᱛᱤᱦᱤᱧ ᱞᱮᱠᱟᱱ ᱫᱤᱱ ᱨᱮ ᱱᱚᱣᱟ ᱦᱟᱲ ᱵᱷᱟᱸᱜᱟ ᱵᱟᱵᱚᱫ ᱛᱮ ᱡᱟᱦᱟᱸᱭ ᱢᱮᱱᱮᱫ ᱛᱟᱦᱮᱸᱫ, ᱜᱚᱢᱠᱮ ᱡᱟᱦᱟᱸᱭ ᱢᱮᱱᱮᱫ ᱛᱟᱦᱮᱸᱫ ᱡᱮ ᱱᱚᱣᱟ ᱵᱟᱵᱚᱫ ᱛᱮ, ᱱᱚᱣᱟ ᱵᱟᱧᱪᱟᱣ ᱫᱚᱦᱚᱭ ᱞᱟᱹᱜᱤᱫ ᱛᱮ ᱦᱚᱭᱛᱳ ᱥᱮᱨᱢᱟ ᱨᱮ ᱢᱤᱫᱴᱟᱝ ᱠᱟᱹᱢᱤ ᱦᱚᱨᱟ ᱠᱚ ᱥᱟᱵ ᱮᱫᱟ, ᱟᱹᱰᱤ ᱞᱟᱹᱠᱛᱤᱭᱟᱱ ᱱᱚᱣᱟ ᱢᱤᱫᱴᱟᱝ ᱯᱟᱹᱣᱲᱤ ᱠᱟᱱᱟ᱾ ᱱᱚᱣᱟ ᱫᱚᱦᱚ ᱥᱟᱵ ᱥᱮ ᱞᱟᱹᱠᱛᱤ ᱠᱟᱱ ᱜᱮᱭᱟ, ᱦᱚᱲ ᱦᱚᱯᱚᱱᱟᱜ ᱚᱸᱰᱮ ᱥᱮᱱᱚᱜ ᱞᱟᱹᱠᱛᱤ ᱠᱟᱱ ᱜᱮᱭᱟ᱾ ᱵᱟᱠᱷᱟᱱ ᱛᱤᱦᱤᱧ ᱧᱮᱞ ᱦᱩᱭᱩᱜᱼᱟ, ᱟᱭᱢᱟ ᱡᱟᱭᱜᱟ ᱠᱷᱚᱱᱟᱜ ᱜᱮ ᱦᱚᱲ ᱦᱚᱯᱚᱱ ᱠᱚ ᱵᱟᱹᱜᱤ ᱩᱛᱟᱹᱨ ᱟᱠᱟᱫᱟ ᱠᱚ ᱱᱚᱝᱠᱟᱱ ᱛᱩᱯᱩᱱᱟᱹᱭ ᱜᱷᱟᱴ ᱥᱮᱱᱚᱜ, ᱵᱟᱹᱜᱤ ᱟᱠᱟᱫᱟ ᱠᱚ᱾ ᱥᱩᱨ ᱨᱮ ᱦᱚᱭᱛᱳ ᱡᱟᱦᱟᱸᱭᱟᱜ ᱥᱩᱨ ᱨᱮ ᱦᱩᱰᱤᱧ ᱜᱟᱰᱟ ᱢᱮᱱᱟᱜᱼᱟ, ᱚᱸᱰᱮ ᱜᱮᱠᱚ ᱪᱟᱵᱟ ᱠᱟᱜ ᱠᱟᱱᱟ ᱠᱟᱹᱢᱤ ᱦᱚᱨᱟ᱾ ᱟᱨ ᱵᱟᱠᱷᱟᱱ ᱚᱠᱟ ᱠᱚᱨᱮ ᱫᱚ ᱧᱮᱞᱚᱜ ᱠᱟᱱᱟ, ᱯᱩᱠᱷᱨᱤ ᱠᱚᱨᱮ ᱦᱚᱸ ᱱᱚᱝᱠᱟ ᱡᱟᱝ ᱵᱟᱦᱟ ᱠᱚ ᱵᱚᱦᱮᱞ ᱜᱚᱫ ᱠᱟᱜ ᱠᱟᱱᱟ, ᱚᱱᱟ ᱨᱮᱜᱮ ᱠᱚ ᱪᱟᱵᱟ ᱠᱟᱜ ᱠᱟᱱᱟ᱾ ᱡᱟᱦᱟᱸ ᱠᱷᱟᱹᱛᱤᱨ ᱛᱮ ᱱᱚᱣᱟ ᱡᱟᱦᱟᱸ ᱛᱩᱯᱩᱱᱟᱹᱭ ᱡᱟᱦᱟᱸ ᱫᱷᱚᱨᱚᱢ ᱜᱷᱟᱴ ᱠᱚ ᱢᱮᱱᱟᱜ ᱟᱠᱟᱫᱟ, ᱴᱷᱟᱶ ᱠᱚ ᱢᱮᱱᱟᱜ ᱟᱠᱟᱫᱟ, ᱚᱸᱰᱮ ᱫᱚ ᱵᱟᱝ ᱠᱚ ᱥᱮᱱᱚᱜ ᱠᱟᱱᱟ᱾ ᱟᱨ ᱚᱱᱟ ᱠᱷᱟᱹᱛᱤᱨ ᱛᱮ ᱚᱱᱮ ᱚᱱᱟ ᱢᱤᱫᱴᱟᱝ ᱩᱯᱨᱩᱢ ᱡᱟᱦᱟᱸ ᱠᱟᱱᱟ, ᱱᱟᱜᱟᱢ ᱡᱟᱦᱟᱸ ᱠᱟᱱᱟ, ᱚᱱᱟ ᱵᱟᱹᱭ ᱵᱟᱹᱭ ᱛᱮ ᱟᱫᱚᱜ ᱠᱟᱱᱟ᱾ ᱟᱭᱢᱟ ᱠᱤᱪᱷᱩ ᱠᱩᱠᱞᱤ ᱛᱟᱦᱮᱸ ᱠᱟᱱᱟ, ᱢᱮᱱᱠᱷᱟᱱ ᱱᱤᱛ ᱦᱚᱸ ᱵᱟᱭ ᱦᱮᱡ ᱞᱮᱱᱟ, ᱜᱚᱢᱠᱮ ᱵᱟᱭ ᱦᱮᱡ ᱟᱠᱟᱱᱟ, ᱨᱚᱵᱤᱞᱟᱞ ᱜᱚᱢᱠᱮ ᱵᱟᱭ ᱦᱮᱡ ᱟᱠᱟᱱᱟ᱾ ᱢᱮᱱᱠᱷᱟᱱ ᱮᱱ ᱨᱮᱦᱚᱸ ᱨᱟᱢᱞᱟᱞ ᱜᱚᱢᱠᱮ ᱢᱮᱱᱟᱭ ᱠᱟᱫᱮᱭᱟ᱾ ᱨᱟᱢᱞᱟᱞ ᱜᱚᱢᱠᱮ ᱴᱷᱮᱱ ᱜᱮ ᱟᱨᱦᱚᱸ ᱢᱤᱫᱴᱟᱝ ᱠᱩᱠᱞᱤ᱾ ᱱᱚᱰᱮ ᱟᱹᱫᱤᱵᱟᱹᱥᱤᱭᱟᱜ ᱚᱥᱛᱤᱛᱛᱚ ᱵᱟᱧᱪᱟᱣ ᱞᱟᱹᱜᱤᱫ ᱛᱮ ᱱᱚᱰᱮ ᱢᱤᱫᱴᱟᱝ ᱠᱟᱛᱷᱟ ᱟᱹᱰᱤ ᱪᱮᱦᱨᱟ ᱯᱮ ᱯᱚᱭᱮᱱᱴ ᱟᱠᱟᱫᱟ, ᱡᱮ 10 ᱱᱚᱢᱵᱚᱨ ᱯᱚᱭᱮᱱᱴ ᱡᱟᱦᱟᱸ ᱠᱟᱱᱟ, ᱡᱮ ক্ষুদ্র ভারতবর্ষ আসানসোলে আদিবাসীদের অস্তিত্ব বাঁচবার তাগিদে মধ্য শহরে এক আদিবাসী সাংস্কৃতিক চর্চা কেন্দ্র তথা আদিবাসী সংগ্রহশালা তৈরি করার উদ্যোগ নেওয়া হোক, সাথে সাথে ঝাড়গ্রাম জেলার ন্যায় আদিবাসী মার্কেট তৈরি করা হোক। ᱪᱚᱞᱚ, ᱟᱹᱫᱤᱵᱟᱹᱥᱤ ᱢᱟᱨᱠᱮᱴ ᱛᱳᱭᱨᱤ ᱠᱚᱨᱟ ᱦᱳᱠ, ᱞᱟᱹᱠᱛᱤ ᱦᱚᱸ ᱠᱟᱱ ᱜᱮᱭᱟ ᱱᱚᱝᱠᱟᱱᱟᱜ ᱟᱹᱫᱤᱵᱟᱹᱥᱤ ᱢᱟᱨᱠᱮᱴ ᱡᱟᱦᱟᱸ ᱠᱚᱨᱮ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ᱾ ᱢᱮᱱᱠᱷᱟᱱ ᱚᱱᱟ ᱞᱟᱦᱟ ᱡᱟᱦᱟᱸ ᱦᱚᱸᱜᱼᱚᱭ ᱟᱹᱫᱤᱵᱟᱹᱥᱤ ᱥᱟᱝᱥᱠᱨᱤᱛᱤᱠ ᱪᱚᱨᱪᱟ ᱠᱮᱱᱫᱨᱚ ᱥᱮ ᱟᱹᱫᱤᱵᱟᱹᱥᱤ ᱥᱚᱝᱜᱨᱚᱦᱚ ᱥᱟᱞᱟ, ᱡᱟᱦᱟᱸ ᱠᱟᱛᱷᱟ ᱱᱚᱰᱮ ᱟᱯᱮ ᱯᱮ ᱯᱚᱭᱮᱱᱴ ᱟᱠᱟᱫᱟ, ᱱᱚᱝᱠᱟᱱᱟᱜ ᱜᱮ ᱡᱟᱦᱟᱸ ᱨᱮ ᱱᱚᱡᱤᱨ ᱢᱮᱱᱟᱜ ᱟᱠᱟᱫᱟ, ᱥᱚᱨᱠᱟᱨᱮ ᱵᱮᱱᱟᱣ ᱟᱠᱟᱫᱟ, ᱥᱮ ᱟᱯᱮ ᱱᱚᱰᱮ ᱜᱮ ᱯᱳᱭᱞᱳ ᱱᱚᱝᱠᱟᱱᱟᱜ ᱫᱟᱹᱵᱤ ᱨᱟᱠᱟᱵ ᱠᱟᱱᱟ? ᱨᱟᱢᱞᱟᱞ ᱜᱚᱢᱠᱮ᱾ ᱱᱚᱣᱟ ᱫᱚ ᱡᱷᱟᱲᱠᱷᱚᱸᱰ ᱨᱮ ᱡᱟᱹᱱᱤᱡ ᱠᱷᱟᱡ ᱪᱟᱞᱟᱣᱮᱱ ᱥᱮᱨᱢᱟ ᱛᱚ, ᱛᱟᱨ ᱞᱟᱦᱟ ᱥᱮᱨᱢᱟ ᱛᱚ ᱡᱟᱹᱱᱤᱡ ᱩᱱᱠᱩ ᱦᱚᱸᱠᱚ ᱩᱪᱷᱟᱹᱱ ᱟᱠᱟᱫᱟ᱾ ᱡᱟᱦᱟᱸ ᱫᱚ ᱵᱤᱨᱥᱟ ᱢᱩᱱᱰᱟᱣᱟᱜ ᱡᱟᱦᱟᱸ ᱤᱭᱟᱹ ᱛᱟᱦᱮᱸ ᱠᱟᱱ, ᱚᱸᱰᱮ ᱡᱟᱹᱱᱤᱡ ᱱᱚᱝᱠᱟ ᱡᱮᱞᱟ ᱠᱚ ᱵᱮᱱᱟᱣ ᱟᱠᱟᱫᱟ᱾ ᱪᱮᱫᱟᱜ ᱱᱚᱣᱟ ᱫᱚ ᱱᱤᱛ ᱠᱷᱚᱡ ᱫᱚ ᱵᱟᱝ, ᱱᱚᱣᱟ ᱦᱚᱸ ᱯᱟᱹᱦᱤᱞ ᱠᱷᱚᱡ ᱜᱮ ᱯᱨᱟᱭ ᱢᱚᱴᱟᱢᱩᱴᱤ 5-6 ᱵᱚᱪᱷᱚᱨ ᱫᱷᱚᱨᱮ ᱫᱟᱹᱵᱤ ᱞᱮ ᱫᱚᱦᱚ ᱟᱹᱜᱩᱭᱮᱫ ᱜᱮᱭᱟ᱾ ᱟᱞᱮ ᱫᱚ ᱯᱨᱚᱛᱛᱮᱠ ᱵᱚᱪᱷᱚᱨ ᱰᱮᱯᱩᱴᱮᱥᱚᱱ ᱫᱚᱞᱮ ᱮᱢ ᱟᱹᱜᱩᱭ ᱜᱮᱭᱟ, ᱥᱚᱨᱠᱟᱨ ᱫᱚᱞᱮ ᱫᱤᱥᱟᱹᱣᱟᱭ ᱜᱮᱭᱟ ᱡᱮ ᱱᱚᱣᱟ ᱱᱚᱣᱟ ᱠᱚ ᱟᱞᱮ ᱠᱤᱱᱛᱩ ᱥᱚᱢᱚᱥᱥᱟ ᱢᱮᱱᱟᱜ ᱛᱟᱞᱮᱭᱟ᱾ ᱠᱷᱩᱫ ᱵᱷᱟᱨᱚᱛᱵᱚᱨᱥᱚ, ᱢᱟᱱᱮ ᱟᱞᱮ ᱫᱚ ᱟᱥᱟᱱᱥᱳᱞ ᱫᱚ ᱢᱤᱫᱴᱮᱱ ᱜᱚᱨᱵᱚ ᱠᱟᱛᱮ ᱞᱮ ᱢᱮᱱ ᱟᱠᱟᱫᱟ ᱡᱮ ᱠᱷᱩᱫᱨᱚ ᱵᱷᱟᱨᱚᱛᱵᱚᱨᱥᱚ ᱢᱤᱫᱴᱮᱱ ᱟᱥᱟᱱᱥᱳᱞ ᱠᱟᱱᱟ᱾ ᱴᱷᱤᱠ ᱟᱪᱷᱮ? ᱱᱚᱣᱟ ᱡᱟᱭᱜᱟ ᱨᱮ ᱱᱩᱠᱩ ᱟᱹᱫᱤᱵᱟᱹᱥᱤ, ᱠᱟᱨᱚᱱ ᱟᱵᱚ ᱵᱚᱱ ᱵᱟᱲᱟᱭᱟ ᱢᱤᱫᱴᱮᱱ ᱜᱷᱟᱜᱚᱨᱤ ᱢᱚᱱᱫᱤᱨ ᱵᱚᱞᱮ ᱠᱷᱩᱵ ᱯᱨᱚᱪᱚᱞᱚᱱ ᱢᱮᱱᱟᱜᱼᱟ, ᱦᱚᱭᱛᱚ ᱟᱯᱮ ᱠᱚᱦᱚᱸ ᱧᱩᱛᱩᱢ ᱯᱮ ᱟᱸᱡᱚᱢ ᱠᱟᱜ ᱜᱮᱭᱟ᱾ ᱜᱷᱟᱜᱚᱨᱤ ᱢᱚᱱᱫᱤᱨ, ᱠᱟᱞᱤᱯᱟᱦᱟᱲᱤ ᱜᱷᱟᱜᱚᱨᱤ ᱢᱚᱱᱫᱤᱨ, ᱠᱷᱩᱵ ᱧᱩᱛᱩᱢ ᱠᱚᱨᱟ᱾ ᱟᱫᱚ ᱟᱞᱮ ᱫᱚ ᱠᱤᱱᱛᱩ ᱜᱷᱟᱜᱚᱨᱤ ᱢᱚᱱᱫᱤᱨ ᱫᱚ ᱵᱟᱞᱮ ᱢᱮᱛᱟᱜᱼᱟ, ᱜᱷᱟᱜᱚᱨᱤ ᱛᱷᱟᱱ ᱞᱮ ᱢᱮᱛᱟᱜᱼᱟ᱾ ᱪᱮᱫᱟᱜ ᱜᱷᱟᱜᱚᱨᱤ ᱛᱷᱟᱱ ᱞᱮ ᱢᱮᱛᱟᱜᱼᱟ? ᱚᱸᱰᱮ ᱵᱟᱝ ᱩᱱᱠᱩ ᱨᱮᱱ ᱵᱚᱝᱥᱚᱫᱷᱚᱨ ᱱᱤᱛ ᱦᱚᱸ ᱢᱮᱱᱟᱜ ᱠᱚᱜᱮᱭᱟ, ᱩᱱᱠᱩ ᱜᱮ ᱚᱸᱰᱮ ᱠᱚ ᱵᱚᱸᱜᱟ ᱵᱩᱨᱩᱭᱮᱫ ᱛᱟᱦᱮᱱᱟ᱾ ᱱᱤᱛᱚᱜ ᱫᱚ ᱫᱤᱠᱩ ᱠᱚ ᱦᱟᱢᱮᱴ ᱡᱚᱝᱟᱣ ᱠᱟᱱᱟ᱾ ᱟᱫᱚ ᱜᱷᱟᱜᱚᱨᱤ ᱢᱚᱱᱫᱤᱨ ᱱᱚᱣᱟ ᱪᱟᱞᱟᱣᱮᱱ ᱡᱟᱦᱟᱸ 28 ᱥᱮᱯᱴᱮᱢᱵᱚᱨ 2021 ᱨᱮ ᱡᱟᱦᱟᱸ ᱫᱟᱹᱵᱤ ᱫᱟᱵᱟ ᱞᱮ ᱮᱢ ᱞᱮᱫᱟ, ᱚᱱᱟᱨᱮ ᱟᱞᱮ 22 ᱫᱚᱯᱷᱟ ᱞᱮ ᱮᱢ ᱞᱮᱫᱟ᱾ 20 ᱱᱟᱢᱵᱟᱨ ᱪᱚ 21 ᱱᱟᱢᱵᱟᱨ ᱨᱮ ᱱᱚᱣᱟ ᱯᱚᱭᱮᱱᱴ ᱛᱟᱦᱮᱸ ᱞᱮᱱ ᱛᱟᱞᱮᱭᱟ ᱡᱮ ᱱᱚᱣᱟ ᱜᱷᱟᱜᱚᱨᱤ ᱡᱟᱦᱟᱸ ᱜᱷᱟᱜᱚᱨᱵᱩᱲᱤ ᱢᱚᱱᱫᱤᱨ ᱥᱮ ᱢᱟ ᱪᱚᱱᱰᱤ ᱢᱚᱱᱫᱤᱨ ᱠᱚ ᱢᱮᱛᱟᱜ ᱠᱟᱱᱟ, ᱱᱚᱣᱟ ᱫᱚ ᱠᱤᱱᱛᱩ ᱜᱷᱟᱜᱚᱨᱵᱩᱲᱤ ᱢᱚᱱᱫᱤᱨ ᱥᱮ ᱢᱟ ᱪᱚᱱᱰᱤ ᱢᱚᱱᱫᱤᱨ ᱫᱚ ᱵᱟᱝ ᱠᱟᱱᱟ᱾ ᱱᱚᱣᱟ ᱫᱚ ᱜᱷᱟᱜᱚᱨᱤ ᱛᱷᱟᱱ ᱠᱟᱱᱟ᱾ ᱥᱮ ᱜᱷᱟᱜᱚᱨᱤ ᱛᱷᱟᱱ ᱢᱮᱱ ᱢᱤᱫᱴᱮᱱ ᱡᱟᱛᱮ ᱩᱯᱨᱩᱢ ᱛᱤᱸᱜᱩᱱ, ᱛᱟᱦᱚᱞᱮ ᱟᱹᱫᱤᱵᱟᱹᱥᱤ ᱠᱚᱣᱟᱜ ᱢᱤᱫᱴᱮᱱ ᱠᱤᱱᱛᱩ ᱩᱯᱨᱩᱢ ᱛᱟᱦᱮᱱᱟ᱾ ᱠᱟᱨᱚᱱ ᱱᱚᱣᱟ ᱠᱟᱞᱤᱯᱟᱦᱟᱲᱤ ᱮᱞᱟᱠᱟ ᱥᱮ ᱢᱤᱫᱴᱮᱱ ᱱᱚᱰᱮ ᱩᱞᱞᱮᱠᱷ ᱢᱮᱱᱟᱜᱼᱟ, ᱧᱮᱞᱟᱢ ᱦᱟᱸᱜ, 12 ᱱᱟᱢᱵᱟᱨ ᱯᱚᱭᱮᱱᱴ ᱨᱮ ᱱᱚᱣᱟ ᱨᱮ ᱩᱞᱞᱮᱠᱷ ᱠᱟᱫᱟ ᱡᱮ ᱱᱚᱣᱟ ᱮᱞᱟᱠᱟ ᱫᱚ ᱠᱤᱱᱛᱩ ᱟᱹᱫᱤᱵᱟᱹᱥᱤ ᱠᱚᱣᱟᱜ ᱛᱟᱦᱮᱸ ᱠᱟᱱᱟ᱾ 25 ᱱᱟᱢᱵᱟᱨ ᱡᱟᱦᱟᱸ ᱢᱚᱣᱡᱟ ᱠᱟᱱᱟ, ᱴᱳᱴᱟᱞᱤ ᱱᱚᱣᱟ ᱫᱚ ᱠᱤᱱᱛᱩ ᱟᱹᱫᱤᱵᱟᱹᱥᱤ ᱠᱚᱣᱟᱜ ᱟᱭᱚᱛᱛᱚ ᱨᱮᱜᱮ ᱛᱟᱦᱮᱸ ᱠᱟᱱᱟ ᱥᱮ ᱟᱹᱫᱤᱵᱟᱹᱥᱤ ᱮᱞᱟᱠᱟ ᱢᱮᱱᱛᱮ ᱜᱮᱵᱚᱱ ᱵᱟᱲᱟᱭ ᱠᱟᱱ ᱛᱟᱦᱮᱱᱟ᱾ ᱱᱚᱣᱟ ᱟᱹᱫᱤᱵᱟᱹᱥᱤ ᱠᱚᱣᱟᱜ ᱢᱟᱱᱮ ᱚᱥᱛᱤᱛᱛᱚ ᱨᱚᱠᱠᱷᱟᱨᱛᱷᱮ ᱟᱹᱫᱤᱵᱟᱹᱥᱤ ᱥᱚᱝᱨᱚᱠᱠᱷᱤᱛᱚ ᱮᱞᱟᱠᱟ ᱦᱤᱥᱟᱹᱵ ᱛᱮ ᱡᱟᱛᱮ ᱜᱷᱳᱥᱚᱱᱟ ᱠᱟᱱ ᱡᱮ ᱱᱚᱣᱟ ᱫᱚ ᱟᱹᱫᱤᱵᱟᱹᱥᱤ ᱮᱞᱟᱠᱟ ᱠᱟᱱᱟ ᱢᱮᱱᱛᱮ᱾ ᱠᱤᱱᱛᱩ ᱱᱤᱛ ᱯᱚᱨᱡᱚᱱᱛᱚ ᱟᱹᱰᱤ ᱫᱩᱠᱠᱷᱚ ᱨᱮᱱᱟᱜ ᱠᱟᱛᱷᱟ ᱡᱮ ᱱᱚᱜᱼᱚᱭ ᱡᱟᱦᱟᱸ ᱞᱮ ᱚᱞ ᱟᱠᱟᱫ ᱡᱮ ᱱᱚᱰᱮ ᱢᱤᱫᱴᱮᱱ ᱥᱚᱝᱜᱨᱚᱦᱚ ᱥᱟᱞᱟ ᱚᱥᱛᱤᱛᱛᱚ, ᱟᱹᱫᱤᱵᱟᱹᱥᱤ ᱫᱚ ᱵᱟᱧᱪᱟᱣᱟᱨ ᱡᱚᱱᱱᱚ᱾ ᱥᱟᱹᱨᱤ ᱠᱟᱛᱷᱟ ᱱᱚᱣᱟ ᱫᱚ, ᱠᱟᱨᱚᱱ ᱤᱧᱟᱹᱜ ᱠᱟᱹᱴᱤᱡ ᱵᱮᱠᱛᱤᱜᱚᱛᱚ ᱠᱟᱛᱷᱟᱧ ᱞᱟᱹᱭᱟ ᱡᱮ ᱤᱧ ᱨᱮᱱ ᱜᱤᱫᱽᱨᱟᱹ ᱠᱟᱹᱴᱤᱡ ᱧᱚᱜ ᱜᱮᱭᱟᱭ, ᱩᱱᱤ ᱰᱷᱤᱝᱠᱤ ᱵᱟᱭ ᱧᱮᱞ ᱟᱠᱟᱫᱟ᱾ ᱰᱷᱤᱝᱠᱤ ᱡᱟᱦᱟᱸ ᱦᱩᱲᱩ ᱰᱷᱤᱝᱠᱤ, ᱟᱫᱚ ᱩᱱᱤ ᱡᱩᱫᱤ ᱩᱫᱩᱜ ᱠᱟᱛᱮ ᱡᱟᱦᱟᱸᱭ ᱠᱚ ᱠᱩᱞᱤᱭᱟ ᱡᱮ ᱱᱚᱣᱟ ᱪᱮᱫ ᱠᱚ ᱢᱮᱛᱟᱜᱼᱟ, ᱛᱟᱦᱚᱞᱮ ᱠᱷᱟᱱ ᱩᱱᱤ ᱢᱮᱱ ᱫᱟᱲᱮᱭᱟᱜᱼᱟ ᱡᱮ ᱱᱚᱣᱟ ᱫᱚ ᱰᱷᱤᱝᱠᱤ ᱠᱟᱱᱟ, ᱦᱩᱲᱩ ᱠᱚ ᱦᱩᱲᱩᱝᱟ ᱢᱮᱱᱛᱮ? ᱤᱧᱟᱹᱜ ᱯᱨᱚᱥᱱᱚ, ᱢᱟᱱᱮ ᱤᱧᱟᱹᱜ ᱠᱩᱠᱞᱤ᱾ ᱥᱮ ᱵᱚᱠᱟᱜ, ᱡᱟᱦᱟᱸ ᱢᱤᱫᱴᱮᱱ ᱵᱚᱠᱟᱜ, ᱡᱟᱦᱟᱸ ᱫᱚ ᱫᱟᱜ ᱢᱟᱹᱰᱤ ᱫᱟᱠᱟ ᱵᱚᱱ ᱧᱩᱭ᱾ ᱱᱚᱣᱟ ᱡᱩᱫᱤ ᱩᱱᱤ ᱩᱫᱩᱜ ᱠᱟᱛᱮ ᱢᱮᱛᱟᱭᱟ, "ᱵᱮᱴᱟ, ᱱᱚᱣᱟ ᱫᱚ ᱪᱮᱫ ᱠᱟᱱᱟ?" ᱩᱱᱤ ᱠᱤᱱᱛᱩ ᱵᱟᱭ ᱞᱟᱹᱭ ᱫᱟᱲᱮᱭᱟᱜᱼᱟ᱾ ᱧᱩᱛᱩᱢ ᱦᱚᱸ ᱦᱚᱭᱛᱳ ᱠᱚ ᱦᱤᱲᱤᱧ ᱮᱫᱟ᱾ ᱠᱤᱪᱷᱩ ᱠᱤᱪᱷᱩ ᱡᱟᱦᱟᱸ ᱫᱚ ᱢᱮᱱᱟᱜ ᱛᱟᱵᱚᱱᱟ, ᱡᱟᱦᱟᱸ ᱥᱚᱨᱚᱧᱡᱟᱢ ᱥᱮ ᱡᱟᱦᱟᱸ ᱯᱨᱚᱛᱤᱱᱤᱭᱚᱛᱚ ᱵᱮᱵᱚᱦᱟᱨ ᱡᱤᱱᱤᱥ ᱠᱟᱱᱟ ᱡᱟᱦᱟᱸ ᱠᱚ, ᱚᱱᱟ ᱠᱚ ᱠᱤᱱᱛᱩ ᱢᱟᱱᱮ ᱞᱩᱯᱛᱚ ᱤᱫᱤᱜ ᱠᱟᱱ ᱛᱟᱵᱚᱱᱟ᱾ ᱟᱫᱚ ᱚᱸᱰᱮ ᱥᱚᱝᱜᱨᱚᱦᱚ ᱥᱟᱞᱟ ᱛᱟᱦᱮᱱ ᱠᱷᱟᱡ, ᱚᱸᱰᱮ ᱠᱟᱞᱮᱠᱥᱚᱱ ᱠᱟᱛᱮ, ᱥᱚᱝᱜᱨᱚᱦᱚ ᱥᱟᱞᱟ ᱢᱟᱱᱮ ᱥᱚᱝᱜᱨᱚᱦᱚ ᱠᱟᱛᱮ ᱡᱟᱦᱟᱸ ᱫᱚᱦᱚ, ᱚᱱᱟ ᱜᱮᱛᱚ ᱥᱚᱝᱜᱨᱚᱦᱚ ᱥᱟᱞᱟ ᱵᱚᱱ ᱢᱮᱛᱟᱜ ᱠᱟᱱᱟ᱾ ᱮᱠᱟᱞ᱾ ᱠᱟᱱᱟ ᱪᱮᱫ? ᱥᱟᱝᱥᱠᱨᱤᱛ ᱪᱚᱨᱪᱟ᱾ ᱱᱚᱜᱼᱚᱭ ᱡᱮ ᱟᱵᱚ ᱠᱚᱨᱮᱱ, ᱢᱟᱱᱮ ᱱᱤᱛᱚᱜ ᱡᱩᱜᱽ ᱨᱮ ᱥᱮ ᱱᱤᱛᱚᱜ ᱤᱢᱤᱰᱤᱭᱮᱴ ᱵᱚᱨᱛᱚᱢᱟᱱ ᱡᱟᱦᱟᱸ ᱯᱚᱨᱤᱥᱛᱷᱤᱛᱤ ᱪᱟᱹᱞᱩᱜ ᱠᱟᱱᱟ, ᱥᱚᱨᱦᱟᱭ, ᱵᱟᱦᱟ, ᱞᱟᱜᱽᱲᱮ ᱚᱠᱟ ᱥᱮᱫ ᱦᱮᱞᱟᱜ ᱠᱟᱱ ᱛᱟᱵᱚᱱᱟ ᱟᱵᱚᱣᱟᱜ ᱥᱟᱝᱥᱠᱨᱤᱛ? ᱛᱮᱦᱮᱧ ᱡᱟᱦᱟᱸ ᱴᱷᱮᱡ ᱠᱚ ᱵᱟᱯᱞᱟᱜ ᱠᱟᱱᱟ, ᱡᱟᱦᱟᱸ ᱟᱛᱳ ᱨᱮᱠᱚ ᱵᱟᱯᱞᱟᱜ ᱠᱟᱱᱟ, ᱫᱚᱝ ᱮᱱᱮᱡ ᱵᱟᱹᱱᱩᱜᱼᱟ, ᱱᱟᱹᱴᱩᱣᱟᱹ ᱫᱚᱱ ᱵᱟᱹᱱᱩᱜᱼᱟ᱾ ᱪᱮᱠᱟ ᱪᱷᱟᱯᱚᱞ ᱮᱱᱮᱡ ᱠᱚ ᱞᱟᱜᱟᱣ ᱠᱟᱜ ᱠᱟᱱᱟ᱾ ᱛᱟᱦᱞᱮ ᱟᱵᱚᱣᱟᱜ ᱵᱟᱧᱪᱟᱣ ᱛᱟᱦᱮᱱ ᱛᱟᱵᱚᱱᱟ? ᱵᱟᱝ ᱛᱟᱦᱮᱱᱟ᱾ ᱠᱟᱨᱚᱱ ᱢᱤᱫᱴᱮᱱ ᱡᱚᱠᱷᱚᱱ ᱜᱮ ᱥᱤᱠᱠᱷᱟ ᱨᱮᱱᱟᱜ, ᱢᱟᱱᱮ ᱥᱤᱠᱠᱷᱟ ᱨᱮᱱᱟᱜ ᱵᱮᱯᱟᱨ ᱦᱤᱡᱩᱜ ᱠᱟᱱᱟ, ᱪᱮᱪᱮᱫ ᱨᱮᱱᱟᱜ, ᱩᱱᱤ ᱧᱮᱞ ᱠᱟᱛᱮ ᱠᱚ ᱪᱮᱫ ᱮᱫᱟ᱾ ᱤᱧ ᱜᱮ ᱚᱱᱠᱟ ᱰᱤᱡᱮᱧ ᱮᱱᱮᱡ ᱠᱟᱱᱟ, ᱛᱟᱦᱞᱮ ᱤᱧ ᱨᱮᱱ ᱜᱤᱫᱟᱹᱨ ᱯᱤᱫᱟᱹᱨ ᱫᱚ ᱪᱮᱫ ᱠᱚ ᱪᱤᱠᱟᱹᱭᱟ? ᱩᱱᱠᱩ ᱰᱤᱡᱮ ᱠᱚ ᱱᱚᱝᱠᱟ ᱱᱚᱝᱠᱟ ᱠᱚ ᱦᱤᱞᱟᱹᱜᱼᱟ, ᱦᱮᱸ ᱥᱮ ᱵᱟᱝ? ᱮᱠᱟᱞ᱾ ᱠᱤᱱᱛᱩ ᱟᱵᱚ ᱥᱟᱝᱥᱠᱨᱤᱛ ᱜᱮ ᱱᱚᱝᱠᱟ, ᱮᱠᱢᱟᱛᱨᱚ ᱵᱷᱟᱨᱚᱛᱵᱚᱨᱥᱚ ᱨᱮᱱ ᱟᱵᱚ ᱱᱚᱝᱠᱟᱱ ᱢᱤᱫᱴᱮᱱ ᱡᱟᱹᱛᱤ ᱠᱟᱱᱟ ᱵᱚᱱ, ᱡᱟᱦᱟᱸ ᱡᱟᱹᱛᱤ ᱫᱚ ᱟᱵᱚ ᱫᱚ ᱠᱳᱪᱤᱝ ᱠᱟᱛᱮ ᱟᱵᱚᱣᱟᱜ ᱥᱟᱝᱥᱠᱨᱤᱛ ᱫᱚ ᱪᱮᱫ ᱞᱟᱹᱠᱛᱤ ᱵᱟᱝ ᱠᱟᱱᱟ᱾ ᱢᱤᱫᱴᱮᱱ ᱠᱚᱲᱟ ᱜᱤᱫᱽᱨᱟᱹ ᱟᱡ ᱵᱟᱵᱟ ᱴᱷᱮᱡ ᱜᱮ ᱛᱩᱢᱫᱟᱜ ᱴᱟᱢᱟᱠ ᱨᱩᱭ ᱪᱮᱫᱟᱭ, ᱢᱤᱫᱴᱮᱱ ᱠᱩᱲᱤ ᱜᱤᱫᱽᱨᱟᱹ ᱟᱡ ᱜᱚᱜᱚ ᱴᱷᱮᱡ ᱜᱮ ᱵᱟᱦᱟ ᱥᱮᱨᱮᱧ, ᱫᱚᱝ ᱥᱮᱨᱮᱧ, ᱞᱟᱜᱽᱲᱮ ᱥᱮᱨᱮᱧ ᱪᱮᱫᱟᱭ, ᱥᱮ ᱫᱚᱝ ᱮᱱᱮᱡ, ᱥᱚᱨᱦᱟᱭ ᱮᱱᱮᱡ, ᱞᱟᱜᱽᱲᱮ ᱮᱱᱮᱡ ᱟᱡ ᱜᱚᱜᱚ ᱴᱷᱮᱡ ᱜᱮ ᱪᱮᱫᱟᱭ, ᱦᱮᱸ ᱥᱮ ᱵᱟᱝ? ᱮᱠᱟᱞ, ᱮᱠᱟᱞ᱾ ᱠᱤᱱᱛᱩ ᱟᱵᱚ ᱫᱚ ᱦᱩᱭᱩᱜ ᱠᱟᱱᱟ ᱡᱮ ᱢᱤᱫᱴᱮᱱ ᱠᱳᱪᱤᱝ ᱨᱮ ᱵᱷᱚᱨᱛᱤ ᱠᱟᱛᱮ ᱥᱚᱨᱦᱟᱭ ᱮᱱᱮᱡ ᱥᱮ ᱫᱚᱝ ᱮᱱᱮᱡ ᱱᱚᱝᱠᱟ ᱫᱚ ᱪᱮᱫ ᱨᱮᱱᱟᱜ ᱫᱚ ᱯᱨᱚᱭᱳᱡᱚᱱ ᱵᱟᱝ ᱯᱟᱲᱟᱜ ᱠᱟᱱ ᱛᱟᱵᱚᱱ ᱛᱟᱦᱮᱱᱟ᱾ ᱠᱤᱱᱛᱩ ᱱᱤᱛᱚᱜ ᱯᱚᱨᱤᱥᱛᱷᱤᱛᱤ ᱱᱚᱝᱠᱟ ᱯᱚᱨᱡᱟᱭ ᱨᱮᱵᱚᱱ ᱦᱮᱡ ᱟᱠᱟᱱᱟ, ᱵᱟᱫᱽᱫᱷᱚ ᱦᱚᱭᱮ ᱱᱤᱛᱚᱜ ᱠᱤᱱᱛᱩ ᱱᱚᱣᱟ ᱢᱤᱫᱴᱮᱱ ᱥᱟᱝᱥᱠᱨᱤᱛ ᱪᱚᱨᱪᱟ ᱠᱮᱱᱫᱨᱚ ᱫᱚᱦᱚ ᱞᱟᱹᱠᱛᱤᱜ ᱠᱟᱱᱟ, ᱵᱟᱝᱠᱷᱟᱱ ᱱᱚᱣᱟ ᱥᱟᱝᱥᱠᱨᱤᱛ ᱠᱤᱱᱛᱩ ᱟᱫᱚᱜ ᱛᱟᱵᱚᱱᱟ᱾ ᱡᱮᱨᱚᱠᱚᱢ ᱳᱭᱮᱥᱴᱟᱨᱱ ᱠᱟᱞᱪᱟᱨ ᱟᱵᱚ ᱢᱩᱫᱽᱨᱮ ᱵᱚᱞᱚ ᱟᱠᱟᱱᱟ, ᱥᱮ ᱵᱚᱦᱤᱨᱟ ᱡᱚᱜᱚᱛ ᱨᱮᱱᱟᱜ ᱡᱟᱦᱟᱸ ᱟᱵᱚᱣᱟᱜ ᱠᱟᱞᱪᱟᱨ ᱟᱵᱚ ᱢᱩᱫᱽᱨᱮ ᱵᱚᱞᱚ ᱟᱠᱟᱱᱟ, ᱩᱰᱩᱠ ᱥᱚᱢᱚᱭ ᱞᱟᱜᱟᱜᱼᱟ, ᱥᱚᱢᱚᱭ ᱞᱟᱜᱟᱜᱼᱟ ᱥᱮ ᱵᱟᱝ ᱦᱚᱸ ᱩᱰᱩᱠ ᱫᱟᱲᱮᱭᱟᱜᱼᱟ, ᱟᱵᱚᱣᱟᱜ ᱥᱟᱝᱥᱠᱨᱤᱛ ᱜᱮ ᱠᱤᱱᱛᱩ ᱪᱟᱵᱟᱜ ᱛᱟᱵᱚᱱᱟ᱾ ᱚᱱᱟᱧ ᱞᱟᱹᱭ ᱠᱮᱫ ᱡᱮ ᱛᱤᱦᱤᱧ ᱡᱟᱦᱟᱸ ᱴᱷᱮᱡ ᱵᱚᱱ ᱪᱷᱟᱢᱰᱟᱭᱮᱫᱟ ᱥᱮ ᱡᱟᱦᱟᱸ ᱴᱷᱮᱡ ᱵᱚᱱ ᱵᱟᱯᱞᱟᱜ ᱠᱟᱱᱟ, ᱚᱸᱰᱮ ᱫᱚᱝ ᱮᱱᱮᱡ ᱜᱮ ᱵᱟᱹᱱᱩᱜᱼᱟ᱾ ᱡᱟᱦᱟᱸ ᱫᱚ ᱜᱚᱴᱟ ᱧᱤᱫᱟᱹ ᱫᱚᱝ ᱠᱚ ᱮᱱᱮᱡ ᱠᱟᱱ ᱛᱟᱵᱚᱱ ᱛᱟᱦᱮᱱᱟ, ᱥᱤᱥᱤᱨ ᱦᱟᱺᱰᱤ ᱠᱚ ᱠᱷᱟᱹᱛᱤᱨ ᱛᱮ, ᱦᱮᱸ ᱥᱮ ᱵᱟᱝ? ᱵᱟᱹᱨᱭᱟᱹᱛ ᱠᱚᱠᱚ ᱦᱤᱡᱩᱜ ᱠᱟᱱ ᱛᱟᱦᱮᱱᱟ, ᱩᱱᱠᱩ ᱠᱚ ᱫᱟᱨᱟᱢᱮᱫ ᱠᱚ ᱛᱟᱦᱮᱱᱟ, ᱱᱟᱹᱴᱩᱣᱟᱹ ᱠᱚ ᱫᱚᱱᱮᱫ ᱛᱟᱦᱮᱱᱟ᱾ ᱛᱮᱦᱤᱧ ᱱᱟᱹᱴᱩᱣᱟᱹ ᱫᱚᱱ ᱦᱚᱸ ᱟᱫᱚᱜ ᱠᱟᱱ ᱛᱟᱵᱚᱱᱟ᱾ ᱥᱟᱶᱛᱮ ᱦᱩᱭᱩᱜ ᱠᱟᱱᱟ ᱚᱱᱮ ᱡᱮ ᱥᱟᱹᱨᱫᱤ ᱫᱚᱝ, ᱵᱩᱲᱦᱤ ᱫᱚᱝ, ᱟᱨᱚ ᱟᱭᱢᱟ ᱠᱤᱪᱷᱩ ᱫᱚᱝ ᱢᱮᱱᱟᱜ ᱛᱟᱵᱚᱱᱟ᱾ ᱚᱱᱟ ᱫᱚᱝ ᱢᱟ, ᱚᱱᱟ ᱫᱚᱝ ᱢᱚᱛᱚᱡ ᱜᱮ ᱥᱩᱫᱷᱩ ᱠᱚ ᱢᱮᱱᱫᱟ, ᱫᱚᱝ ᱢᱚᱫᱽᱫᱷᱮ ᱨᱮ ᱡᱮ ᱟᱨᱚ ᱯᱮᱭᱟ ᱯᱩᱱᱭᱟ ᱵᱷᱟᱜᱽ ᱢᱮᱱᱟᱜ ᱛᱟᱵᱚᱱᱟ, ᱚᱱᱟ ᱵᱷᱟᱜᱽ ᱦᱚᱸ ᱠᱤᱱᱛᱩ ᱟᱫᱚᱜ ᱠᱟᱱ ᱛᱟᱵᱚᱱᱟ᱾ ᱫᱚᱝ ᱜᱮ ᱟᱫᱚᱜ ᱠᱟᱱ ᱠᱷᱟᱱ ᱚᱱᱟ ᱫᱚᱝ ᱨᱮᱱᱟᱜ ᱵᱷᱟᱜᱽ ᱡᱟᱦᱟᱸ, ᱚᱱᱟ ᱫᱚ ᱪᱤᱠᱟ ᱠᱟᱛᱮ ᱛᱟᱦᱮᱱᱟ? ᱱᱮᱛᱟᱨ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱫᱚᱝ ᱮᱱᱮᱡ ᱜᱮ ᱵᱟᱠᱚ ᱠᱷᱟᱪᱮᱲ ᱠᱟᱱᱟ, ᱥᱮ ᱫᱚᱝ ᱮᱱᱮᱡ ᱥᱮᱫ ᱜᱮ ᱵᱟᱠᱚ ᱢᱚᱦᱰᱟᱜ ᱠᱟᱱᱟ᱾ ᱚᱠᱟ ᱥᱮᱫ? ᱵᱟᱝ, ᱚᱱᱮ ᱰᱤᱡᱮ ᱠᱚ ᱟᱹᱜᱩᱭᱮᱫᱟ ᱟᱨ ᱪᱷᱟᱯᱚᱞ ᱠᱚ ᱮᱱᱮᱡ ᱠᱟᱱᱟ᱾ ᱱᱚᱣᱟ ᱢᱟ ᱵᱟᱯᱞᱟ ᱨᱮᱱᱟᱜ ᱠᱟᱛᱷᱟ᱾ ᱮᱢᱚᱱ ᱠᱤ ᱡᱟᱦᱟᱸ ᱥᱚᱨᱦᱟᱭ ᱯᱚᱨᱚᱵᱽ ᱛᱟᱵᱚᱱ, ᱥᱚᱨᱦᱟᱭ ᱯᱚᱨᱚᱵᱽ ᱨᱮ ᱥᱚᱨᱦᱟᱭ ᱮᱱᱮᱡ ᱵᱟᱝ ᱠᱟᱛᱮ, ᱡᱟᱦᱟᱸ ᱫᱚ ᱢᱚᱬᱮ ᱥᱤᱧ ᱢᱚᱬᱮ ᱧᱤᱫᱟᱹ ᱠᱩᱞᱦᱤ ᱨᱮᱜᱮ ᱵᱚᱱ ᱛᱟᱦᱮᱱᱟ, ᱩᱱᱟᱹᱜ ᱨᱟᱹᱥᱠᱟᱹ ᱯᱚᱨᱚᱵᱽ ᱛᱟᱵᱚᱱ, ᱚᱱᱟᱨᱮ ᱰᱤᱡᱮ ᱟᱹᱜᱩ ᱠᱟᱛᱮ ᱥᱚᱨᱦᱟᱭ ᱠᱚ ᱮᱱᱮᱡ ᱞᱟᱹᱜᱤᱫᱚᱜ ᱠᱟᱱᱟ᱾ ᱱᱚᱣᱟ ᱫᱚ ᱪᱮᱫ ᱞᱮᱠᱟᱱᱟᱜ ᱥᱟᱸᱫᱮᱥ ᱵᱚᱱ ᱮᱢ ᱮᱫᱟ? ᱥᱮ ᱟᱵᱚ ᱜᱮ ᱥᱟᱹᱨᱤᱜᱮ ᱟᱵᱚᱣᱟᱜ ᱥᱟᱝᱥᱠᱨᱤᱛ ᱠᱷᱚᱱ ᱮᱴᱟᱜ ᱥᱮᱫ ᱵᱟᱵᱚᱱ ᱪᱟᱞᱟᱜ ᱠᱟᱱᱟ ᱛᱚ? ᱱᱚᱣᱟ ᱦᱩᱭᱩᱜ ᱠᱟᱱᱟ ᱯᱨᱚᱥᱱᱚ᱾ ᱚᱱᱟ ᱠᱷᱟᱹᱛᱤᱨ ᱛᱮᱜᱮ ᱡᱟᱦᱟᱸ 10 ᱱᱟᱢᱵᱟᱨ ᱯᱚᱭᱮᱱᱴ, ᱱᱚᱣᱟ ᱞᱮ ᱫᱚᱦᱚ ᱟᱠᱟᱫᱟ ᱡᱮ ᱡᱟᱛᱮ ᱟᱵᱚᱣᱟᱜ ᱥᱮ ᱚᱥᱛᱤᱛᱛᱚ, ᱟᱹᱫᱤᱵᱟᱹᱥᱤᱫᱮᱨ ᱚᱥᱛᱤᱛᱛᱚ ᱢᱟᱱᱮ ᱵᱟᱸᱪᱟᱨ ᱛᱟᱹᱜᱤᱫᱮ ᱥᱚᱝᱥᱠᱨᱤᱛ ᱪᱚᱨᱪᱟ ᱠᱮᱱᱫᱨᱚ ᱥᱟᱶᱛᱮ ᱟᱹᱫᱤᱵᱟᱹᱥᱤ ᱥᱚᱝᱜᱨᱚᱦᱚᱥᱟᱞᱟ ᱦᱩᱭᱩᱜ ᱢᱟ᱾ ᱛᱟᱦᱚᱞᱮ ᱠᱷᱟᱡ ᱪᱮᱫ, ᱟᱵᱚ ᱱᱚᱜᱼᱚᱭ ᱡᱮᱢᱚᱱ ᱵᱚᱱ ᱫᱟᱬᱟᱱ ᱠᱟᱱᱟ, ᱦᱚᱭᱛᱳ ᱡᱟᱦᱟᱸᱭ ᱠᱚ ᱪᱟᱹᱠᱨᱤ ᱡᱤᱵᱤ ᱠᱟᱱᱟ ᱠᱚ ᱥᱮ ᱠᱟᱹᱢᱤ ᱴᱟᱹᱢᱤ ᱠᱚ ᱧᱟᱢ ᱟᱠᱟᱫᱟ, ᱥᱚᱪᱪᱷᱚᱞ ᱯᱚᱨᱤᱵᱟᱨ ᱠᱚ ᱦᱩᱭ ᱧᱚᱜ ᱠᱟᱱᱟ, ᱯᱟᱨᱠ ᱠᱚᱨᱮ ᱫᱟᱬᱟᱱ ᱵᱚᱱ ᱦᱮᱞᱟᱜ ᱜᱮᱭᱟᱵᱚᱱ ᱥᱮ ᱵᱟᱝ? ᱨᱮᱥᱴᱩᱨᱮᱱᱴ ᱠᱚᱨᱮ ᱱᱮᱛᱟᱨ ᱫᱚᱠᱚ ᱪᱟᱞᱟᱜ ᱠᱟᱱᱟ᱾ ᱡᱩᱫᱤ ᱱᱚᱝᱠᱟ ᱟᱥᱟᱱᱥᱳᱞ ᱛᱟᱞᱟᱨᱮ ᱟᱞᱮ ᱞᱮ ᱵᱮᱱᱟᱣ ᱦᱚᱪᱚ ᱫᱟᱲᱮᱭᱟᱠᱚᱣᱟ, ᱛᱟᱦᱚᱞᱮ ᱠᱷᱟᱡ ᱡᱟᱦᱟᱸᱭ ᱥᱟᱱᱛᱟᱲ ᱜᱤᱫᱽᱨᱟᱹ ᱠᱟᱱᱟ ᱠᱚ ᱥᱮ ᱟᱹᱫᱤᱵᱟᱹᱥᱤ ᱠᱟᱱᱟ ᱠᱚ, ᱫᱟᱬᱟᱱ ᱠᱚ ᱦᱮᱞᱟᱜ ᱨᱮᱦᱚᱸ ᱚᱸᱰᱮ ᱫᱚᱠᱚ ᱵᱚᱞᱚᱜᱼᱟ᱾ ᱩᱱᱤ ᱛᱚ ᱚᱱᱟ ᱰᱷᱤᱝᱠᱤ ᱡᱟᱦᱟᱸ ᱠᱟᱛᱷᱟᱧ ᱞᱟᱹᱭ ᱠᱮᱫᱟ, ᱩᱱᱤ ᱛᱚᱭ ᱞᱟᱹᱭ ᱫᱟᱲᱮᱭᱟᱜᱼᱟ, "ᱵᱟᱹᱵᱩ, ᱱᱚᱣᱟ ᱫᱚ ᱰᱷᱤᱝᱠᱤ ᱠᱚ ᱢᱮᱛᱟᱜᱼᱟ, ᱱᱚᱣᱟ ᱫᱚ ᱦᱩᱲᱩ ᱠᱚ ᱦᱩᱲᱩᱝᱟ, ᱱᱚᱣᱟ ᱫᱚ ᱵᱚᱠᱟᱜ ᱠᱟᱱᱟ, ᱱᱚᱣᱟ ᱫᱚ ᱫᱟᱜ ᱢᱟᱹᱰᱤ ᱫᱟᱠᱟ ᱠᱚ ᱞᱩᱭᱮᱫ ᱛᱟᱵᱚᱱ ᱛᱟᱦᱮᱱᱟ᱾" ᱧᱮᱞ ᱴᱷᱤᱠ ᱠᱟᱜᱼᱟᱭ ᱛᱚ ᱟᱭᱰᱮᱱᱴᱤᱴᱤ, ᱡᱮ ᱱᱚᱣᱟ ᱜᱮ ᱟᱵᱚᱣᱟᱜ ᱟᱭᱰᱮᱱᱴᱤᱴᱤ ᱫᱚ᱾ ᱤᱧ ᱫᱚ ᱛᱤᱦᱤᱧ ᱴᱟᱭ ᱤᱧ ᱦᱚᱨᱚᱜ ᱟᱠᱟᱫᱟ, ᱵᱩᱴ ᱤᱧ ᱦᱚᱨᱚᱜ ᱟᱠᱟᱫᱟ, ᱱᱚᱣᱟ ᱫᱚ ᱤᱧᱟᱹᱜ ᱟᱭᱰᱮᱱᱴᱤᱴᱤ ᱫᱚ ᱵᱟᱝ ᱠᱟᱱᱟ᱾ ᱮᱠᱟᱞ, ᱮᱠᱟᱞ᱾ ᱱᱚᱣᱟ ᱫᱚ ᱰᱮᱸᱜᱟᱜ ᱠᱟᱹᱱᱟᱹᱧ, ᱟᱝᱨᱚᱵ ᱤᱧ ᱦᱚᱨᱚᱜ ᱮᱫᱟ, ᱱᱚᱣᱟ ᱜᱮ ᱩᱯᱨᱩᱢ᱾ ᱦᱮᱸ, ᱦᱩᱭ ᱫᱟᱲᱮᱭᱟᱜᱼᱟ ᱤᱝᱨᱮᱡᱤ ᱛᱮ ᱠᱟᱛᱷᱟᱧ ᱢᱮᱱᱫᱟ, ᱠᱤᱱᱛᱩ ᱩᱯᱨᱩᱢ ᱫᱚ ᱚᱱᱟ ᱠᱟᱱ ᱛᱤᱧ ᱜᱮᱭᱟ᱾ ᱤᱧ ᱫᱚ ᱵᱟᱹᱧ ᱢᱮᱱᱫᱟ ᱡᱮ ᱰᱮᱸᱜᱟ ᱠᱟᱛᱮ ᱜᱮ ᱟᱢ ᱫᱚ ᱵᱟᱡᱟᱨ ᱦᱮᱞᱟᱜ ᱢᱮ, ᱠᱤᱱᱛᱩ ᱤᱧᱟᱹᱜ ᱩᱯᱨᱩᱢ, ᱢᱟᱱᱮ ᱤᱧᱟᱹᱜ ᱩᱯᱨᱩᱢ ᱡᱮ ᱦᱤᱞᱳᱜ ᱜᱤᱧ ᱟᱫᱟ, ᱤᱱᱟᱹ ᱦᱤᱞᱳᱜ ᱜᱮ ᱠᱤᱱᱛᱩ ᱟᱵᱚᱣᱟᱜ ᱥᱮᱨᱣᱟ ᱪᱟᱵᱟᱜ ᱛᱟᱵᱚᱱᱟ᱾ ᱱᱤᱭᱟᱹ ᱜᱮ ᱦᱩᱭᱩᱜ ᱠᱟᱱᱟ ᱢᱩᱪᱟᱹᱫ ᱠᱟᱛᱷᱟ᱾ ᱛᱚ ᱡᱟᱠ, ᱦᱤᱨᱟᱹᱞᱟᱞ ᱜᱚᱢᱠᱮ ᱫᱚ ᱪᱮᱫ ᱪᱚ ᱯᱨᱚᱵᱞᱮᱢ ᱦᱩᱭᱱᱟ, ᱵᱟᱭ ᱡᱚᱭᱮᱱ ᱫᱟᱲᱮᱭᱟᱜ ᱠᱟᱱᱟ᱾ ᱟᱫᱚ ᱡᱟᱠ, ᱱᱚᱣᱟ 10 ᱱᱚᱢᱵᱚᱨ ᱯᱚᱭᱮᱱᱴ ᱤᱧ ᱞᱟᱹᱭ ᱠᱮᱜᱼᱟ᱾ ᱱᱮᱴᱣᱟᱨᱠ ᱨᱮᱱᱟᱜ ᱡᱟᱹᱱᱤᱡ ᱥᱚᱢᱚᱥᱥᱟ ᱛᱟᱦᱮᱸᱭᱮᱱ ᱛᱟᱭ ᱜᱮᱭᱟ, ᱡᱟᱦᱟᱸ ᱠᱷᱟᱹᱛᱤᱨ ᱵᱟᱭ ᱦᱮᱡ ᱫᱟᱲᱮᱭᱟᱫᱟ᱾ ᱟᱨ ᱩᱱᱤ ᱴᱷᱮᱱ ᱡᱟᱦᱟᱸ ᱠᱩᱠᱞᱤ ᱛᱟᱦᱮᱸ ᱠᱟᱱᱟ, ᱚᱱᱟ ᱨᱮᱱᱟᱜ ᱛᱮᱞᱟ ᱦᱚᱸ ᱵᱟᱝ ᱧᱟᱢ ᱞᱮᱱᱟ᱾ ᱢᱮᱱᱠᱷᱟᱱ ᱛᱤᱦᱤᱧ ᱚᱠᱛᱚ ᱦᱚᱸ ᱪᱟᱵᱟᱣ ᱟᱠᱟᱱᱟ, ᱵᱤᱫᱟᱹᱭ ᱦᱟᱛᱟᱣ ᱦᱩᱭᱩᱜᱚᱜᱼᱟ᱾ ᱱᱚᱣᱟ ᱵᱟᱵᱚᱛ ᱛᱮ, ᱱᱚᱣᱟ ᱠᱚ ᱵᱟᱰᱟᱭ ᱵᱟᱵᱚᱛ ᱛᱮ ᱜᱟᱞᱢᱟᱨᱟᱣ ᱞᱟᱹᱜᱤᱫ ᱛᱮ ᱟᱨᱦᱚᱸ ᱢᱤᱫ ᱫᱤᱱ ᱜᱟᱞᱢᱟᱨᱟᱣ ᱦᱩᱭᱩᱜᱚᱜᱼᱟ ᱱᱚᱣᱟ ᱵᱟᱵᱚᱛ ᱛᱮᱜᱮ᱾ ᱢᱮᱱᱠᱷᱟᱱ ᱛᱤᱦᱤᱧ ᱫᱚ ᱵᱤᱫᱟᱹᱭ ᱦᱟᱛᱟᱣ ᱦᱩᱭᱩᱜᱚᱜᱼᱟ᱾ ᱢᱮᱱᱠᱷᱟᱱ ᱱᱚᱰᱮ ᱢᱤᱫᱴᱟᱝ ᱠᱟᱛᱷᱟ ᱡᱟᱦᱟᱸ ᱥᱟᱢᱟᱝ ᱨᱮ ᱦᱮᱡ ᱮᱱᱟ, ᱨᱟᱢᱞᱟᱞ ᱜᱚᱢᱠᱮ ᱡᱟᱦᱟᱸ ᱠᱟᱛᱷᱟᱭ ᱢᱮᱱ ᱠᱮᱫᱟ, ᱡᱮ ᱦᱚᱸᱜᱼᱚᱭ ᱰᱷᱤᱝᱠᱤ ᱨᱮᱱᱟᱜ ᱠᱟᱛᱷᱟ, ᱥᱟᱹᱨᱤ ᱜᱮᱛᱚ, ᱛᱤᱦᱤᱧ ᱨᱮᱱ ᱡᱟᱦᱟᱸᱭ ᱯᱤᱲᱦᱤ ᱠᱟᱱᱟ ᱠᱚ, ᱩᱱᱠᱩ ᱠᱚ ᱵᱟᱲᱟᱭᱟ ᱠᱤ ᱰᱷᱤᱝᱠᱤ ᱪᱮᱫ ᱠᱟᱱᱟ? ᱰᱷᱤᱝᱠᱤ ᱡᱩᱫᱤᱢ ᱩᱫᱩᱜ ᱟᱭᱟ, ᱡᱩᱫᱤᱢ ᱠᱩᱞᱤᱭᱮᱭᱟ ᱚᱠᱟᱴᱟᱜ ᱠᱟᱹᱰᱷᱤ ᱠᱟᱱᱟ, ᱚᱠᱟ ᱥᱟᱢᱵᱷᱮ ᱠᱟᱱᱟ, ᱥᱟᱹᱨᱤᱜᱮ ᱩᱱᱤ ᱞᱟᱹᱭ ᱫᱟᱲᱮᱭᱟᱜᱼᱟᱭ? ᱛᱚ ᱞᱟᱹᱠᱛᱤ ᱠᱟᱱᱟ ᱱᱚᱣᱟ ᱠᱚ ᱢᱤᱫᱴᱟᱝ ᱡᱚᱜᱟᱣ ᱫᱚᱦᱚ ᱨᱮᱱᱟᱜ᱾ ᱛᱤᱦᱤᱧ ᱞᱮᱠᱟᱱ ᱫᱤᱱ ᱨᱮ ᱟᱭᱢᱟ ᱠᱤᱪᱷᱩ ᱟᱫ ᱟᱠᱟᱱᱟ᱾ ᱟᱫ ᱟᱠᱟᱱᱟ ᱵᱚᱞᱛᱮ ᱱᱚᱣᱟ ᱜᱞᱳᱵᱟᱞᱟᱭᱡᱮᱥᱚᱱ ᱠᱟᱱᱟ᱾ ᱱᱚᱣᱟ ᱜᱞᱳᱵᱟᱞᱟᱭᱡᱮᱥᱚᱱ ᱨᱮᱱᱟᱜ ᱮᱥᱮᱨ ᱛᱮ ᱡᱟᱦᱟᱸᱭ ᱡᱟᱹᱛᱤ, ᱡᱟᱦᱟᱸᱭ ᱥᱟᱶᱛᱟ, ᱚᱱᱟ ᱜᱞᱳᱵᱟᱞᱟᱭᱡᱮᱥᱚᱱ ᱨᱮᱱᱟᱜ ᱮᱞᱟᱝ ᱛᱮ ᱡᱟᱦᱟᱸᱭ ᱠᱚ ᱨᱟᱯᱟᱜᱚᱜ ᱠᱟᱱᱟ, ᱩᱱᱠᱩ ᱫᱚ ᱟᱠᱚᱣᱟᱜ ᱩᱯᱨᱩᱢ ᱠᱚ ᱟᱫ ᱮᱫᱟ᱾ ᱟᱨ ᱡᱟᱦᱟᱸᱭ ᱚᱸᱰᱮ ᱠᱷᱚᱱᱟᱜ ᱠᱚ ᱵᱟᱧᱪᱟᱣ ᱫᱟᱲᱮᱭᱟᱜ ᱠᱟᱱᱟ, ᱟᱯᱱᱟᱨᱟᱜ ᱥᱟᱱᱟᱢ ᱠᱤᱪᱷᱩ ᱠᱚ ᱵᱟᱧᱪᱟᱣ ᱫᱚᱦᱚ ᱫᱟᱲᱮᱭᱟᱜ ᱠᱟᱱᱟ, ᱩᱱᱠᱩ ᱫᱚ ᱟᱠᱚᱣᱟᱜ ᱩᱯᱨᱩᱢ ᱥᱟᱶ ᱛᱮᱠᱚ ᱞᱟᱦᱟᱜ ᱠᱟᱱᱟ᱾ ᱥᱟᱹᱨᱤ ᱜᱮᱛᱚ, ᱛᱤᱦᱤᱧ ᱞᱮᱠᱟᱱ ᱫᱤᱱ ᱨᱮ ᱡᱩᱫᱤ ᱵᱚᱱ ᱧᱮᱞᱟ, ᱵᱷᱟᱨᱚᱛ ᱫᱤᱥᱚᱢ ᱨᱮ ᱜᱚᱴᱟ ᱜᱮ ᱳᱭᱮᱥᱴᱟᱨᱱ ᱠᱟᱞᱪᱟᱨ ᱛᱮ ᱯᱮᱨᱮᱡ ᱟᱠᱟᱱᱟ᱾ ᱳᱭᱮᱥᱴᱟᱨᱱ ᱠᱟᱞᱪᱟᱨ ᱜᱮ ᱜᱚᱴᱟ ᱢᱮᱱᱟᱜ ᱟᱠᱟᱫᱟ᱾ ᱢᱮᱱᱠᱷᱟᱱ ᱛᱤᱦᱤᱧ ᱵᱟᱹᱭ ᱵᱟᱹᱭ ᱛᱮ ᱥᱟᱱᱛᱟᱲ ᱴᱷᱮᱱ ᱦᱚᱸ ᱵᱚᱞᱚᱱ ᱠᱟᱱᱟ, ᱚᱱᱟ ᱨᱮᱱᱟᱜ ᱵᱚᱫᱚᱞ ᱮᱛᱚᱦᱚᱵ ᱟᱠᱟᱱᱟ᱾ ᱢᱮᱱᱠᱷᱟᱱ ᱚᱸᱰᱮ ᱠᱷᱚᱱ ᱵᱟᱝ ᱥᱩᱫᱷᱟᱹᱨ ᱥᱚᱱᱛᱚᱨ ᱠᱟᱛᱮ ᱡᱩᱫᱤ ᱚᱱᱟ ᱦᱚᱨ ᱛᱮᱜᱮ ᱢᱤᱫ ᱞᱮᱛᱟᱲ ᱛᱟᱲᱟᱢ ᱤᱫᱤ ᱦᱩᱭᱩᱜᱚᱜᱼᱟ, ᱥᱟᱹᱨᱤᱜᱮ ᱟᱫᱚᱜᱼᱟ᱾ ᱫᱚᱝ ᱪᱮᱫ ᱠᱟᱱᱟ? ᱱᱚᱣᱟ ᱢᱤᱫᱴᱟᱝ ᱠᱷᱟᱹᱞᱤ ᱱᱟᱜᱟᱢ ᱛᱮᱫ ᱛᱟᱦᱮᱱᱟ, ᱫᱚᱝ ᱧᱩᱛᱩᱢᱟᱱ᱾ ᱫᱚᱝ, ᱥᱚᱨᱦᱟᱭ, ᱛᱤᱦᱤᱧ ᱡᱩᱫᱤ ᱥᱚᱨᱦᱟᱭ ᱨᱮᱱᱟᱜ ᱠᱟᱛᱷᱟ ᱦᱩᱭ ᱮᱱᱟ, ᱥᱟᱹᱨᱤ ᱜᱮᱛᱚ, ᱱᱚᱣᱟ ᱥᱚᱨᱦᱟᱭ ᱨᱮᱱᱟᱜ ᱡᱟᱦᱟᱸ ᱥᱟᱲᱯᱟ ᱠᱟᱱᱟ, ᱚᱱᱟ ᱥᱟᱲᱯᱟ ᱫᱚ ᱛᱤᱦᱤᱧ ᱟᱫ ᱟᱠᱟᱱ ᱜᱮᱭᱟ᱾ ᱛᱤᱦᱤᱧ ᱛᱚ ᱵᱟᱝ ᱧᱮᱞᱚᱜᱚᱜᱼᱟ ᱚᱠᱟᱨᱮ᱾ ᱛᱤᱦᱤᱧ ᱫᱚᱝ ᱮᱱᱮᱡ ᱨᱮ ᱱᱟᱹᱴᱩᱣᱟᱹ ᱥᱟᱹᱨᱤ ᱜᱮ ᱵᱟᱹᱱᱩᱜ ᱟᱠᱟᱫ ᱠᱚᱣᱟ, ᱪᱟᱵᱟ ᱩᱛᱟᱹᱨ ᱟᱠᱟᱱᱟ ᱠᱚ᱾ ᱛᱤᱦᱤᱧ ᱡᱟᱦᱟᱸ ᱠᱚᱨᱮ ᱜᱮ ᱵᱟᱦᱟᱜ ᱠᱟᱱᱟ ᱠᱚ, ᱢᱟᱜ ᱢᱚᱬᱮᱜ ᱠᱟᱱᱟ ᱠᱚ, ᱦᱚᱭᱛᱚ ᱵᱟᱦᱟ ᱮᱱᱮᱡ ᱦᱩᱭᱩᱜ ᱠᱟᱱᱟ, ᱵᱟᱦᱟ ᱠᱚ ᱫᱚᱱ ᱮᱫᱟ ᱠᱤ? ᱵᱟᱦᱟ ᱫᱚᱱ ᱦᱚᱲ ᱛᱚ ᱵᱟᱹᱱᱩᱜ ᱟᱠᱟᱫ ᱠᱚᱣᱟ, ᱟᱫ ᱱᱟᱠᱚ᱾ ᱵᱟᱦᱟ ᱥᱮᱨᱮᱧ, ᱡᱟᱦᱟᱸ ᱠᱚ ᱥᱮᱨᱮᱧ ᱛᱮ ᱨᱩᱢ ᱵᱚᱸᱜᱟ ᱠᱚ ᱫᱟᱹᱲ ᱟᱬᱜᱚᱱ ᱠᱟᱱ ᱛᱟᱦᱮᱸᱫ, ᱚᱱᱠᱟᱱᱟᱜ ᱥᱮᱨᱮᱧ ᱦᱚᱸ ᱟᱫ ᱮᱱᱟ᱾ ᱚᱱᱟ ᱥᱮᱨᱮᱧ ᱠᱚᱦᱚᱸ ᱡᱚᱛᱚ ᱰᱤᱡᱤᱴᱟᱞ ᱡᱩᱜᱽ ᱨᱮ ᱨᱳᱢᱟᱱᱴᱤᱠ ᱥᱮᱨᱮᱧ ᱨᱮ ᱛᱮᱭᱟᱨ ᱮᱱᱟ᱾ ᱛᱤᱦᱤᱧ ᱛᱩᱢᱫᱟᱜ ᱴᱟᱢᱟᱠ ᱥᱟᱦᱟ ᱠᱟᱛᱮᱫ ᱦᱚᱭᱛᱚ ᱢᱟᱭᱤᱠ ᱵᱚᱠᱥ ᱥᱮᱴᱮᱨ ᱟᱠᱟᱱᱟ᱾ ᱟᱨ ᱱᱚᱝᱠᱟ ᱠᱟᱛᱮᱫ ᱢᱤᱫᱴᱟᱝ ᱜᱷᱟᱹᱲᱤᱠ ᱨᱮᱱᱟᱜ ᱨᱟᱹᱥᱠᱟᱹ ᱞᱟᱹᱜᱤᱫ ᱛᱮ ᱯᱩᱨᱟᱹ ᱥᱟᱶᱛᱟ ᱪᱮᱛᱟᱱ ᱨᱮ ᱟᱹᱰᱤ ᱢᱟᱨᱟᱝ ᱵᱟᱹᱲᱤᱡ ᱮᱥᱮᱨ ᱮ ᱜᱤᱰᱤᱭᱮᱫᱟ᱾ ᱟᱨ ᱱᱚᱣᱟ ᱵᱟᱹᱲᱤᱡ ᱮᱥᱮᱨ ᱫᱟᱨᱟᱭ ᱠᱟᱱ ᱫᱤᱱ ᱨᱮᱱ ᱡᱟᱦᱟᱸᱭ ᱯᱤᱲᱦᱤ ᱠᱚ ᱦᱤᱡᱩᱜ ᱠᱟᱱᱟ, ᱩᱱᱠᱩ ᱚᱱᱟ ᱜᱮᱠᱚ ᱥᱮᱬᱟᱭᱟ, ᱩᱱᱠᱩ ᱚᱱᱟ ᱜᱮ ᱠᱟᱞᱪᱟᱨ ᱠᱚ ᱢᱚᱱᱮᱭᱟ, ᱩᱱᱫᱚ ᱛᱩᱢᱫᱟᱜ ᱴᱟᱢᱟᱠ ᱫᱚ ᱪᱮᱫ ᱦᱚᱸ ᱵᱟᱠᱚ ᱢᱚᱱᱮᱭᱟ᱾ ᱥᱟᱹᱨᱤᱜᱮ ᱱᱚᱣᱟ ᱛᱮᱫᱚ ᱩᱯᱨᱩᱢ ᱟᱫᱚᱜᱼᱟ, ᱟᱨ ᱩᱯᱨᱩᱢ ᱟᱫ ᱞᱮᱱᱠᱷᱟᱱ ᱚᱱᱟ ᱩᱯᱨᱩᱢ ᱟᱫᱚ ᱯᱟᱸᱡᱟ ᱛᱮᱦᱚᱸ ᱵᱟᱭ ᱧᱟᱢᱚᱜᱚᱜᱼᱟ᱾ ᱚᱱᱠᱟᱱᱟᱜ ᱟᱭᱢᱟ ᱜᱟᱱ ᱟᱹᱫᱤᱵᱟᱹᱥᱤ ᱛᱤᱦᱤᱧ ᱠᱚ ᱟᱫ ᱩᱛᱟᱹᱨ ᱟᱠᱟᱱᱟ᱾ ᱥᱟᱱᱛᱟᱲ ᱵᱟᱭ ᱟᱫᱚᱜᱼᱟ ᱛᱚ? ᱱᱚᱣᱟ ᱠᱩᱠᱞᱤ ᱠᱟᱱᱟ᱾ ᱫᱟᱨᱟᱭ ᱠᱟᱱ ᱫᱤᱱ ᱨᱮ ᱚᱱᱟ ᱦᱚᱸ ᱧᱮᱞᱚᱜᱚᱜᱼᱟ᱾ ᱢᱮᱱᱠᱷᱟᱱ ᱛᱤᱦᱤᱧᱟᱜ ᱱᱚᱣᱟ ᱜᱟᱞᱢᱟᱨᱟᱣ ᱨᱮ ᱡᱚᱯᱲᱟᱣ ᱟᱠᱟᱱᱟᱭ ᱨᱟᱢᱞᱟᱞ ᱴᱩᱰᱩ ᱜᱚᱢᱠᱮ, ᱥᱟᱶᱨᱮ ᱛᱟᱦᱮᱸ ᱠᱟᱱᱟᱭ ᱢᱤᱫ ᱜᱷᱟᱹᱲᱤᱡ ᱞᱟᱹᱜᱤᱫ ᱦᱤᱨᱟᱞᱟᱞ ᱥᱚᱨᱮᱱ ᱜᱚᱢᱠᱮ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜᱚᱜ ᱠᱟᱱᱟ᱾ ᱟᱨ ᱟᱵᱚᱣᱟᱜ ᱛᱤᱦᱤᱧᱟᱜ ᱡᱟᱦᱟᱸ ᱱᱚᱣᱟ ᱜᱟᱞᱢᱟᱨᱟᱣ ᱛᱟᱦᱮᱸ ᱠᱟᱱᱟ, ᱢᱮᱱᱫᱚ ᱱᱚᱣᱟ ᱞᱟᱹᱲᱦᱟᱹᱭ ᱡᱟᱦᱟᱸ ᱮᱛᱚᱦᱚᱵ ᱟᱠᱟᱱᱟ ᱟᱥᱟᱱᱥᱳᱞ ᱵᱟᱡᱟᱨ ᱨᱮ, ᱮᱛᱚᱦᱚᱵ ᱟᱠᱟᱱᱟ, ᱟᱥᱟᱱᱥᱳᱞ ᱨᱮᱱ ᱥᱩᱨ ᱥᱩᱯᱩᱨ ᱨᱮᱱ ᱦᱚᱲ ᱦᱚᱯᱚᱱ ᱠᱚ ᱟᱛᱮ ᱡᱟᱦᱟᱸ ᱞᱟᱹᱲᱦᱟᱹᱭ ᱮᱛᱚᱦᱚᱵ ᱟᱠᱟᱱᱟ, ᱱᱚᱣᱟ ᱞᱟᱹᱲᱦᱟᱹᱭ ᱨᱮ ᱩᱱᱠᱩ ᱠᱚ ᱡᱤᱛᱠᱟᱹᱨᱚᱜ ᱢᱟ, ᱥᱮ ᱩᱱᱠᱩ ᱠᱚ ᱡᱤᱛᱠᱟᱹᱨᱚᱜ ᱜᱮᱭᱟ᱾ ᱱᱚᱰᱮ ᱥᱟᱱᱛᱟᱲᱤ ᱯᱟᱹᱨᱥᱤ ᱵᱟᱵᱚᱫ ᱛᱮ, ᱥᱟᱶᱦᱮᱫ ᱵᱟᱵᱚᱫ ᱛᱮ ᱩᱱᱠᱩᱣᱟᱜ ᱞᱟᱦᱟᱱᱛᱤ ᱨᱮᱱᱟᱜ ᱦᱚᱸ ᱡᱟᱦᱟᱸ ᱞᱮᱠᱟ ᱢᱤᱫᱴᱟᱝ ᱠᱩᱨᱩᱢᱩᱴᱩ ᱧᱮᱞ ᱟᱠᱟᱱᱟ, ᱱᱚᱣᱟ ᱥᱟᱱᱟᱢᱟᱜ ᱨᱮ ᱥᱟᱶ ᱥᱟᱶᱛᱮ ᱟᱯᱱᱟᱨᱟᱜ ᱩᱯᱨᱩᱢ ᱵᱟᱧᱪᱟᱣ ᱫᱚᱦᱚ ᱨᱮᱱᱟᱜ ᱦᱚᱸ ᱡᱟᱦᱟᱸ ᱢᱤᱫᱴᱟᱝ ᱞᱟᱹᱲᱦᱟᱹᱭ, ᱱᱚᱣᱟ ᱞᱟᱹᱲᱦᱟᱹᱭ ᱨᱮᱠᱚ ᱡᱤᱛᱠᱟᱹᱨᱚᱜ ᱢᱟ ᱥᱮ ᱚᱱᱟ ᱠᱚ ᱡᱤᱛᱠᱟᱹᱨᱚᱜ ᱢᱟ ᱥᱮ ᱠᱚ ᱡᱤᱛᱠᱟᱹᱨ ᱫᱟᱲᱮᱭᱟᱜ ᱢᱟ, ᱱᱚᱣᱟ ᱟᱸᱥ ᱢᱟ ᱥᱟᱨᱟ ᱜᱷᱟᱹᱲᱤᱡ ᱜᱮ ᱛᱟᱦᱮᱱᱟ᱾ ᱢᱮᱱᱠᱷᱟᱱ ᱚᱠᱛᱚ ᱛᱤᱱᱟᱹᱜ ᱫᱤᱱᱮ ᱦᱟᱛᱟᱣᱟ, ᱚᱱᱟ ᱦᱚᱸ ᱧᱮᱞ ᱨᱮᱱᱟᱜ ᱠᱟᱱᱟ᱾ ᱟᱨ ᱚᱠᱟ ᱞᱮᱠᱟᱱᱟᱜ ᱯᱟᱱᱛᱷᱟ ᱥᱮ ᱯᱟᱹᱣᱲᱤ ᱱᱤᱭᱟᱹ ᱛᱟᱭᱚᱢ ᱫᱟᱨᱟᱢ ᱠᱚ ᱞᱟᱦᱟᱭᱟ, ᱚᱱᱟ ᱦᱚᱸ ᱧᱮᱞ ᱨᱮᱱᱟᱜ ᱠᱟᱱᱟ᱾ ᱟᱨ ᱛᱤᱦᱤᱧ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾